ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ᱾ ᱛᱮᱦᱮᱧ ᱫᱚ 5 ᱥᱮᱯᱴᱮᱢᱵᱚᱨ 2020᱾ ᱛᱮᱦᱮᱧ ᱫᱚ ᱴᱤᱪᱟᱨᱥ ᱰᱮ, ᱢᱮᱱᱢᱮ ᱢᱟᱪᱮᱫ ᱢᱟᱦᱟ᱾ ᱛᱮᱦᱮᱧᱟᱜ ᱢᱟᱪᱮᱫ ᱢᱟᱦᱟ ᱨᱮᱭᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱥᱟᱱᱛᱟᱲᱤ ᱥᱟᱶᱦᱮᱫ ᱨᱮᱱ ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱜᱚᱢᱠᱮ ᱡᱚᱦᱟᱨ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱢᱤᱫ ᱢᱟᱪᱮᱫ ᱦᱚᱸ ᱛᱟᱦᱮᱸ ᱠᱟᱱᱟᱭ, ᱱᱤᱛᱚᱜ ᱫᱚ ᱢᱟᱪᱮᱫ ᱠᱟᱹᱢᱤ ᱠᱷᱚᱱᱮ ᱡᱤᱨᱟᱹᱣ ᱟᱠᱟᱱᱟ ᱟᱨ ᱱᱤᱛᱚᱜ ᱫᱚ ᱚᱲᱟᱜ ᱨᱮᱜᱮ ᱢᱮᱱᱟᱜ ᱟᱠᱟᱫᱮᱭᱟ᱾ ᱥᱟᱶᱦᱮᱫ ᱪᱟᱨᱪᱟᱣ ᱨᱮ, ᱥᱟᱶᱦᱮᱫ ᱞᱟᱦᱟᱱᱛᱤ ᱨᱮᱭᱟᱜ ᱠᱟᱹᱢᱤ ᱨᱮᱜᱮ ᱡᱚᱯᱲᱟᱣ ᱢᱮᱱᱟᱜ ᱟᱠᱟᱫᱮᱭᱟ᱾ ᱛᱮᱦᱮᱧ ᱫᱚ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱢᱚᱪᱟ ᱠᱷᱚᱱ ᱜᱮ ᱩᱱᱤᱭᱟᱜ ᱡᱤᱭᱚᱱ ᱨᱮᱱᱟᱜ ᱠᱟᱛᱷᱟ, ᱩᱱᱤᱭᱟᱜ ᱥᱟᱶᱦᱮᱫ ᱪᱟᱨᱪᱟᱣ ᱨᱮᱭᱟᱜ ᱠᱟᱛᱷᱟ, ᱥᱮ ᱟᱨᱦᱚᱸ ᱵᱟᱝ ᱵᱟᱰᱟᱭ ᱠᱟᱛᱷᱟ ᱠᱚ ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱢᱟᱱᱚᱛᱟᱱ ᱥᱚᱨᱮᱱ ᱜᱚᱢᱠᱮ ᱥᱟᱞᱟᱜ ᱠᱩᱠᱞᱤ ᱨᱚᱯᱚᱲ ᱞᱮᱛᱟᱲ ᱤᱫᱤᱭᱟᱭ ᱥᱟᱱᱛᱟᱲᱤ ᱥᱟᱶᱦᱮᱫ ᱨᱮᱱ ᱡᱩᱣᱟᱹᱱ ᱚᱱᱚᱞᱤᱭᱟᱹ ᱢᱟᱱᱚᱛᱟᱱ ᱥᱚᱧᱡᱚᱭ ᱠᱩᱢᱟᱨ ᱴᱩᱰᱩ᱾ ᱡᱚᱦᱟᱨ᱾ ᱢᱟᱱᱚᱛᱟᱱ ᱥᱚᱧᱡᱚᱭ ᱠᱩᱢᱟᱨ ᱴᱩᱰᱩ ᱫᱚ ᱥᱟᱱᱛᱟᱲᱤ ᱥᱟᱶᱦᱮᱫ ᱨᱮᱱ ᱢᱤᱫ ᱡᱩᱣᱟᱹᱱ ᱠᱚᱵᱤ ᱠᱟᱱᱟᱭ, ᱡᱩᱣᱟᱹᱱ ᱚᱱᱚᱞᱤᱭᱟᱹ ᱠᱟᱱᱟᱭ᱾ ᱱᱤᱛ ᱦᱟᱹᱵᱤᱡ ᱛᱮ ᱯᱮᱭᱟ ᱜᱟᱱ ᱯᱩᱛᱷᱤ ᱩᱪᱷᱟᱹᱱ ᱟᱠᱟᱱ ᱛᱟᱭᱟ ᱟᱨ ᱟᱭᱢᱟ ᱚᱞ ᱜᱮ ᱥᱟᱶᱦᱮᱫ ᱯᱟᱛᱷᱟᱢ ᱨᱮ ᱩᱪᱷᱟᱹᱱ ᱟᱠᱟᱱᱟ᱾ ᱩᱱᱤᱭᱟᱜ ᱩᱪᱷᱟᱹᱱ ᱟᱠᱟᱱ ᱯᱩᱛᱷᱤ ᱠᱚᱫᱚ ᱦᱩᱭᱩᱜ ᱠᱟᱱᱟ ᱡᱟᱣᱟ ᱠᱟᱨᱟᱢ, ᱡᱟᱦᱟᱸ ᱫᱚ 2017 ᱥᱟᱞ ᱨᱮ ᱩᱪᱷᱟᱹᱱ ᱟᱠᱟᱱᱟ, ᱠᱩᱞᱦᱤ ᱫᱩᱲᱩᱵ ᱠᱟᱹᱦᱱᱤ 2018 ᱥᱟᱞ ᱨᱮ ᱩᱪᱷᱟᱹᱱ ᱟᱠᱟᱱᱟ, ᱟᱨ ᱢᱤᱫᱴᱮᱱ ᱯᱩᱛᱷᱤ ᱡᱟᱦᱟᱸ ᱫᱚ ᱯᱟᱹᱴᱷᱩᱣᱟᱹ ᱠᱚᱣᱟᱜ ᱢᱚᱱᱮ ᱨᱮ ᱟᱸᱫᱳᱲᱮ ᱥᱤᱨᱡᱟᱹᱣ ᱟᱠᱟᱫᱟᱭ, ᱚᱱᱟ ᱫᱚ ᱦᱩᱭᱩᱜ ᱠᱟᱱᱟ ᱫᱩᱞᱟᱹᱲ ᱟᱢ ᱫᱚ ᱚᱠᱟᱨᱮ᱾ ᱱᱚᱣᱟ ᱯᱩᱛᱷᱤ ᱨᱮᱱ ᱚᱱᱚᱞᱤᱭᱟᱹ ᱢᱟᱱᱚᱛᱟᱱ ᱥᱚᱧᱡᱚᱭ ᱠᱩᱢᱟᱨ ᱴᱩᱰᱩ ᱱᱤᱛᱚᱜ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱥᱟᱞᱟᱜ ᱠᱩᱠᱞᱤ ᱨᱚᱯᱚᱲ ᱛᱟᱞᱟᱛᱮ ᱛᱮᱦᱮᱧᱟᱜ ᱜᱟᱞᱢᱟᱨᱟᱣ ᱟᱠᱷᱲᱟ ᱫᱚ ᱞᱟᱦᱟ ᱥᱮᱫ ᱮ ᱞᱟᱦᱟ ᱤᱫᱤᱭᱟᱭ᱾ ᱡᱚᱦᱟᱨ ᱜᱮ᱾ ᱡᱚᱦᱟᱨ ᱜᱮ᱾ ᱛᱮᱦᱮᱧ ᱥᱮᱴᱮᱨ ᱢᱮᱱᱟᱜ ᱟᱠᱟᱫᱮᱭᱟ ᱟᱵᱚᱨᱮᱱ ᱢᱟᱱᱚᱛᱟᱱ ᱯᱩᱨᱩᱫᱷᱩᱞ ᱚᱱᱚᱞᱤᱭᱟᱹ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ᱾ ᱛᱮᱦᱮᱧ ᱥᱚᱨᱮᱱ ᱜᱚᱢᱠᱮ ᱴᱷᱮᱱ ᱠᱷᱚᱱ ᱟᱭᱟᱜ ᱡᱤᱭᱚᱱ ᱨᱮᱱᱟᱜ ᱠᱟᱛᱷᱟ ᱟᱭᱟᱜ ᱢᱚᱪᱟ ᱠᱷᱚᱱ ᱟᱸᱡᱚᱢ ᱦᱩᱭᱩᱜᱼᱟ᱾ ᱟᱪᱪᱷᱟ ᱥᱚᱨᱮᱱ ᱜᱚᱢᱠᱮ, ᱟᱢᱟᱜ ᱟᱹᱛᱩ ᱫᱤᱥᱚᱢ ᱚᱠᱟᱨᱮ, ᱚᱱᱟ ᱠᱚ ᱠᱟᱹᱴᱤᱡ ᱯᱩᱥᱴᱟᱹᱣ ᱥᱟᱺᱦᱤᱡ ᱮᱢ ᱞᱟᱹᱭ ᱥᱚᱫᱚᱨ ᱞᱮᱠᱷᱟᱱ᱾ ᱤᱧᱟᱹᱜ ᱟᱹᱛᱩ ᱫᱚ ᱩᱫᱚᱞᱜᱩᱲᱤ, ᱯᱳᱥᱴ ᱚᱯᱷᱤᱥ, ᱛᱷᱟᱱᱟ, ᱵᱞᱚᱠ ᱫᱚ ᱵᱟᱱᱫᱚᱣᱟᱱ, ᱡᱮᱞᱟ ᱫᱚ ᱯᱩᱨᱩᱞᱤᱭᱟᱹ᱾ ᱟᱪᱪᱷᱟ᱾ ᱦᱮᱸ᱾ ᱟᱨ ᱟᱢᱟᱜ ᱚᱞᱚᱜ ᱯᱟᱲᱦᱟᱜ ᱡᱤᱭᱚᱱ? ᱤᱧ ᱫᱚ ᱟᱹᱰᱤ ᱦᱟᱨᱟ ᱢᱟᱠᱩᱞ ᱠᱟᱛᱮ ᱜᱮ ᱚᱞᱚᱜ ᱯᱟᱲᱦᱟᱜ ᱫᱚᱧ ᱥᱮᱬᱟ ᱟᱠᱟᱫᱟ᱾ ᱟᱪᱪᱷᱟ᱾ ᱯᱟᱹᱦᱤᱞ ᱫᱚ ᱥᱤᱭᱳᱜ, ᱜᱩᱯᱤ, ᱛᱟᱨᱦᱟ, ᱱᱟᱦᱮᱞ ᱥᱤᱭᱳᱜ ᱠᱚ ᱜᱩᱯᱤᱧ ᱠᱷᱟᱴᱟᱣ ᱠᱟᱱᱟ ᱢᱤᱫ ᱥᱮᱨᱢᱟ᱾ ᱟᱨ ᱛᱟᱭᱚᱢ ᱛᱮ ᱰᱟᱝᱨᱤ ᱜᱩᱯᱤ ᱠᱷᱚᱡ ᱦᱮᱡ ᱠᱟᱛᱮ ᱰᱷᱮᱞ ᱰᱚᱯᱚᱞ ᱡᱚᱱᱰᱨᱟ ᱫᱟᱜ ᱢᱟᱹᱲᱤ ᱧᱩ ᱠᱟᱛᱮ ᱧᱤᱫᱟᱹ ᱯᱟᱲᱦᱟᱣ ᱠᱚᱣᱟᱭ ᱠᱤᱥᱟᱹᱬ ᱠᱚᱨᱮᱱ ᱦᱚᱯᱚᱱ ᱜᱤᱫᱟᱹᱨ ᱠᱚ, ᱵᱤᱡᱚᱭ ᱠᱨᱤᱥᱱᱚ ᱵᱮᱥᱨᱟ ᱩᱫᱚᱞᱵᱚᱱᱤ ᱨᱮᱱ᱾ ᱟᱫᱚ ᱚᱸᱰᱮ ᱥᱮᱱ ᱠᱟᱛᱮ ᱤᱧ ᱡᱟᱯᱟᱜ ᱠᱚᱜᱼᱟ᱾ ᱟᱫᱚ ᱩᱱᱤ ᱫᱚ ᱫᱤᱠᱩ ᱛᱮᱜᱮ ᱤᱧᱮ ᱠᱩᱞᱤᱧ ᱠᱟᱱᱟ, "ᱠᱤᱨᱮ ᱛᱚ ᱞᱮᱠᱷᱵᱤ ᱱᱟᱠᱤ?" ᱟᱫᱚ ᱦᱮᱸ ᱪᱚᱝ ᱦᱩᱸ ᱪᱚᱝ ᱪᱮᱫ ᱪᱚᱧ ᱢᱮᱱ ᱠᱮᱫᱟ, ᱟᱫᱚᱭ ᱚᱞ ᱟᱹᱫᱤᱧᱟ᱾ ᱮᱱ ᱦᱤᱞᱳᱜ ᱜᱮ ᱥᱚᱨ ᱵᱚᱨᱱᱚ ᱫᱚ ᱡᱚᱛᱚᱧ ᱥᱮᱬᱟ ᱪᱟᱵᱟ ᱠᱮᱫᱟ᱾ ᱚ, ᱟ, ᱦᱚᱨᱥᱚᱭ ᱫᱤᱨᱜᱷᱚᱭ, ᱦᱚᱨᱥᱚ ᱫᱤᱨᱜᱷᱚ, ᱨᱤ, ᱞᱤ, ᱮ, ᱩᱭ, ᱮ, ᱳ, ᱚᱱᱟ ᱠᱚ ᱡᱚᱛᱚ᱾ ᱤᱱᱟᱹ ᱠᱟᱛᱮ ᱟᱫᱚ ᱮᱱ ᱦᱤᱞᱳᱜ ᱜᱤᱧ ᱥᱮᱬᱟ ᱪᱟᱵᱟ ᱠᱮᱫᱟ᱾ ᱟᱫᱚ ᱚᱲᱟᱜ ᱨᱤᱧ ᱢᱮᱛᱟ ᱠᱚ ᱠᱟᱱᱟ, "ᱥᱞᱮᱴ ᱠᱤᱨᱤᱧᱟᱹᱧ ᱯᱮ", ᱚᱱᱟ ᱫᱚ ᱚᱛ ᱨᱮᱜᱮ ᱠᱷᱟᱹᱲᱤ ᱢᱟᱹᱴᱤ ᱛᱤᱧ ᱚᱞᱤᱧ ᱥᱮᱬᱟ ᱞᱮᱫᱟ᱾ ᱟᱫᱚ ᱚᱱᱟ ᱯᱚᱭᱥᱟ ᱦᱚᱸ ᱵᱟᱹᱱᱩᱜᱼᱟ, ᱫᱚᱢᱮ ᱨᱮᱸᱜᱮᱡ, ᱫᱚᱢᱮ ᱚᱵᱷᱟᱵ, ᱯᱚᱭᱥᱟ ᱦᱚᱸ ᱵᱟᱹᱱᱩᱜᱼᱟ᱾ 2 ᱟᱱᱟ ᱛᱮ ᱢᱤᱫᱴᱮᱱ ᱫᱚᱦᱚ ᱡᱟᱨᱣᱟ ᱛᱮ ᱢᱤᱫ ᱱᱟᱭᱟ, 1 ᱯᱚᱭᱥᱟ 2 ᱯᱚᱭᱥᱟ ᱠᱟᱛᱮ ᱫᱚᱦᱚ ᱡᱟᱨᱣᱟ ᱛᱮ 2 ᱴᱟᱠᱟ ᱦᱩᱭᱱᱟ, ᱚᱱᱟᱛᱮ ᱥᱞᱮᱴ ᱠᱚ ᱠᱤᱨᱤᱧ ᱟᱹᱫᱤᱧᱟ᱾ ᱥᱞᱮᱴ ᱛᱮ ᱚᱞᱚᱜ ᱤᱧ ᱮᱦᱚᱵ ᱠᱮᱫᱟ᱾ ᱮᱦᱚᱵ ᱠᱮᱫ ᱠᱷᱟᱡ ᱫᱚ ᱟᱫᱚ ᱫᱚᱢᱮ ᱯᱟᱲᱦᱟᱜ ᱨᱮᱭᱟᱜ ᱨᱟᱹᱥᱠᱟᱹ᱾ ᱟᱫᱚ ᱥᱠᱩᱞ ᱚᱠᱟ ᱨᱮᱦᱚᱸ ᱵᱟᱹᱱᱩᱜᱼᱟ, ᱥᱠᱩᱞ ᱚᱠᱟ ᱨᱮᱦᱚᱸ ᱵᱟᱹᱱᱩᱜᱼᱟ᱾ ᱟᱫᱚ ᱤᱧ ᱢᱤᱫ ᱫᱤᱱᱚᱜ ᱟᱞᱮ ᱟᱹᱛᱩ ᱠᱷᱚᱱ ᱯᱩᱵ ᱫᱷᱟᱨᱮ ᱢᱤᱫᱴᱮᱱ ᱠᱮᱥᱨᱟ ᱟᱹᱛᱩ ᱢᱮᱱᱟᱜᱼᱟ, ᱚᱸᱰᱮ ᱠᱚ ᱤᱧ ᱫᱟᱫᱟᱭ ᱤᱫᱤ ᱦᱚᱴᱚ ᱠᱟᱹᱫᱤᱧᱟ᱾ ᱚᱸᱰᱮ ᱦᱚᱸ ᱢᱟᱹᱡᱷᱤ ᱠᱚᱣᱟᱜ ᱯᱤᱸᱰᱟᱹ ᱨᱮᱜᱮ ᱯᱟᱲᱦᱟᱣ ᱦᱩᱭᱩᱜ ᱠᱟᱱ ᱛᱟᱦᱮᱱᱟ᱾ ᱟᱨ ᱯᱟᱲᱦᱟᱣ ᱯᱟᱲᱦᱟᱣ ᱛᱮ ᱟᱫᱚ ᱚᱸᱰᱮ ᱥᱠᱩᱞ ᱠᱚ ᱵᱮᱱᱟᱣᱟ ᱢᱮᱱᱛᱮ ᱵᱮᱱᱟᱣ ᱠᱮᱫᱟ ᱠᱚ ᱞᱩᱨᱥᱤᱝ ᱰᱩᱝᱨᱤ ᱫᱷᱟᱨᱮ ᱨᱮ ᱢᱤᱫᱴᱮᱱ ᱥᱠᱩᱞ ᱚᱲᱟᱜ ᱠᱚ ᱵᱮᱱᱟᱣ ᱠᱮᱫᱟ᱾ ᱟᱫᱚ ᱥᱠᱩᱞ ᱵᱟᱝ ᱢᱚᱧᱡᱩᱨᱚᱜ ᱠᱟᱱᱛᱮ ᱩᱱᱤ ᱩᱢᱮᱥ ᱦᱟᱸᱥᱫᱟ ᱠᱩᱴᱱᱤ ᱨᱮ ᱛᱟᱦᱮᱸ ᱠᱟᱱᱟ ᱠᱮᱥᱨᱟ ᱨᱮ, ᱟᱡ ᱫᱟᱹᱭ ᱛᱮᱧᱟᱝᱟᱜ ᱚᱲᱟᱜ᱾ ᱟᱫᱚ ᱚᱸᱰᱮ ᱛᱟᱦᱮᱸ ᱠᱟᱛᱮ ᱮ ᱯᱟᱲᱦᱟᱣᱮᱫ ᱠᱚᱣᱟ᱾ ᱥᱟᱶᱛᱮ 3 ᱫᱤᱱ ᱮ ᱛᱟᱦᱮᱱᱟ, ᱵᱟᱝ ᱢᱚᱧᱡᱩᱨᱚᱜ ᱠᱟᱱᱟ, ᱟᱫᱚᱭ ᱫᱟᱹᱲ ᱠᱮᱫᱟ᱾ ᱫᱟᱹᱲ ᱠᱮᱫ ᱠᱷᱟᱡ ᱫᱚ ᱟᱫᱚ ᱚᱠᱟ ᱨᱮᱦᱚᱸ ᱥᱠᱩᱞ ᱵᱟᱹᱱᱩᱜ ᱛᱮ ᱞᱟᱠᱲᱟ ᱠᱚ ᱤᱫᱤ ᱦᱚᱴᱚ ᱠᱟᱫᱤᱧᱟ᱾ ᱚᱸᱰᱮ ᱫᱷᱩᱛᱤ ᱠᱷᱚᱡᱚᱜ ᱠᱟᱱᱟ, ᱛᱤᱱᱟᱹᱜ ᱪᱚᱝ ᱴᱟᱠᱟᱭ ᱠᱷᱚᱡᱚᱜ ᱠᱟᱱᱟ, ᱚᱠᱟᱨᱮ ᱨᱮᱸᱜᱮᱡ ᱦᱚᱲ ᱴᱟᱠᱟ ᱞᱮ ᱧᱟᱢᱟ? ᱟᱫᱚ ᱩᱱᱠᱷᱟᱡ ᱫᱚ ᱪᱷᱚ ᱥᱟᱛ ᱡᱚᱱᱟ ᱜᱟᱨᱡᱮᱱ ᱠᱚ ᱢᱤᱫ ᱠᱟᱛᱮ ᱟᱫᱚ ᱥᱤᱨᱤᱥᱜᱚᱲᱟ ᱥᱠᱩᱞ ᱠᱚ ᱤᱫᱤ ᱦᱚᱴᱚ ᱠᱟᱜ ᱞᱮᱭᱟ᱾ ᱟᱫᱚ ᱥᱤᱨᱤᱥᱜᱚᱲᱟ ᱥᱠᱩᱞ ᱪᱟᱞᱟᱜ ᱫᱚ ᱢᱤᱫᱴᱮᱱ ᱠᱚ ᱢᱮᱛᱟᱜᱼᱟ ᱠᱩᱲᱤ ᱠᱚ ᱡᱟᱦᱮᱨ, ᱫᱚᱢᱮ ᱜᱟᱡᱟᱲ ᱛᱟᱦᱮᱸ ᱠᱟᱱᱟ᱾ ᱚᱱᱟ ᱠᱩᱲᱤ ᱠᱚ ᱡᱟᱦᱮᱨ ᱫᱚ ᱠᱟᱛᱷᱟ ᱫᱚᱢᱮ ᱢᱟᱛᱠᱚᱢ ᱫᱟᱨᱮ ᱛᱟᱦᱮᱸ ᱠᱟᱱᱟ, ᱚᱸᱰᱮ ᱰᱟᱹᱱ ᱮᱨᱟ ᱠᱚ ᱛᱟᱦᱮᱱᱟ, ᱡᱟᱯᱟᱜ ᱠᱚᱜᱼᱟ ᱠᱚ, ᱥᱤᱧ ᱢᱟᱨᱥᱟᱞ ᱦᱚᱸ ᱦᱚᱲ ᱠᱚ ᱮᱥᱮᱫ ᱠᱚᱣᱟ᱾ ᱟᱫᱚ ᱚᱱᱠᱟ ᱠᱟᱛᱮ ᱤᱫᱤ ᱦᱚᱴᱚ ᱠᱟᱜ ᱞᱮᱭᱟ ᱠᱚ᱾ ᱚᱱᱟ ᱥᱤᱨᱤᱥᱜᱚᱲᱟ ᱥᱠᱩᱞ ᱛᱮ᱾ ᱟᱫᱚ ᱚᱸᱰᱮ ᱥᱮᱱ ᱠᱟᱛᱮ ᱤᱧ ᱵᱟᱵᱟ ᱠᱚ ᱠᱩᱞᱤᱭᱮ ᱠᱟᱱᱟ, "ᱛᱤᱱᱟᱹᱜ ᱵᱚᱭᱮᱥ ᱦᱩᱭᱩᱜ ᱛᱟᱭᱟ?" ᱟᱫᱚ, "ᱢᱟ ᱢᱟᱥᱴᱟᱨ, ᱟᱢ ᱜᱮ ᱞᱟᱹᱭ ᱢᱮ᱾" ᱟᱫᱚᱭ ᱢᱮᱱᱫᱟ, "ᱛᱟᱦᱞᱮ ᱠᱞᱟᱥ 3 ᱨᱤᱧ ᱵᱷᱚᱨᱛᱤ ᱠᱟᱭ ᱠᱟᱱᱟ, ᱟᱫᱚ 6 ᱵᱚᱪᱷᱚᱨ ᱠᱟᱛᱟᱭ ᱠᱟᱹᱱᱟᱹᱧ᱾" ᱟᱫᱚ 6 ᱵᱚᱪᱷᱚᱨ ᱫᱚ ᱛᱤᱱᱟᱹᱜ? 2/6/1943 ᱥᱟᱞ ᱠᱚ ᱚᱞ ᱠᱟᱜ ᱛᱤᱧᱟ᱾ ᱚᱱᱮ ᱚᱱᱠᱟ ᱠᱟᱛᱮᱫ᱾ ᱟᱪᱪᱷᱟ, ᱟᱪᱪᱷᱟ᱾ ᱚᱞᱚᱜ ᱯᱟᱲᱦᱟᱜ ᱫᱚ, ᱚᱞᱚᱜ ᱯᱟᱲᱦᱟᱜ ᱫᱚ ᱚᱞᱚᱜ ᱯᱟᱲᱦᱟᱜ ᱫᱚ ᱠᱟᱱᱟ᱾ ᱦᱮᱸ, ᱚᱱᱠᱟ ᱠᱟᱛᱮ ᱤᱧ ᱚᱞᱚᱜ ᱯᱟᱲᱦᱟᱜ ᱫᱚᱧ ᱥᱮᱬᱟ ᱠᱮᱫᱟ᱾ ᱟᱫᱚ ᱚᱸᱰᱮ ᱠᱷᱚᱡ ᱫᱚ ᱟᱨᱤᱧ ᱪᱟᱞᱟᱣ ᱮᱱᱟ ᱚᱢᱚᱨᱱᱟᱛᱷ ᱡᱷᱟ, ᱚᱱᱟ ᱡᱚᱛᱚ ᱵᱟᱱᱟᱨ ᱜᱮ ᱯᱨᱚᱥᱛᱟᱵᱤᱛᱚ ᱥᱠᱩᱞ, ᱚᱢᱚᱨᱱᱟᱛᱷ ᱡᱷᱟ ᱦᱟᱭ ᱥᱠᱩᱞ, ᱚᱱᱟ ᱫᱚ ᱥᱮᱠᱮᱱᱰ ᱵᱮᱪ, ᱟᱞᱮ ᱜᱮ ᱫᱚᱥᱟᱨ ᱛᱷᱚᱠ ᱨᱮᱞᱮ ᱛᱟᱦᱮᱸ ᱠᱟᱱᱟ᱾ ᱤᱱᱟᱹ ᱠᱟᱛᱮ ᱚᱸᱰᱮ ᱠᱞᱟᱥ 9 ᱦᱟᱹᱵᱤᱡ ᱢᱚᱡᱩᱫ ᱛᱟᱦᱮᱸ ᱠᱟᱱᱟ᱾ ᱟᱫᱚ ᱯᱟᱲᱦᱟᱜ ᱨᱮᱭᱟᱜ ᱚᱠᱟ ᱪᱟᱞᱟᱜᱼᱟ? ᱟᱫᱚ ᱪᱟᱞᱟᱣ ᱮᱱᱟᱞᱮ ᱵᱟᱝᱜᱩᱲᱫᱟ ᱠᱟᱴᱤᱱ᱾ ᱚᱸᱰᱮ ᱦᱚᱸ ᱫᱚᱥᱟᱨ ᱵᱮᱪ ᱨᱮᱜᱮ ᱠᱞᱟᱥ 10, 11, ᱱᱚᱰᱮ ᱫᱚ ᱩᱱ ᱥᱚᱢᱚᱭ ᱫᱚ ᱥᱠᱩᱞ ᱯᱷᱟᱭᱱᱮᱞ ᱯᱚᱨᱤᱠᱠᱷᱟ ᱫᱚ, ᱥᱠᱩᱞ ᱯᱷᱟᱭᱱᱮᱞ ᱫᱚ ᱛᱟᱦᱮᱸ ᱠᱟᱱᱟ 11 ᱦᱟᱹᱵᱤᱡ᱾ ᱟᱫᱚ ᱚᱸᱰᱮ ᱵᱷᱚᱨᱛᱤ ᱠᱟᱜ ᱞᱮᱭᱟ ᱠᱚ᱾ ᱵᱷᱚᱨᱛᱤ ᱠᱟᱛᱮ ᱚᱸᱰᱮ 2 ᱥᱮᱨᱢᱟᱧ ᱛᱟᱦᱮᱸᱭᱮᱱᱟ᱾ 1959 ᱨᱮ ᱚᱸᱰᱮ ᱠᱷᱚᱱ ᱥᱠᱩᱞ ᱯᱷᱟᱭᱱᱮᱞ ᱤᱧ ᱯᱟᱥ ᱠᱮᱫᱟ᱾ ᱟᱫᱚ ᱚᱸᱰᱮ ᱨᱮᱱ ᱢᱤᱫᱴᱮᱱ ᱢᱟᱥᱴᱟᱨ ᱫᱚᱭ ᱢᱮᱱᱫᱟ, "ᱦᱮᱸ, ᱜᱚᱢᱚᱥᱛᱟᱠᱮ ᱥᱮᱱᱴᱟᱯ ᱠᱚᱨᱮ ᱫᱤᱭᱳ ᱱᱟ, ᱯᱷᱮᱞᱮᱨ ᱥᱚᱝᱠᱷᱟ ᱵᱟᱲᱵᱮ᱾" ᱟᱫᱚ ᱚᱸᱰᱮ ᱨᱮᱱ ᱥᱮᱠᱨᱮᱴᱟᱨᱤ ᱢᱤᱥᱨᱚᱭ ᱛᱟᱦᱮᱸ ᱠᱟᱱᱟ, ᱩᱱᱤ ᱫᱚᱭ ᱢᱮᱱᱫᱟ, "না, কাউকে ডিটেন করা চলবে না, সবাইকে পাঠিয়ে দাও, ওখানে যা হবার হবে।" ᱥᱮᱱ ᱮᱱᱟᱭ, ᱟᱫᱚ ᱤᱧᱟᱹᱜ ᱫᱚ ᱵᱳᱭ ᱦᱚᱸ ᱵᱟᱹᱱᱩᱜᱼᱟ, ᱟᱨ ᱪᱮᱫ ᱦᱚᱸ ᱵᱟᱹᱱᱩᱜᱼᱟ᱾ ᱵᱳᱨᱰᱤᱝ ᱨᱮ ᱛᱟᱦᱮᱱ ᱞᱟᱹᱜᱤᱫ ᱯᱟᱨᱠᱚᱢ ᱵᱟᱝ, ᱟᱴᱮᱫ ᱵᱟᱝ, ᱪᱟᱫᱚᱨ ᱵᱟᱝ, ᱪᱮᱫ ᱦᱚᱸ ᱵᱟᱝ᱾ ᱟᱫᱚ ᱤᱧ ᱫᱚ ᱵᱳᱨᱰᱤᱝ ᱨᱮᱱ ᱢᱮᱱᱮᱡᱟᱨ ᱤᱧ ᱛᱟᱦᱮᱸᱭᱮᱱᱟ᱾ ᱟᱫᱚ ᱮᱴᱟᱜ ᱠᱚ ᱢᱟᱥᱮ ᱢᱟᱥᱮ ᱢᱮᱱᱮᱡᱟᱨ ᱠᱚ ᱵᱚᱫᱚᱞᱚᱜᱼᱟ᱾ ᱤᱧ ᱢᱮᱱᱮᱡᱟᱨ ᱫᱚ 7 ᱢᱟᱥᱤᱧ ᱛᱟᱦᱮᱸᱭᱮᱱᱟ᱾ ᱪᱮᱫᱟᱜ ᱤᱧ ᱛᱟᱦᱮᱸᱭᱮᱱᱟ? ᱤᱧ ᱫᱚ ᱵᱷᱟᱞᱤ ᱚᱠᱚᱡ ᱤᱧ ᱪᱟᱞᱟᱣᱟ᱾ ᱟᱨ ᱩᱱᱠᱩ ᱵᱤᱫᱟᱹᱞ ᱨᱮᱫᱚ ᱮᱴᱟᱜ ᱢᱮᱱᱮᱡᱟᱨ ᱢᱟᱥᱮ ᱢᱟᱥᱮ ᱠᱚ ᱢᱮᱱᱮᱡᱟᱨ, ᱩᱱᱠᱩ ᱫᱚ ᱡᱚᱢᱟᱜ ᱪᱟᱵᱟᱜᱼᱟ, ᱩᱛᱩ ᱪᱟᱵᱟᱜᱼᱟ, ᱟᱫᱚ ᱨᱟᱸᱫᱷᱱᱤ ᱴᱷᱟᱹᱠᱩᱨ ᱫᱚ ᱚᱱᱟ ᱫᱟᱹᱞ ᱩᱛᱩ ᱫᱚ ᱟᱹᱬᱤᱡ ᱫᱟᱜ ᱢᱟᱹᱲᱤ ᱫᱩᱞ ᱢᱮᱥᱟ ᱠᱟᱛᱮ ᱡᱩᱴᱤᱡ ᱠᱚᱣᱟ, ᱩᱱᱠᱷᱟᱡ ᱠᱚ ᱩᱱᱤ ᱠᱚ ᱫᱟᱞᱮᱭᱟ᱾ ᱢᱮᱱᱠᱚ, "ᱪᱟᱴᱩ ᱛᱮᱞᱮ ᱫᱟᱞ ᱢᱮᱭᱟ, ᱟᱢ ᱫᱚ ᱫᱟᱹᱞ ᱩᱛᱩ ᱟᱹᱬᱤᱡ ᱫᱟᱜ ᱢᱟᱹᱲᱤ ᱫᱩᱞ ᱠᱟᱛᱮ ᱮᱢᱟ ᱞᱮᱭᱟ᱾" ᱟᱫᱚ ᱩᱱᱠᱩ ᱫᱚ ᱢᱮᱱᱮᱡᱟᱨ ᱱᱟ ᱢᱮᱱᱮᱡᱟᱨ, ᱟᱫᱚ ᱩᱱᱠᱩ ᱫᱚ ᱵᱟᱝ ᱠᱚ, ᱤᱧ ᱫᱚ ᱮᱠᱫᱚᱢ ᱵᱚᱨᱚᱝ 10 ᱡᱚᱱ ᱦᱚᱲᱟᱜ ᱡᱚᱢᱟᱜ ᱤᱧ ᱵᱟᱧᱪᱟᱣᱮᱫ ᱛᱟᱦᱮᱱᱟ᱾ ᱟᱨ ᱩᱱ ᱵᱤᱫᱟᱹᱞ ᱢᱩᱝᱜᱮᱨ ᱡᱮᱞᱟ ᱠᱷᱚᱱ ᱢᱤᱫᱴᱮᱱ ᱥᱮᱱᱴᱨᱟᱞ ᱜᱚᱵᱷᱚᱨᱱᱢᱮᱱᱴ ᱨᱮᱱ ᱚᱯᱷᱤᱥᱟᱨ ᱮ ᱦᱮᱡ ᱞᱮᱱᱟ, ᱵᱷᱚᱜᱩ ᱦᱟᱸᱥᱫᱟ᱾ ᱩᱱᱤ ᱦᱚᱸ 10 ᱫᱤᱱᱤᱧ ᱠᱷᱟᱣᱟ ᱞᱮᱫᱮᱭᱟ᱾ ᱠᱷᱟᱣᱟ ᱠᱟᱛᱮ ᱟᱫᱚ ᱩᱱᱟᱹᱜ ᱤᱧ ᱠᱷᱟᱣᱟ ᱫᱟᱲᱮᱭᱟᱠᱚ ᱠᱟᱱ ᱛᱟᱦᱮᱱᱟ᱾ ᱚᱱᱟ ᱨᱮᱦᱚᱸ ᱠᱚ ᱟᱯᱚᱛᱛᱤ ᱞᱮᱫᱟ, ᱢᱮᱱ ᱫᱟᱠᱚ, "ᱩᱱᱤ ᱫᱚ ᱛᱤᱞ 14 ᱯᱩᱨᱩᱥᱮᱢ ᱠᱷᱟᱣᱟ ᱠᱮᱫᱮᱭᱟ, ᱩᱱᱤ ᱯᱚᱭᱥᱟᱭ ᱮᱢ ᱞᱮᱫᱟ?" ᱟᱫᱚᱧ ᱮᱲᱮ ᱨᱮᱦᱚᱸᱧ ᱞᱟᱹᱭ ᱠᱮᱫᱟ, "ᱦᱮᱸ, ᱮᱢ ᱠᱟᱫᱟᱭ᱾" ᱦᱮᱸ, ᱟᱨ ᱩᱱ ᱡᱚᱠᱷᱟᱡ ᱫᱚ ᱚᱱᱟ ᱥᱟᱱᱛᱟᱲ ᱜᱤᱫᱽᱨᱟᱹ ᱫᱚ ᱞᱟᱹᱯᱤᱛ ᱵᱟᱝ ᱠᱚ ᱠᱟᱢᱪᱤᱭᱮᱫ ᱠᱚ ᱛᱟᱦᱮᱸᱫ᱾ ᱛᱚᱨᱚᱱᱤ ᱥᱮᱱ ᱢᱟᱱᱰᱤ ᱤᱧ ᱨᱮᱱ ᱠᱞᱟᱥ ᱯᱷᱨᱮᱱᱰ, ᱩᱱᱤ ᱮᱥᱮᱞ ᱜᱮᱭᱟᱭ᱾ ᱦᱮᱸ, ᱮᱱᱛᱮᱦᱚᱸ ᱵᱟᱭ ᱠᱟᱢᱪᱤ ᱠᱟᱫᱮᱭᱟ, ᱢᱮᱱᱫᱟ, "ᱤᱭᱟᱹ ᱫᱚ ᱥᱟᱱᱛᱟᱲ ᱫᱚ ᱵᱟᱹᱧ ᱠᱟᱢᱪᱤ ᱠᱚᱣᱟ᱾" ᱟᱫᱚ ᱤᱧ ᱫᱚ ᱡᱟᱢᱟ ᱠᱚᱧ ᱨᱟᱲᱟ ᱠᱮᱫᱟ, ᱜᱟᱧᱡᱤ ᱠᱚᱧ ᱨᱟᱲᱟ ᱠᱮᱫᱟ, ᱟᱨ ᱚᱱᱟ ᱥᱠᱩᱞ ᱨᱮ ᱚᱱᱟ ᱢᱮᱥ ᱨᱮᱞᱮ ᱛᱟᱦᱮᱱᱟ, ᱚᱱᱟ ᱥᱴᱳᱨ ᱨᱩᱢ ᱨᱮᱭᱟᱜ ᱪᱟᱹᱵᱤ ᱠᱟᱹᱴᱷᱤ ᱫᱚ ᱥᱩᱛᱟᱹᱢ ᱛᱮᱧ ᱤᱭᱟᱹ ᱠᱮᱫᱟ ᱟᱨ ᱵᱷᱟᱝᱞᱮ ᱠᱟᱛᱮ ᱵᱟᱵᱲᱮ ᱞᱮᱠᱟᱧ ᱤᱭᱟᱹᱭᱮᱱᱟ, ᱡᱮ ᱫᱟᱨᱮᱭᱟ ᱞᱟᱹᱯᱤᱛ ᱮ ᱠᱟᱢᱪᱤ ᱠᱟᱹᱫᱤᱧᱟ᱾ ᱦᱮᱸ᱾ ᱟᱫᱚ ᱢᱚᱱᱮ ᱢᱚᱱᱮ ᱛᱤᱧ ᱢᱮᱱᱫᱟ, ᱵᱟᱹᱧ ᱢᱮᱛᱟᱭ ᱠᱟᱱᱟ ᱟᱡ ᱫᱚ, ᱤᱧ ᱫᱚ ᱢᱚᱱᱮ ᱢᱚᱱᱮ ᱛᱤᱧ ᱢᱮᱱᱫᱟ, "ᱥᱟᱞᱟ ᱞᱟᱹᱯᱤᱛ ᱜᱮᱨ ᱪᱤᱱᱮ᱾" ᱚᱱᱮ ᱚᱱᱠᱟ᱾ ᱟᱫᱚ ᱱᱚᱜᱼᱚ ᱱᱚᱝᱠᱟ ᱩᱱ ᱠᱷᱚᱡ ᱜᱮ ᱯᱨᱚᱛᱤᱵᱟᱫᱤᱧ ᱛᱟᱦᱮᱸ ᱠᱟᱱᱟ᱾ ᱟᱨ ᱚᱱᱟᱛᱮ ᱡᱷᱟᱲᱜᱨᱟᱢ ᱡᱮᱞᱟ ᱡᱟᱢᱵᱚᱱᱤ ᱛᱷᱟᱱᱟ ᱨᱮᱱ ᱱᱟᱨᱟᱭᱚᱱ ᱢᱟᱦᱟᱛᱚ ᱫᱚ ᱤᱧᱟᱹᱜ ᱡᱤᱵᱚᱱᱤ ᱚᱞ ᱞᱮᱫᱟᱭ, ᱤᱭᱟᱹ ᱨᱮ, ᱟᱭᱟᱜ ᱯᱚᱛᱨᱤᱠᱟ ᱨᱮ, ᱡᱟᱜᱟᱨᱱᱟ ᱢᱮᱱᱛᱮ ᱯᱚᱛᱨᱤᱠᱟ ᱛᱟᱦᱮᱸ ᱠᱟᱱ ᱛᱟᱭᱟ, ᱚᱱᱟᱨᱮ ᱚᱞ ᱞᱮᱫᱟ᱾ ᱯᱨᱚᱛᱤᱵᱟᱫᱤ ᱜᱚᱢᱚᱥᱛᱟ᱾ ᱦᱮᱸ᱾ ᱟᱫᱚ ᱚᱱᱮ ᱚᱞᱚᱜ ᱯᱟᱲᱦᱟᱜ ᱡᱤᱭᱚᱱ ᱫᱚ ᱚᱱᱠᱟ ᱠᱟᱛᱮ ᱠᱷᱟᱸᱰᱟᱣ ᱠᱟᱱᱟ᱾ ᱟᱨ ᱫᱚᱢᱮ ᱨᱮᱸᱜᱮᱡ ᱞᱮ ᱛᱟᱦᱮᱸ ᱠᱟᱱᱟ᱾ ᱟᱞᱮᱭᱟᱜ ᱫᱚ ᱦᱩᱲᱩ ᱪᱟᱣᱞᱮ ᱫᱚ ᱡᱚᱢ ᱨᱮᱭᱟᱜ ᱤᱭᱟᱹ ᱵᱟᱝ ᱛᱟᱦᱮᱸ ᱠᱟᱱᱟ᱾ ᱤᱲᱤ ᱵᱟᱹᱝᱞᱤ ᱟᱨ ᱵᱤᱨ ᱨᱮᱭᱟᱜ ᱥᱟᱹᱨᱩ ᱥᱟᱠᱟᱢ, ᱥᱟᱹᱨᱩ ᱟᱲᱟᱜ ᱫᱟᱜ ᱢᱟᱹᱲᱤ᱾ ᱟᱫᱚ ᱟᱞᱮᱭᱟᱜ ᱫᱟᱜ ᱥᱮᱡ ᱠᱚᱫᱚ ᱦᱚᱲ ᱠᱚ ᱩᱨᱩᱢᱟ, ᱢᱟᱱᱮ ᱦᱮᱸᱫᱮ ᱜᱮ ᱟᱞᱮ ᱫᱚ ᱟᱲᱟᱜ ᱥᱟᱠᱟᱢ ᱡᱚᱢ ᱦᱚᱲ, ᱦᱮᱸᱫᱮ ᱜᱮᱞᱮ ᱫᱟᱜ ᱥᱮᱡᱟ ᱟᱞᱮ᱾ ᱟᱪᱪᱷᱟ, ᱟᱪᱪᱷᱟ᱾ ᱩᱨᱩᱢᱟ᱾ ᱥᱟᱹᱨᱩ ᱥᱟᱠᱟᱢ ᱫᱟᱜ ᱢᱟᱹᱲᱤ ᱨᱮᱱᱟᱜ ᱫᱟᱜ ᱥᱮᱡ ᱛᱚ? ᱦᱳᱭ᱾ ᱟᱫᱚ ᱚᱱᱮ ᱚᱱᱠᱟ ᱠᱟᱛᱮ ᱫᱚᱢᱮ ᱨᱮᱸᱜᱮᱡ ᱞᱮ ᱛᱟᱦᱮᱸ ᱠᱟᱱᱟ᱾ ᱦᱮᱸ᱾ ᱟᱨ ᱡᱟᱦᱟᱸ ᱛᱤᱥ ᱠᱚᱨᱮ ᱞᱮ ᱫᱟᱠᱟᱭᱟ, ᱫᱚᱦᱚ ᱡᱟᱨᱣᱟ, ᱫᱚᱦᱚ ᱡᱟᱨᱣᱟ ᱛᱮ ᱤᱧ ᱵᱟᱵᱟ ᱠᱤᱥᱟᱱ ᱠᱚᱴᱷᱮᱡ ᱪᱟᱣᱞᱮ ᱠᱤᱨᱤᱧᱟᱭ᱾ ᱟᱫᱚ ᱪᱟᱣᱞᱮ ᱞᱮ ᱫᱟᱠᱟᱭᱟ, ᱦᱤᱞᱳᱜ ᱫᱚ ᱫᱚᱢᱮ ᱯᱷᱩᱨᱛᱤᱭᱟ᱾ ᱤᱧ ᱫᱟᱫᱟ ᱜᱩᱯᱤ ᱪᱟᱞᱟᱣ ᱠᱚᱜᱼᱟᱭ, ᱟᱫᱚ ᱰᱟᱝᱨᱤ ᱠᱷᱟᱹᱲ ᱠᱚ ᱡᱚᱠᱷᱟᱡ ᱫᱚ ᱠᱩᱞᱦᱤ ᱢᱩᱪᱟᱹᱫ ᱦᱟᱹᱵᱤᱡ ᱫᱟᱹᱲ ᱤᱫᱤ ᱟᱨᱤᱧ ᱠᱚᱲᱟᱢ ᱟᱨᱤᱧ ᱨᱩ ᱠᱟᱛᱮ ᱤᱧ ᱞᱟᱹᱭᱟ, "ᱮ ᱫᱟ, ᱛᱮᱦᱮᱧ ᱢᱟ ᱵᱚ ᱫᱟᱠᱟᱭᱮᱫ, ᱮ ᱫᱟ, ᱛᱮᱦᱮᱧ ᱢᱟ ᱵᱚ ᱫᱟᱠᱟᱭᱮᱫ᱾" ᱫᱚᱢᱮ ᱠᱩᱥᱤ᱾ ᱦᱮᱸ᱾ ᱚᱱᱮ ᱚᱱᱠᱟ᱾ ᱟᱪᱪᱷᱟ, ᱟᱪᱪᱷᱟ᱾ ᱟᱹᱰᱤ ᱠᱚᱥᱴᱚ ᱠᱟᱛᱮ ᱡᱤᱭᱚᱱ ᱠᱚ ᱠᱷᱟᱸᱰᱟᱣ ᱦᱩᱭ ᱠᱟᱱᱟ᱾ ᱟᱹᱰᱤ ᱟᱹᱰᱤ ᱠᱚᱥᱴᱚ᱾ ᱛᱟᱦᱞᱮ ᱚᱱᱟ ᱚᱞ ᱵᱤᱞ ᱨᱮ ᱦᱮᱡ ᱮᱱᱟ, ᱚᱞ ᱵᱤᱞ ᱨᱮᱫᱚ ᱜᱚᱢᱠᱮ ᱛᱤᱱᱨᱮ, ᱛᱤᱥ ᱠᱷᱚᱱᱟᱜ ᱱᱚᱝᱠᱟ ᱚᱞ ᱵᱤᱞ ᱪᱟᱨᱪᱟᱣ ᱦᱮᱡ ᱮᱱ ᱫᱚ? ᱚᱞ ᱫᱚ ᱠᱞᱟᱥ 3 ᱨᱮ, 3, 4 ᱨᱮᱧ ᱯᱟᱲᱦᱟᱜᱼᱟ, ᱩᱱ ᱡᱚᱠᱷᱟᱡ ᱠᱷᱚᱱᱤᱧ ᱚᱞᱮᱜᱼᱟ᱾ ᱟᱪᱪᱷᱟ᱾ ᱚᱞ ᱫᱚ ᱩᱱ ᱠᱷᱚᱡ ᱜᱤᱧ ᱚᱞ ᱮᱫᱟ᱾ ᱟᱫᱚ ᱟᱨ 4 ᱨᱮ ᱯᱟᱲᱦᱟᱣ ᱡᱚᱠᱷᱟᱡ ᱫᱚ ᱚᱱᱟ ᱦᱚᱲ ᱥᱚᱢᱵᱟᱫ ᱛᱮ ᱢᱟᱥᱴᱟᱨᱮ ᱟᱹᱜᱩᱣᱟᱫ ᱞᱮᱭᱟ, ᱚᱱᱟ ᱧᱮᱞ ᱠᱟᱛᱮᱧ ᱧᱮᱞ ᱠᱮᱫᱟ ᱡᱮ ᱦᱚᱲ ᱛᱮᱦᱚᱸ ᱠᱚ ᱚᱞᱮᱫ ᱜᱮᱭᱟ᱾ ᱟᱫᱚ ᱚᱱᱮ ᱚᱞᱤᱧ ᱵᱷᱮᱡᱟ ᱠᱮᱫᱟ᱾ ᱦᱮᱸ᱾ ᱪᱮᱫ ᱚᱞ ᱠᱚᱪᱚ ᱱᱤᱛᱚᱜ ᱵᱟᱹᱧ ᱫᱤᱥᱟᱹᱭᱮᱫᱟ᱾ ᱠᱚᱵᱤᱛᱟ ᱢᱤᱫᱴᱮᱱ ᱟᱨ ᱢᱤᱫᱴᱮᱱ ᱚᱱᱚᱞ, ᱚᱱᱟ ᱚᱞ ᱪᱷᱟᱯᱟᱭᱮᱱ ᱛᱤᱧᱟ᱾ ᱟᱫᱚ ᱩᱱ ᱠᱷᱚᱡ ᱫᱚᱢᱮ ᱟᱨᱚᱧ ᱨᱟᱹᱥᱠᱟᱹᱭᱮᱱᱟ, ᱚᱞ ᱩᱱ ᱠᱷᱚᱡ ᱜᱤᱧ ᱚᱞ ᱤᱫᱤᱭᱮᱫᱟ, ᱵᱚᱨᱟᱵᱚᱨᱤᱧ ᱚᱞᱟ᱾ ᱟᱨ ᱯᱨᱚᱛᱷᱚᱢᱚᱛᱚ ᱫᱚ ᱜᱤᱫᱽᱨᱟᱹ ᱠᱚᱣᱟᱜ, ᱜᱟᱛᱮ ᱜᱤᱫᱽᱨᱟᱹ, ᱯᱟᱲᱦᱟᱜ ᱜᱤᱫᱽᱨᱟᱹ ᱠᱚᱣᱟᱜ ᱪᱟᱸᱫᱟ ᱵᱷᱮᱡᱟ ᱛᱮ ᱦᱚᱲ ᱥᱮᱨᱮᱧ ᱯᱩᱛᱷᱤ ᱯᱨᱚᱛᱷᱚᱢᱤᱧ ᱪᱷᱟᱯᱟ ᱦᱚᱪᱚ ᱠᱮᱫᱟ᱾ ᱟᱨ ᱢᱤᱫ ᱫᱷᱟᱣ ᱫᱚ ᱠᱷᱟᱛᱟ ᱠᱚ ᱤᱫᱤ ᱠᱮᱫ ᱛᱤᱧᱟ, ᱫᱚᱝ ᱮᱱᱮᱡ ᱠᱚ ᱤᱫᱤᱭᱟ ᱜᱟᱛᱮ ᱜᱤᱫᱽᱨᱟᱹ ᱠᱚ, ᱟᱨ ᱚᱱᱟ ᱧᱮᱞ ᱧᱮᱞ ᱛᱮ ᱫᱚᱝ ᱠᱚ ᱥᱮᱨᱮᱧᱟ, ᱟᱨ ᱠᱷᱟᱛᱟ ᱢᱟᱠᱚ ᱟᱫ ᱠᱟᱜ ᱛᱤᱧᱟ᱾ ᱚᱱᱟ ᱢᱤᱫ ᱯᱨᱚᱛᱷᱚᱢ ᱨᱮᱭᱟᱜ ᱫᱚ ᱟᱫ ᱟᱠᱟᱱ ᱛᱤᱧᱟ᱾ ᱟᱨ ᱚᱱᱟ ᱦᱚᱲ ᱥᱮᱨᱮᱧ ᱯᱩᱛᱷᱤ ᱜᱮ ᱟᱨᱚ ᱡᱩᱴᱤᱡ ᱧᱚᱜ ᱠᱟᱛᱮ ᱫᱚ ᱟᱠᱷᱲᱟ ᱫᱷᱩᱛᱤ ᱥᱮᱨᱮᱧ ᱯᱩᱛᱷᱤᱧ ᱚᱱᱟ ᱫᱚ ᱪᱷᱟᱯᱟ ᱠᱮᱫᱟ᱾ ᱛᱤᱱᱟᱹᱜ ᱥᱟᱞ ᱠᱚᱨᱮ ᱛᱟᱦᱮᱸ ᱠᱟᱱᱟ ᱚᱱᱟ ᱡᱟᱦᱟᱸ ᱠᱷᱚᱱ ᱫᱚ ᱚᱱᱟ ᱚᱞ ᱚᱱᱟ ᱫᱚ ᱮᱛᱚᱦᱚᱵ? ᱮᱛᱚᱦᱚᱵ ᱫᱚ ᱚᱱᱮ ᱛᱚ ᱠᱞᱟᱥ 3 ᱨᱮ ᱯᱟᱲᱦᱟᱜ ᱡᱚᱠᱷᱟᱡ ᱫᱚ 1955-56 ᱥᱟᱞ ᱠᱚᱨᱮ᱾ ᱮᱛᱚᱦᱚᱵ ᱚᱱᱟ ᱚᱞ ᱠᱚ ᱥᱚᱝᱵᱟᱫ ᱨᱮ ᱵᱷᱮᱡᱟ ᱥᱮ ᱟᱪᱪᱷᱟ᱾ ᱟᱪᱪᱷᱟ, ᱟᱪᱪᱷᱟ᱾ ᱟᱨ ᱜᱚᱝᱠᱮ, ᱟᱢ ᱛᱚ ᱢᱟᱱᱮ ᱢᱟᱪᱮᱫ ᱞᱮᱠᱟ ᱛᱮᱦᱚᱸᱢ ᱛᱟᱦᱮᱸ ᱠᱟᱱᱟ, ᱛᱚ ᱱᱚᱣᱟ ᱢᱟᱪᱮᱫ ᱪᱟᱹᱠᱨᱤ ᱚᱠᱟ ᱞᱮᱠᱟᱨᱮᱢ ᱧᱟᱢ ᱞᱮᱫᱟ ᱥᱮ ᱚᱠᱟ ᱠᱚᱨᱮ ᱜᱤᱫᱽᱨᱟᱹ ᱠᱚᱢ ᱯᱟᱲᱦᱟᱣ ᱟᱠᱟᱫ ᱠᱚᱣᱟ, ᱚᱠᱟ ᱚᱠᱟ ᱥᱠᱩᱞ ᱨᱮ? ᱱᱚᱣᱟ ᱤᱫᱤ ᱠᱟᱛᱮ ᱠᱟᱹᱴᱤᱡ ᱞᱟᱹᱭ ᱛᱟᱵᱚᱱ ᱢᱮ᱾ ᱟᱫᱚ ᱢᱟᱪᱮᱫ ᱫᱚ ᱚᱨᱜᱟᱱᱟᱭᱤᱡ ᱮᱫ ᱛᱟᱦᱮᱱᱟᱹᱧ ᱯᱨᱚᱛᱷᱚᱢ ᱛᱚ ᱟᱹᱛᱩ ᱨᱮᱜᱮ᱾ ᱟᱫᱚ ᱟᱹᱛᱩ ᱨᱮ ᱚᱨᱜᱟᱱᱟᱭᱤᱡ ᱡᱚᱠᱷᱟᱡ ᱫᱚ ᱚᱱᱟ ᱨᱮ ᱚᱨᱜᱟᱱᱟᱭᱤᱡ ᱮᱫ ᱛᱟᱦᱮᱱᱟᱭ ᱱᱮᱵᱩ ᱫᱟᱥ ᱵᱟᱥᱠᱮ᱾ ᱟᱫᱚ ᱩᱱᱤ ᱫᱚ ᱢᱮᱴᱨᱤᱠ ᱵᱟᱭ ᱯᱟᱥ ᱠᱟᱜ ᱛᱟᱦᱮᱱᱟ᱾ ᱟᱫᱚ ᱵᱟᱭ ᱯᱟᱥ ᱠᱟᱜ ᱛᱟᱦᱮᱸ ᱛᱮ ᱵᱟᱝ ᱢᱚᱧᱡᱩᱨᱚᱜ ᱠᱟᱱ ᱛᱟᱭᱟ᱾ ᱟᱫᱚ ᱤᱧᱮ ᱢᱤᱛᱟᱹᱧ ᱠᱟᱱᱟ, "ᱮᱭᱟ, ᱱᱚᱸᱰᱮ ᱫᱚ ᱤᱧ ᱜᱮ ᱚᱨᱜᱟᱱᱟᱭᱤᱡ ᱦᱚᱪᱚᱣᱟᱹᱧ ᱢᱮ, ᱟᱢ ᱫᱚ ᱯᱟᱥ ᱠᱟᱫᱟᱢ, ᱟᱢ ᱫᱚ ᱡᱟᱦᱟᱸ ᱨᱮᱜᱮ ᱦᱩᱭᱩᱜ ᱛᱟᱢᱟ᱾" ᱟᱫᱚ ᱩᱱᱠᱷᱟᱡ ᱜᱮ ᱚᱢᱚᱱᱤ ᱢᱚᱱᱰᱚᱞ ᱵᱟᱹᱨᱩ ᱜᱷᱩᱴᱩ ᱨᱮᱱ ᱩᱱᱤ ᱢᱤᱫ ᱫᱤᱱᱮ ᱢᱮᱱᱫᱟ, "ᱥᱠᱩᱞᱮᱢ ᱚᱨᱜᱟᱱᱟᱭᱤᱡᱟ?" ᱚᱠᱟᱨᱮ? ᱟᱫᱚ ᱢᱮᱱᱫᱟ, "ᱵᱟᱢᱚᱱᱰᱤᱦᱟ ᱨᱮ, ᱠᱟᱸᱥᱵᱚᱦᱟᱞ ᱚᱱᱟ ᱥᱩᱨ ᱨᱮ, ᱪᱤᱞᱠᱟᱹ ᱯᱟᱨᱚᱢ᱾" ᱟᱫᱚ ᱚᱸᱰᱮᱧ ᱚᱨᱜᱟᱱᱟᱭᱤᱡ ᱠᱮᱫᱟ᱾ 7 ᱢᱟᱥ ᱞᱮᱠᱟ ᱚᱸᱰᱮᱧ ᱛᱟᱦᱮᱸ ᱠᱟᱱᱟ᱾ ᱚᱸᱰᱮ ᱜᱮ ᱥᱚᱱᱤᱵᱟᱨ ᱦᱤᱞᱳᱜ ᱤᱧ ᱛᱟᱦᱮᱱᱟ, ᱥᱳᱢᱵᱟᱨ ᱦᱤᱞᱳᱜ ᱤᱧ ᱪᱟᱞᱟᱜᱼᱟ, ᱥᱚᱱᱤᱵᱟᱨ ᱦᱤᱞᱳᱜ ᱫᱚ ᱚᱲᱟᱜ ᱤᱧ ᱦᱤᱡᱩᱜᱼᱟ᱾ ᱚᱸᱰᱮ ᱜᱮ ᱠᱚ ᱫᱟᱠᱟ ᱠᱚ ᱤᱢᱟᱹᱧᱟ᱾ ᱦᱮᱸ, ᱚᱸᱰᱮ ᱜᱮ 7 ᱢᱟᱥ ᱤᱧ ᱛᱟᱦᱮᱸᱭᱮᱱᱟ᱾ ᱟᱫᱚ ᱤᱱᱟᱹ ᱛᱟᱞᱟ ᱨᱮᱜᱮ ᱤᱱᱴᱟᱨᱵᱷᱤᱭᱩ ᱦᱩᱭᱱᱟ᱾ ᱟᱫᱚ ᱤᱱᱴᱟᱨᱵᱷᱤᱭᱩ ᱫᱚ ᱩᱱ ᱡᱚᱠᱷᱟᱡ ᱫᱚ ᱰᱷᱮᱨ ᱫᱚ ᱵᱟᱝ, ᱪᱮᱫ ᱦᱚᱸ ᱵᱟᱝ, ᱢᱮᱱᱫᱟᱠᱚ ᱥᱟᱨᱴᱤᱯᱷᱤᱠᱮᱴ ᱧᱮᱞ ᱞᱮᱠᱟ᱾ ᱟᱪᱪᱷᱟ, ᱟᱪᱪᱷᱟ᱾ ᱦᱮᱸ, ᱟᱫᱚ ᱢᱟᱥᱴᱟᱨ ᱫᱚ ᱩᱱ ᱡᱚᱠᱷᱟᱡ ᱫᱚᱠᱚ ᱯᱟᱸᱡᱟ ᱵᱟᱲᱟᱭᱮᱫ ᱠᱚ ᱛᱟᱦᱮᱱᱟ᱾ ᱦᱮᱸ, ᱟᱫᱚ ᱩᱱᱨᱮ ᱪᱟᱞᱟᱣ ᱮᱱᱟᱹᱧ ᱚᱸᱰᱮ, ᱤᱱᱴᱟᱨᱵᱷᱤᱭᱩᱧ ᱮᱢ ᱠᱮᱫᱟ᱾ ᱮᱢ ᱠᱮᱫ ᱠᱷᱟᱡ ᱫᱚ 1961 ᱥᱟᱞ ᱨᱮ ᱮᱯᱚᱭᱮᱱᱴᱢᱮᱱᱴ ᱞᱮᱴᱟᱨ ᱦᱮᱡ ᱮᱱᱟ ᱢᱚᱫᱷᱩᱯᱩᱨ ᱯᱨᱟᱭᱢᱟᱨᱤ ᱥᱠᱩᱞ ᱨᱮ᱾ ᱟᱪᱪᱷᱟ, ᱟᱪᱪᱷᱟ᱾ ᱱᱤᱢᱱᱚ ᱵᱩᱱᱤᱭᱟᱫᱤ ᱛᱟᱦᱮᱸ ᱠᱟᱱᱟ ᱩᱱ ᱫᱚ᱾ ᱟᱫᱚ ᱱᱤᱢᱱᱚ ᱵᱩᱱᱤᱭᱟᱫᱤ ᱵᱤᱫᱽᱫᱟᱞᱚᱭ ᱨᱮᱫᱚ ᱵᱟᱨᱭᱟ ᱢᱟᱥᱴᱟᱨ ᱠᱤᱱ ᱛᱟᱦᱮᱸ ᱠᱟᱱᱟ᱾ ᱩᱱᱠᱤᱱ ᱫᱚ ᱢᱤᱫᱴᱮᱱ ᱫᱚ ᱞᱤᱠᱤ ᱨᱮ ᱢᱟᱥᱴᱟᱨᱤᱭᱮᱫ ᱛᱟᱦᱮᱱᱟ, ᱵᱟᱝ, ᱚᱱᱮ ᱩᱱ ᱡᱚᱠᱷᱮᱡ ᱫᱚ ᱚᱸᱰᱮᱧ ᱡᱚᱭᱮᱱ ᱠᱮᱫ ᱠᱷᱟᱡ ᱫᱚ ᱦᱮᱰ ᱢᱟᱥᱴᱟᱨ ᱛᱮᱜᱮ, ᱱᱤᱛᱚᱜ ᱦᱚᱸ ᱮᱯᱚᱭᱮᱱᱴᱢᱮᱱᱴ ᱞᱮᱴᱟᱨ ᱨᱮ ᱦᱮᱰ ᱢᱟᱥᱴᱟᱨ ᱞᱮᱠᱟ ᱛᱮᱜᱮ ᱮᱯᱚᱭᱮᱱᱴᱢᱮᱱᱴ ᱦᱮᱱᱟᱜ ᱛᱤᱧᱟ᱾ ᱟᱫᱚ ᱩᱱᱠᱤᱱ ᱠᱤᱱ ᱚᱨᱜᱟᱱᱟᱭᱤᱡ ᱮᱫ ᱵᱟᱨ ᱦᱚᱲ, ᱩᱱᱠᱤᱱ ᱠᱤᱱ ᱢᱮᱱᱫᱟ, "ᱚᱠᱟ ᱠᱷᱚᱱᱮ ᱦᱮᱡ ᱮᱱᱟ ᱛᱮᱦᱮᱧ ᱩᱱᱤ ᱦᱮᱰ ᱢᱟᱥᱴᱟᱨᱚᱜ ᱠᱟᱱᱟ?" ᱟᱫᱚ ᱢᱮᱱᱫᱟ, "ᱤᱧ ᱫᱚ ᱡᱚᱭᱮᱱ ᱛᱮ ᱡᱚᱭᱮᱱ ᱦᱚᱪᱚᱧ ᱢᱮ᱾ ᱦᱮᱸ, ᱟᱨ ᱛᱷᱟᱨᱰ ᱢᱟᱥᱴᱟᱨ ᱠᱷᱟᱡ ᱛᱷᱟᱨᱰ ᱢᱟᱥᱴᱟᱨ ᱜᱮ᱾" ᱟᱫᱚᱧ ᱡᱚᱭᱮᱱ ᱠᱮᱫᱟ᱾ ᱡᱚᱭᱮᱱ ᱠᱮᱫ ᱠᱷᱟᱡ ᱟᱫᱚ ᱠᱚᱱᱴᱤᱱᱡᱮᱱᱥᱤ ᱩᱱ ᱡᱚᱠᱷᱟᱡ ᱫᱚ 2 ᱴᱟᱠᱟ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱰ ᱴᱤᱪᱟᱨ ᱠᱚᱣᱟᱜ ᱫᱚ ᱠᱚᱱᱴᱤᱱᱡᱮᱱᱥᱤ 2 ᱴᱟᱠᱟ ᱠᱚ ᱧᱟᱢᱟ᱾ ᱟᱪᱪᱷᱟ᱾ ᱟᱫᱚ ᱚᱱᱟ 2 ᱴᱟᱠᱟ ᱵᱟᱝ ᱦᱩᱭᱩᱜ ᱠᱟᱱ ᱛᱟᱹᱠᱤᱱᱟ᱾ ᱟᱫᱚ ᱰᱤ ᱚᱯᱷᱤᱥ ᱠᱚᱠᱤᱱ ᱪᱟᱞᱟᱣ ᱮᱱᱟ᱾ ᱟᱨ ᱠᱤᱱ ᱢᱮᱱᱫᱟ, "ᱟᱹᱞᱤᱧ ᱦᱮᱰ ᱴᱤᱪᱟᱨ ᱜᱮ ᱠᱚᱱᱴᱤᱱᱡᱮᱱᱥᱤ ᱪᱮᱫᱟᱜ ᱵᱟᱝ ᱧᱟᱢ?" ᱟᱫᱚ ᱟᱵᱮᱱ ᱫᱚ ᱵᱟᱵᱮᱱ ᱧᱟᱢᱟ, ᱩᱱᱤ ᱟᱵᱮᱱ ᱫᱚ ᱦᱮᱰ ᱴᱤᱪᱟᱨ ᱫᱚᱵᱮᱱ ᱵᱟᱝ ᱠᱟᱱᱟ᱾ ᱟᱫᱚ ᱢᱮᱱᱫᱟ, "ᱵᱟᱝ, ᱩᱱᱤ ᱫᱚ ᱦᱮᱰ ᱴᱤᱪᱟᱨᱮ ᱟᱲᱟᱜ ᱟᱠᱟᱫ ᱞᱤᱧᱟ᱾ ᱟᱫᱚ ᱟᱞᱮ ᱫᱚ ᱚᱯᱷᱤᱥᱤᱭᱟᱞ ᱫᱚ ᱦᱮᱰ ᱴᱤᱪᱟᱨ ᱫᱚ ᱟᱢ ᱜᱮ, ᱩᱱᱤ ᱜᱮᱞᱮ ᱵᱟᱲᱟᱭᱟ, ᱟᱵᱮᱱ ᱫᱚ ᱵᱟᱝ᱾" ᱟᱫᱚ ᱵᱟᱝ ᱦᱩᱭ ᱞᱮᱱ ᱛᱟᱹᱠᱤᱱᱟ᱾ ᱟᱫᱚ ᱤᱱᱟᱹ 6 ᱢᱟᱥ ᱯᱚᱨᱮ ᱩᱱᱠᱤᱱ ᱫᱚ ᱮᱴᱟᱜ ᱮᱴᱟᱜ ᱨᱮᱠᱚ ᱵᱚᱫᱞᱤ ᱠᱟᱫ ᱠᱤᱱᱟ᱾ ᱦᱮᱸ, ᱤᱭᱟᱹᱨᱮ ᱢᱤᱫ ᱦᱚᱲ ᱫᱚ ᱞᱤᱠᱤ ᱟᱨ ᱢᱤᱫ ᱦᱚᱲ ᱫᱚ ᱢᱟᱢᱲᱚ᱾ ᱚᱸᱰᱮ ᱠᱤᱱ ᱪᱟᱞᱟᱣ ᱮᱱᱟ ᱠᱤᱱ᱾ ᱟᱫᱚ ᱤᱧ ᱢᱚᱛᱚᱧ ᱛᱟᱦᱮᱱᱟ, ᱤᱧ ᱥᱟᱶᱛᱮ ᱟᱫᱚ ᱢᱤᱫᱴᱮᱱ ᱚᱛᱩᱞ ᱢᱟᱦᱟᱛᱚ ᱱᱤᱛᱚᱜ ᱦᱚᱸ ᱢᱮᱱᱟᱭ ᱜᱮᱭᱟ, ᱩᱱᱤ ᱮᱥᱤᱥᱴᱮᱱᱴ ᱴᱤᱪᱟᱨ ᱮ ᱛᱟᱦᱮᱸ ᱠᱟᱱᱟ, ᱤᱧ ᱥᱟᱶᱛᱮ ᱢᱟᱥᱴᱟᱨᱤᱡ ᱛᱟᱦᱮᱸ᱾ ᱦᱮᱸ, ᱚᱱᱮ ᱚᱱᱠᱟ᱾ ᱟᱪᱪᱷᱟ, ᱱᱚᱜᱼᱚᱭ ᱡᱮ ᱱᱚᱜᱼᱚᱭ ᱱᱚᱝᱠᱟ ᱯᱩᱛᱷᱤ ᱯᱟᱛᱷᱟᱢ ᱠᱚᱢ ᱩᱪᱷᱟᱹᱱ ᱟᱠᱟᱫᱟ, ᱥᱟᱠᱟᱢ ᱠᱚ ᱱᱤᱛᱚᱜ ᱦᱚᱸ ᱩᱪᱷᱟᱹᱱᱚᱜ ᱠᱟᱱ ᱜᱮᱭᱟ᱾ ᱟᱨ ᱱᱤᱛᱚᱜ ᱦᱟᱹᱨᱤᱡ ᱛᱮ ᱢᱚᱴᱟᱢᱩᱴᱤ ᱚᱱᱠᱟᱱᱟᱜ ᱪᱮᱫ ᱪᱮᱫ ᱯᱟᱛᱷᱟᱢ ᱠᱚᱨᱮᱢ ᱚᱞ ᱟᱠᱟᱫᱟ? ᱟᱢᱟᱜ ᱫᱤᱥᱟᱹ ᱨᱮ ᱚᱱᱠᱟᱱᱟᱜ? ᱟᱹᱰᱤ ᱩᱛᱟᱹᱨ ᱯᱟᱛᱷᱟᱢ ᱠᱚᱨᱮ ᱞᱤᱧ ᱚᱞ ᱠᱟᱫᱟ, ᱜᱚᱴᱟ 30ᱴᱤ ᱜᱟᱱᱤᱧ ᱯᱟᱲᱦᱟᱣᱮᱫ ᱛᱟᱦᱮᱸ ᱛᱤᱧ, ᱟᱨ ᱚᱱᱟ ᱠᱚᱨᱮ ᱢᱤᱫᱴᱟᱝ ᱵᱟᱨ ᱫᱷᱟᱣ, ᱢᱤᱫ ᱵᱟᱨ ᱫᱷᱟᱣ ᱠᱟᱛᱮ ᱚᱞᱤᱧ ᱮᱢ ᱠᱟᱫᱟ᱾ ᱟᱫᱚ ᱚᱱᱟ ᱠᱚᱫᱚ ᱱᱤᱛᱚᱜ ᱫᱚ ᱵᱟᱹᱱᱩᱜ ᱠᱟᱫᱟ᱾ ᱟᱫᱚᱢᱟᱜ ᱠᱚ ᱚᱞ ᱠᱷᱟᱛᱟ ᱨᱮ ᱦᱮᱱᱟᱜᱼᱟ, ᱚᱱᱟ ᱠᱚ ᱥᱟᱢᱴᱟᱣ ᱵᱟᱲᱟ ᱠᱟᱛᱮ ᱟᱨᱦᱚᱸ ᱯᱩᱛᱷᱤ ᱵᱮᱱᱟᱣ ᱤᱧ ᱢᱮᱱᱫᱟ᱾ ᱦᱮᱸ᱾ ᱟᱫᱚ ᱟᱹᱛᱷᱟᱹᱱ ᱜᱮ ᱯᱩᱛᱷᱤ ᱫᱚ, ᱟᱨ ᱯᱟᱲᱦᱟᱣ ᱦᱚᱸ 30ᱴᱤ ᱞᱮᱠᱟ ᱯᱚᱛᱨᱤᱠᱟᱧ ᱯᱟᱲᱦᱟᱣᱟ᱾ ᱦᱮᱸ᱾ ᱱᱤᱛᱚᱜ ᱢᱚᱴᱟᱢᱩᱴᱤ ᱟᱪᱪᱷᱟ, ᱟᱪᱪᱷᱟ᱾ ᱦᱮᱸ᱾ ᱟᱹᱰᱤ ᱟᱭᱢᱟ ᱥᱟᱨᱦᱟᱣ ᱜᱚᱝᱠᱮ᱾ ᱱᱤᱛ ᱦᱟᱹᱵᱤᱡ ᱛᱮ ᱥᱟᱱᱛᱟᱲᱤ ᱛᱮ ᱯᱨᱟᱭ 15ᱴᱤ ᱞᱮᱠᱟ ᱥᱮ ᱚᱱᱟ ᱠᱷᱚᱱᱟᱜ ᱦᱚᱸ ᱥᱟᱸᱜᱮ ᱯᱩᱛᱷᱤ ᱩᱪᱷᱟᱹᱱ ᱟᱠᱟᱱᱟ, ᱟᱨ ᱵᱟᱝᱞᱟ ᱛᱮᱫᱚ 30ᱴᱤ ᱠᱷᱚᱱᱟᱜ ᱦᱚᱸ ᱥᱟᱸᱜᱮ᱾ ᱚᱱᱟ ᱯᱩᱛᱷᱤ ᱠᱚᱨᱮᱱᱟᱜ, ᱚᱱᱟ ᱯᱩᱛᱷᱤ ᱠᱚ ᱦᱟᱸᱜ ᱤᱧᱤᱧ ᱩᱫᱩᱜ ᱮᱫᱟ, ᱦᱮᱸ, ᱡᱮ ᱚᱠᱟ ᱚᱠᱟ ᱯᱩᱛᱷᱤ ᱠᱚ ᱩᱪᱷᱟᱹᱱ ᱟᱠᱟᱱᱟ᱾ ᱦᱮᱸ᱾ ᱦᱮᱸ, ᱱᱚᱰᱮ ᱧᱮᱞᱚᱜ ᱠᱟᱱᱟ ᱡᱟᱦᱟᱸ ᱯᱩᱛᱷᱤ ᱠᱚ, ᱡᱟᱦᱟᱸ ᱯᱩᱛᱷᱤ ᱠᱚ ᱩᱪᱷᱟᱹᱱ ᱟᱠᱟᱱᱟ ᱥᱟᱱᱛᱟᱲᱤ ᱛᱮ, ᱡᱮᱞᱮᱠᱟ ᱟᱠᱷᱲᱟ ᱛᱷᱩᱛᱤ ᱧᱩᱛᱩᱢᱟᱱ ᱯᱩᱛᱷᱤ ᱩᱪᱷᱟᱹᱱ ᱟᱠᱟᱱᱟ, ᱱᱚᱣᱟ ᱫᱚ 1965 ᱥᱟᱞ ᱨᱮ᱾ ᱚᱱᱟ ᱯᱚᱨᱮ ᱢᱮᱱᱟᱜᱼᱟ ᱠᱟᱹᱦᱤᱥ ᱟᱲᱟᱝ, ᱱᱚᱣᱟ ᱫᱚ ᱚᱱᱚᱬᱦᱮ ᱯᱩᱛᱷᱤ ᱠᱟᱱᱟ, 1969 ᱥᱟᱞ ᱨᱮ᱾ ᱢᱟᱨᱥᱟᱞ ᱰᱟᱦᱟᱨ ᱚᱱᱚᱬᱦᱮ ᱯᱩᱛᱷᱤ, ᱱᱚᱣᱟ ᱫᱚ ᱤᱝᱨᱮᱡᱤ, 1987 ᱥᱟᱞ᱾ ᱟᱸᱡᱽᱞᱟ ᱛᱤᱭᱟᱹ ᱚᱱᱚᱬᱦᱮ ᱯᱩᱛᱷᱤ, ᱱᱚᱣᱟ ᱫᱚ 2002 ᱨᱮ᱾ ᱛᱤᱨᱮ ᱢᱮᱲᱦᱮᱫ ᱥᱟᱠᱟᱢ ᱡᱤᱣᱤ ᱨᱟᱲᱮᱡ, ᱱᱚᱣᱟ ᱫᱚ ᱠᱟᱹᱦᱱᱤ ᱯᱩᱛᱷᱤ ᱠᱟᱱᱟ, ᱱᱚᱣᱟ ᱫᱚ 1988 ᱥᱟᱞ ᱨᱮ᱾ ᱱᱚᱝᱠᱟᱱ ᱜᱮᱭᱟᱵᱚᱱ ᱦᱚᱲ ᱟᱨ ᱱᱚᱝᱠᱟᱱ ᱜᱮᱛᱟᱵᱚᱱᱟ ᱥᱚᱢᱟᱡᱽ, ᱱᱚᱣᱟ ᱫᱚ ᱚᱱᱚᱞ ᱯᱩᱛᱷᱤ ᱠᱟᱱᱟ, ᱱᱚᱣᱟ ᱫᱚ 1984 ᱥᱟᱞ ᱨᱮ ᱩᱪᱷᱟᱹᱱ ᱟᱠᱟᱱᱟ᱾ ᱠᱟᱨᱟᱢ ᱵᱤᱱᱛᱤ ᱚᱱᱚᱞ ᱯᱩᱛᱷᱤ, ᱱᱚᱣᱟ ᱫᱚ 1970 ᱥᱟᱞ ᱨᱮ ᱩᱪᱷᱟᱹᱱ ᱟᱠᱟᱱᱟ᱾ ᱫᱟᱲᱮ ᱜᱮ ᱫᱷᱚᱱ ᱚᱱᱚᱞ ᱯᱩᱛᱷᱤ, ᱟᱹᱫᱤ ᱛᱷᱟᱱ, ᱱᱚᱣᱟ ᱫᱚ ᱛᱩᱞᱟᱹᱡᱚᱠᱷᱟ ᱯᱩᱛᱷᱤ ᱠᱟᱱᱟ, 2005 ᱥᱟᱞ ᱨᱮ ᱩᱪᱷᱟᱹᱱ ᱟᱠᱟᱱᱟ᱾ ᱛᱚᱡᱽᱵᱤᱡᱽ, ᱱᱚᱣᱟ ᱦᱚᱸ ᱛᱩᱞᱟᱹᱡᱚᱠᱷᱟ ᱯᱩᱛᱷᱤ, ᱱᱚᱣᱟ ᱫᱚ 2006 ᱥᱟᱞ ᱨᱮ ᱩᱪᱷᱟᱹᱱ ᱟᱠᱟᱱᱟ᱾ ᱜᱟᱢ ᱜᱟᱵᱮ, ᱱᱚᱣᱟ ᱫᱚ ᱠᱟᱹᱦᱱᱤ ᱯᱩᱛᱷᱤ, 2005 ᱥᱟᱞ ᱨᱮ ᱩᱪᱷᱟᱹᱱ ᱟᱠᱟᱱᱟ᱾ ᱮᱭᱟᱭ ᱢᱟᱦᱟ ᱢᱟᱱᱣᱟ, ᱱᱚᱣᱟ ᱦᱚᱸ 2005 ᱥᱟᱞ ᱨᱮ ᱩᱪᱷᱟᱹᱱ ᱟᱠᱟᱱᱟ᱾ ᱥᱟᱨ ᱵᱷᱟᱹᱴᱩ, ᱱᱚᱣᱟ ᱫᱚ ᱟᱹᱰᱤ ᱢᱟᱨᱟᱝ ᱚᱱᱚᱞ ᱯᱩᱛᱷᱤ ᱠᱟᱱᱟ, ᱟᱹᱰᱤ ᱜᱟᱱ ᱚᱱᱚᱞ ᱱᱚᱣᱟ ᱨᱮ ᱢᱮᱱᱟᱜ ᱟᱠᱟᱫᱟ᱾ ᱱᱚᱣᱟ ᱫᱚ 2011 ᱥᱟᱞ ᱨᱮ ᱩᱪᱷᱟᱹᱱ ᱟᱠᱟᱱᱟ᱾ ᱢᱟᱨᱮ ᱥᱮᱨᱮᱧ 1959 ᱥᱟᱞ ᱨᱮ ᱩᱪᱷᱟᱹᱱ ᱟᱠᱟᱱᱟ᱾ ᱟᱨ ᱥᱟᱱᱛᱟᱲ ᱠᱮᱞᱮᱱᱰᱟᱨ ᱚᱠᱟ ᱦᱤᱞᱳᱜ ᱠᱷᱚᱱ, ᱱᱚᱣᱟ ᱫᱚ 2017 ᱥᱟᱞ ᱨᱮ ᱩᱪᱷᱟᱹᱱ ᱟᱠᱟᱱᱟ᱾ ᱚᱱᱟ ᱪᱷᱟᱰᱟ ᱠᱟᱛᱮ ᱵᱟᱝᱞᱟ ᱛᱮ ᱟᱹᱰᱤ ᱜᱟᱱ ᱯᱩᱛᱷᱤ ᱩᱪᱷᱟᱹᱱ ᱟᱠᱟᱱᱟ᱾ ᱱᱚᱰᱮ ᱧᱮᱞᱚᱜ ᱠᱟᱱᱟ ᱡᱟᱦᱟᱸ ᱞᱤᱥᱴ, ঝাড়খণ্ড কেন চাই 1978, ঝাড়খণ্ডিরা বিক্ষুব্ধ কেন 1986, ঝাড়খণ্ডের আওয়াজ ধ্বনিত হলো রাষ্ট্রপুঞ্জের মঞ্চে 1989, বাঁচার দুরন্ত সংগ্রাম ঝাড়খণ্ড আন্দোলন, অবৈতনিক শিক্ষা ও বর্তমান বাজার দর 1984, উন্নয়ন প্রকল্পগুলি শুধু সাইনবোর্ডেই শোভা পায় 1984, প্রসঙ্গ গত ডিসেম্বর 1986 সেচমন্ত্রীর বান্দোয়ান সফর, কেন এই মধ্যবর্তী নির্বাচন, সাঁওতালি অলচিকি স্বীকৃতি 1979, সাঁওতালদের ভোট নেওয়ার কৌশল মাত্র, আদিবাসী ছাত্রদের শিক্ষাক্ষেত্রে যথারীতি বাধা ও অসুবিধা রয়েই গেছে। ᱚᱱᱟ ᱯᱚᱨᱮ 11 ᱱᱚᱢᱵᱚᱨ ᱨᱮ আদিবাসীদেরই তো ভগবান, 12 ᱨᱮ জনগণের কাছে আবেদন, ঠগিরা যত ফন্দি করুক আর যেন ভুলবেন না, 13 ᱨᱮ উন্নয়ন না বঞ্চনা, ᱱᱚᱣᱟ ᱫᱚ ᱥᱚᱢᱵᱷᱚᱵᱚᱛᱚ 2001 ᱥᱟᱞ ᱨᱮ ᱩᱪᱷᱟᱹᱱ ᱟᱠᱟᱱᱟ᱾ ᱚᱱᱟ ᱯᱚᱨᱮ ᱱᱮᱛᱟ ᱳ ᱱᱮᱛᱨᱤᱛᱛᱚ 1997, আদিবাসীরা হিন্দু নয় 16, ᱟᱜᱽᱲᱚᱢ ᱵᱟᱜᱽᱲᱚᱢ 1991 ᱥᱟᱞ ᱨᱮ ᱩᱪᱷᱟᱹᱱ ᱟᱠᱟᱱᱟ᱾ ᱚᱱᱟ ᱯᱚᱨᱮ 17 ᱱᱟᱢᱵᱟᱨ ᱨᱮ ᱵᱟᱱᱫᱳᱣᱟᱱ ᱛᱷᱮᱠᱮ ᱵᱚᱞᱪᱷᱤ, 18 ᱨᱮ ᱚᱵᱚᱦᱮᱞᱤᱛᱚ ᱥᱚᱵᱚᱨ ᱡᱟᱹᱛᱤ ᱳ ᱮᱠ ᱢᱩᱠᱛᱤ ᱥᱚᱝᱜᱨᱟᱢᱤᱨ ᱠᱚᱛᱷᱟ, ᱚᱱᱟ ᱯᱚᱨᱮ ᱥᱟᱶᱛᱟᱞ ᱳ ᱥᱟᱶᱛᱟᱞᱤ ᱵᱷᱟᱥᱟ ᱥᱚᱢᱯᱚᱨᱠᱮ, ᱯᱷᱤᱨᱮ ᱫᱮᱠᱷᱟ 2007, ᱯᱷᱤᱨᱮ ᱫᱮᱠᱷᱟ ᱫᱤᱛᱤᱭᱚ ᱠᱷᱚᱱᱰᱚ᱾ ᱚᱱᱟ ᱯᱚᱨᱮ 21 ᱱᱟᱢᱵᱟᱨ ᱨᱮ ᱢᱮᱱᱟᱜᱼᱟ ᱯᱷᱤᱨᱮ ᱫᱮᱠᱷᱟ ᱫᱤᱛᱤᱭᱚ ᱠᱷᱚᱱᱰᱚ 2015 ᱨᱮ, 23 ᱱᱟᱢᱵᱟᱨ ᱨᱮ ᱚᱪᱷᱤᱞᱟᱭ ᱱᱤᱫᱷᱚᱱ ᱡᱚᱜᱽᱜᱚ 2010, ᱚᱞᱪᱤᱠᱤ ᱵᱟᱹᱛᱤᱞ, ᱵᱟᱝᱞᱟ ᱨᱳᱢᱟᱱ ᱞᱤᱯᱤᱨ ᱫᱟᱹᱵᱤᱨ ᱯᱨᱚᱛᱤᱵᱟᱫ 2011, 25 ᱱᱟᱢᱵᱟᱨ ᱨᱮ ᱡᱷᱟᱲᱠᱷᱚᱸᱰ ᱯᱟᱨᱴᱤ ᱥᱮᱢᱤᱱᱟᱨ ᱯᱨᱚᱛᱤᱵᱮᱫᱚᱱ, 26 ᱪᱷᱤᱱᱱᱚ ᱵᱷᱤᱱᱱᱚ ᱦᱚᱭᱮ ᱜᱮᱞᱚ ᱥᱳᱱᱟᱞᱤ ᱥᱚᱯᱱᱚ 2012 ᱥᱟᱞ, 27 ᱱᱚᱢᱵᱚᱨ ᱨᱮ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ, 28 ᱱᱚᱢᱵᱚᱨ ᱨᱮ ᱥᱚᱫᱷᱚᱨᱢᱚ ᱛᱮᱜᱽ ᱢᱚᱦᱟᱯᱟᱯ, ᱱᱚᱣᱟ ᱫᱚ 2015 ᱥᱟᱞ ᱨᱮ ᱩᱪᱷᱟᱹᱱ ᱟᱠᱟᱱᱟ᱾ 29 ᱱᱚᱢᱵᱚᱨ ᱨᱮ ᱵᱟᱥᱠᱮ ᱨᱟᱢ ᱥᱩᱱᱫᱚᱨ ᱯᱨᱚᱱᱤᱛᱚ ᱜᱨᱚᱱᱛᱷᱚ ᱥᱟᱶᱛᱟᱞᱤ ᱵᱷᱟᱥᱟᱨ ᱟᱞᱳᱠᱮ ᱵᱤᱥᱥᱚ ᱥᱚᱝᱥᱠᱨᱤᱛᱤᱨ ᱩᱛᱥᱚ ᱥᱚᱱᱫᱷᱟᱱᱮ ᱯᱨᱚᱥᱛᱟᱵᱚᱱᱟ, ᱱᱚᱣᱟ ᱫᱚ 2009 ᱥᱟᱞ ᱨᱮ ᱩᱪᱷᱟᱹᱱ ᱟᱠᱟᱱᱟ᱾ 30 ᱱᱚᱢᱵᱚᱨ ᱨᱮ ᱵᱟᱝᱞᱟ ᱳ ᱥᱟᱶᱛᱟᱞᱤ ᱫᱩᱴᱤ ᱯᱨᱚᱛᱤᱵᱮᱫᱚᱱ, 31 ᱨᱮ ᱦᱟᱵᱤᱡᱟᱵᱤ, ᱡᱟᱦᱟᱸ ᱫᱚ 2009 ᱥᱟᱞ ᱨᱮ ᱩᱪᱷᱟᱹᱱ ᱟᱠᱟᱱᱟ, ᱟᱨ 32 ᱱᱚᱢᱵᱚᱨ ᱨᱮ ᱵᱤᱨ ᱯᱩᱨᱩᱥ ᱦᱩᱫᱩᱲ ᱫᱩᱨᱜᱟ, ᱱᱚᱣᱟ ᱫᱚ 2019 ᱥᱟᱞ ᱨᱮ ᱩᱪᱷᱟᱹᱱ ᱟᱠᱟᱱᱟ᱾ ᱛᱚ ᱜᱚᱝᱠᱮ, ᱱᱚᱜᱼᱚᱭ ᱱᱩᱱᱟᱹᱜ ᱜᱟᱱ ᱯᱩᱛᱷᱤᱢ ᱩᱪᱷᱟᱹᱱ ᱟᱠᱟᱫᱟ, ᱛᱚ ᱱᱚᱣᱟ ᱯᱩᱛᱷᱤ ᱩᱪᱷᱟᱹᱱ ᱥᱮ ᱚᱞ ᱵᱮᱞ, ᱱᱚᱣᱟ ᱨᱮᱭᱟᱜ ᱠᱟᱨᱚᱱ ᱫᱚ ᱪᱮᱫ ᱛᱟᱦᱮᱸ ᱠᱟᱱᱟ? ᱪᱤᱠᱟᱹᱛᱮ ᱩᱫᱽᱜᱟᱹᱣ ᱮᱢ ᱧᱟᱢ ᱠᱮᱫᱟ ᱡᱮ ᱱᱚᱣᱟ ᱤᱧ ᱥᱟᱶᱦᱮᱫ ᱤᱧ ᱪᱟᱨᱪᱟᱣᱟ, ᱯᱩᱛᱷᱤᱧ ᱚᱞᱟ? ᱱᱚᱣᱟ ᱤᱫᱤ ᱠᱟᱛᱮ ᱢᱤᱫ ᱵᱟᱨ ᱠᱟᱛᱷᱟ᱾ ᱦᱮᱸ, ᱟᱫᱚ ᱱᱚᱣᱟ ᱫᱚ ᱚᱱᱟ ᱥᱚᱢᱟᱡᱽ ᱨᱮᱭᱟᱜ ᱵᱟᱹᱲᱤᱡᱟᱜ ᱠᱚ ᱧᱮᱞ ᱠᱟᱛᱮ ᱜᱮ ᱚᱞᱚᱜ ᱨᱮᱭᱟᱜ ᱨᱟᱹᱥᱠᱟᱹ ᱫᱚ ᱦᱮᱡ ᱟᱹᱫᱤᱧᱟ᱾ ᱟᱨ ᱟᱫᱚ ᱵᱟᱝᱞᱟ ᱛᱮᱦᱚᱸᱧ ᱚᱞ ᱠᱮᱫᱟ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱫᱤᱠᱩ ᱠᱚ ᱢᱮᱱᱟ, "ᱪᱮᱫ ᱠᱚ ᱯᱮ ᱚᱞ ᱫᱟ, ᱪᱮᱫ ᱠᱚᱢ ᱚᱞ ᱫᱟ?" ᱟᱨ ᱚᱱᱟᱛᱮ ᱩᱱᱠᱩ ᱵᱩᱡᱽ ᱦᱚᱪᱚ ᱠᱚ ᱞᱟᱹᱜᱤᱫ ᱦᱚᱸ ᱵᱟᱝᱞᱟ ᱛᱮᱦᱚᱸᱧ ᱚᱞ ᱠᱮᱫᱟ᱾ ᱦᱮᱸ᱾ ᱟᱨ ᱚᱱᱮ ᱟᱵᱚ ᱠᱚ ᱦᱤᱱᱫᱩᱭᱮᱫ ᱵᱚᱱᱟ, ᱠᱷᱨᱤᱥᱴᱟᱱᱮᱫ ᱵᱚᱱᱟ ᱠᱚ, ᱮᱴᱟᱜ ᱮᱴᱟᱜ ᱠᱚ ᱥᱟᱹᱨᱤ ᱫᱷᱚᱨᱚᱢ ᱥᱟᱨᱱᱟ ᱫᱷᱚᱨᱚᱢᱮᱫ ᱵᱚᱱᱟ ᱠᱚ, ᱚᱱᱟ ᱠᱚ ᱤᱫᱤ ᱠᱟᱛᱮ ᱦᱚᱸ ᱟᱫᱚ ᱚᱱᱟᱧ ᱚᱞ ᱠᱟᱫᱟ, ᱥᱚᱫᱷᱚᱨᱢᱚ ᱛᱮᱭᱟᱜ ᱢᱚᱦᱟᱯᱟᱯ᱾ ᱦᱮᱸ, ᱱᱚᱝᱠᱟ ᱦᱚᱛᱮᱡ ᱛᱮᱧ ᱚᱞ ᱵᱟᱲᱟ ᱟᱠᱟᱫ ᱜᱮᱭᱟ᱾ ᱟᱪᱪᱷᱟ᱾ ᱜᱚᱝᱠᱮ, ᱥᱟᱶᱦᱮᱫ ᱨᱮᱭᱟᱜ ᱚᱠᱟ ᱯᱟᱦᱴᱟ ᱡᱟᱹᱥᱛᱤᱢ ᱪᱟᱨᱪᱟᱣ ᱟᱠᱟᱫᱟ? ᱚᱱᱟ ᱫᱚ ᱥᱚᱢᱟᱡᱽ ᱨᱮ ᱡᱟᱦᱟᱸ ᱵᱟᱹᱲᱤᱡᱟᱜ ᱡᱤᱱᱤᱥ ᱠᱚ ᱚᱪᱚᱜ ᱞᱟᱹᱜᱤᱫ ᱜᱮ᱾ ᱦᱮᱸ, ᱵᱟᱹᱲᱤᱡᱟᱜ ᱡᱤᱱᱤᱥ ᱢᱟ ᱢᱮᱱᱟᱜ ᱜᱮ, ᱟᱫᱚ ᱚᱞ ᱵᱮᱞ ᱛᱟᱞᱟᱛᱮ, ᱢᱟᱱᱮ ᱚᱠᱟ ᱞᱮᱠᱟᱱ ᱚᱞ ᱵᱮᱞ ᱛᱟᱞᱟᱛᱮ? ᱚᱱᱚᱞ ᱛᱟᱞᱟᱛᱮ ᱥᱮ ᱠᱟᱹᱦᱱᱤ ᱛᱟᱞᱟᱛᱮ ᱥᱮ ᱥᱮᱨᱮᱧ ᱛᱟᱞᱟᱛᱮ? ᱦᱮᱸ, ᱥᱮᱨᱮᱧ ᱛᱮᱜᱮ ᱮᱦᱚᱵ ᱫᱚ, ᱢᱟᱱᱮ ᱵᱩᱡᱽ ᱫᱟᱹᱧ, ᱢᱮᱱᱫᱟᱹᱧ ᱚᱞᱚᱜ ᱯᱟᱲᱦᱟᱜ ᱢᱟ ᱵᱟᱠᱚ ᱵᱟᱲᱟᱭ, ᱟᱨ ᱯᱩᱛᱷᱤ ᱠᱚᱦᱚᱸ ᱵᱟᱠᱚ ᱯᱟᱲᱦᱟᱣᱟ᱾ ᱟᱫᱚ ᱚᱱᱟᱛᱮ ᱥᱮᱨᱮᱧ ᱜᱮᱧ ᱤᱭᱟᱹ ᱠᱮᱫᱟ, ᱥᱮᱨᱮᱧ ᱛᱮᱜᱮᱧ ᱚᱞ ᱠᱮᱫᱟ᱾ ᱦᱮᱸ, ᱟᱫᱚ ᱚᱱᱟᱜᱮ ᱟᱠᱷᱲᱟ ᱛᱷᱩᱛᱤ᱾ ᱤᱱᱟᱹ ᱠᱟᱛᱮ ᱫᱚ ᱟᱫᱚ ᱵᱟᱝᱞᱟ ᱛᱮᱦᱚᱸ ᱚᱞᱚᱜ ᱤᱧ ᱫᱷᱩᱨᱟᱹᱣ ᱮᱱᱟ, ᱢᱮᱱᱫᱟᱹᱧ ᱚᱞᱚᱜ ᱯᱟᱲᱦᱟᱣ ᱠᱚ ᱥᱮᱬᱟ ᱠᱮᱫᱟ, ᱱᱤᱛᱚᱜ ᱚᱞᱟ, ᱱᱤᱛᱚᱜ ᱯᱟᱲᱦᱟᱣ ᱟᱠᱚ ᱦᱟᱸᱜ᱾ ᱦᱮᱸ᱾ ᱟᱪᱪᱷᱟ ᱜᱚᱝᱠᱮ, ᱱᱚᱰᱮ ᱢᱤᱫᱴᱮᱱ ᱯᱩᱛᱷᱤ ᱧᱮᱞᱚᱜ ᱠᱟᱱᱟ, ᱥᱟᱱᱛᱟᱲ ᱠᱮᱞᱮᱱᱰᱟᱨ ᱚᱠᱟ ᱦᱤᱞᱳᱜ ᱠᱷᱚᱱ᱾ ᱱᱚᱣᱟ ᱨᱮᱫᱚ ᱪᱮᱫ ᱠᱚ ᱚᱞ ᱢᱮᱱᱟᱜᱼᱟ? ᱱᱚᱣᱟ ᱨᱮᱭᱟᱜ ᱥᱟᱛᱟᱢ ᱫᱚ ᱪᱮᱫ ᱠᱟᱱᱟ? ᱥᱟᱛᱟᱢ ᱫᱚ ᱦᱩᱭᱩᱜ ᱠᱟᱱᱟ, ᱟᱵᱚ ᱠᱮᱞᱮᱱᱰᱟᱨ ᱫᱚ ᱛᱤᱥ ᱠᱷᱚᱱ, ᱢᱟᱱᱮ ᱵᱟᱝᱞᱟ ᱫᱚ ᱛᱤᱥ ᱠᱷᱚᱱ ᱦᱩᱭ ᱠᱟᱱᱟ, ᱤᱝᱨᱮᱡᱤ ᱫᱚ ᱛᱮᱦᱮᱧ 2020 ᱦᱩᱭᱱᱟ᱾ ᱟᱫᱚ ᱵᱚᱝᱜᱟᱵᱫᱚ ᱦᱚᱸ ᱢᱮᱱᱟᱜᱼᱟ, ᱤᱝᱨᱮᱡᱤ ᱡᱤᱥᱩ ᱠᱷᱨᱤᱥᱴᱟ ᱡᱚᱱᱢᱟ ᱦᱤᱞᱳᱜ ᱠᱷᱚᱱ ᱠᱚ ᱢᱮᱱᱫᱟ, ᱛᱟᱦᱞᱮ ᱟᱵᱚᱣᱟᱜ ᱫᱚ? ᱟᱫᱚ ᱚᱱᱟᱛᱮ ᱟᱵᱚᱣᱟᱜ ᱠᱮᱞᱮᱱᱰᱟᱨ ᱫᱚ ᱛᱤᱞᱠᱟᱹ ᱢᱩᱨᱢᱩᱣᱟᱜ ᱠᱷᱚᱱᱤᱧ ᱮᱦᱚᱵ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱭᱢᱟ ᱥᱟᱨᱦᱟᱣ᱾ ᱦᱮᱸ᱾ ᱚᱱᱠᱟᱜᱮ ᱱᱚᱰᱮ ᱧᱮᱞᱚᱜ ᱠᱟᱱᱟ ᱟᱭᱢᱟ ᱜᱟᱱ ᱯᱩᱛᱷᱤ, ᱟᱹᱫᱤᱛᱷᱟᱱ, ᱥᱚᱫᱷᱚᱨᱢᱚ ᱛᱮᱜᱽ ᱢᱚᱦᱟᱯᱟᱯ᱾ ᱦᱮᱸ᱾ ᱜᱚᱢᱠᱮ, ᱱᱚᱰᱮ ᱯᱩᱛᱷᱤ ᱧᱮᱞᱚᱜ ᱠᱟᱱᱟ, ᱛᱤᱨᱮ ᱢᱮᱲᱦᱮᱫ ᱥᱟᱠᱟᱢ ᱡᱤᱣᱤ ᱨᱟᱲᱮᱡ᱾ ᱱᱚᱣᱟ ᱠᱟᱹᱦᱱᱤ ᱯᱩᱛᱷᱤ ᱨᱮᱫᱚ ᱚᱠᱟ ᱞᱮᱠᱟᱱ ᱠᱟᱹᱦᱱᱤ ᱠᱚ ᱢᱮᱱᱟᱜ ᱟᱠᱟᱫᱟ? ᱚᱱᱟ ᱠᱟᱹᱦᱱᱤ ᱨᱮᱫᱚ ᱪᱮᱫ ᱤᱧ ᱞᱟᱹᱭᱟ, ᱚᱠᱟ ᱴᱷᱮᱡ ᱪᱚᱝ ᱞᱟᱹᱭ ᱠᱟᱫ ᱜᱤᱧ, ᱚᱞ ᱫᱚᱦᱚ ᱠᱟᱫ ᱜᱤᱧ᱾ ᱦᱮᱸ᱾ ᱟᱪᱪᱷᱟ᱾ ᱛᱤᱨᱮ ᱢᱮᱲᱦᱮᱫ ᱥᱟᱠᱟᱢ᱾ ᱥᱚᱢᱟᱡᱽ ᱨᱮᱭᱟᱜ ᱜᱷᱚᱴᱚᱱᱟ ᱠᱚ ᱱᱚᱝᱠᱟᱱᱟᱜ? ᱦᱮᱸ, ᱦᱳᱭ, ᱦᱳᱭ, ᱥᱚᱢᱟᱡᱽ ᱨᱮᱭᱟᱜ ᱜᱷᱚᱴᱚᱱᱟ ᱠᱚ ᱤᱫᱤ ᱠᱟᱛᱮ ᱜᱮ᱾ ᱦᱮᱸ᱾ ᱟᱫᱚ ᱱᱚᱣᱟ ᱯᱩᱛᱷᱤ ᱨᱮᱭᱟᱜ ᱚᱱᱟ ᱪᱷᱚᱵᱤ ᱟᱸᱠᱟᱣ ᱫᱚ ᱠᱟᱞᱤᱪᱚᱨᱚᱱ ᱦᱮᱢᱵᱨᱚᱢ, ᱚᱱᱟ ᱥᱟᱱᱛᱤᱱᱤᱠᱮᱛᱚᱱ ᱨᱮ ᱦᱮᱱᱟᱭ, ᱩᱱᱤ ᱵᱮᱱᱟᱣ ᱦᱚᱪᱚ ᱞᱮᱫᱮᱭᱟ᱾ ᱟᱨ ᱱᱚᱣᱟ ᱤᱭᱟᱹ ᱫᱚ ᱚᱱᱟ ᱨᱟᱢ ᱥᱩᱱᱫᱚᱨ ᱵᱟᱥᱠᱮᱭᱟᱜ ᱚᱱᱮ সাঁওতালি ভাষার আলোকে বিশ্ব সংস্কৃতির উৎস সন্ধানে। ᱦᱮᱸ, ᱚᱱᱟ ᱨᱮᱭᱟᱜ ᱵᱷᱩᱢᱤᱠᱟᱧ ᱚᱞ ᱠᱟᱜᱼᱟ᱾ ᱟᱫᱚ ᱚᱱᱟ ᱫᱚ ᱵᱟᱨᱤᱯᱟᱫᱟ meeting, All India Santali Writers Association ᱵᱟᱨᱤᱯᱟᱫᱟ ᱨᱮ ᱚᱸᱰᱮ ᱧᱟᱯᱟᱢ ᱠᱟᱛᱮ ᱮ ᱢᱮᱛᱟᱫᱤᱧᱟ, ᱚᱱᱟ ᱵᱳᱭ ᱨᱮᱭᱟᱜ ᱵᱷᱩᱢᱤᱠᱟ ᱚᱞᱟᱹᱧ ᱢᱮ᱾ ᱟᱫᱚ ᱚᱱᱮ ᱩᱱᱨᱮᱜᱮ ᱵᱷᱩᱢᱤᱠᱟᱧ ᱚᱞ ᱠᱮᱫᱟ᱾ ᱟᱫᱚ ᱵᱷᱩᱢᱤᱠᱟ ᱢᱚᱛᱚ ᱜᱤᱧ ᱪᱷᱟᱯᱟ ᱦᱚᱪᱚ ᱠᱮᱫᱟ᱾ ᱟᱨ ᱟᱥᱚᱞ ᱵᱳᱭ ᱫᱚ ᱱᱤᱛᱚᱜ ᱵᱟᱹᱧ ᱧᱟᱢ ᱮᱫᱟ, ᱟᱨ ᱩᱱᱤ ᱦᱚᱸ ᱜᱚᱡ ᱮᱱᱟᱭᱮ᱾ ᱟᱫᱚ ᱚᱱᱟ ᱢᱩᱞ ᱵᱳᱭ ᱛᱮᱫ ᱫᱚ ᱡᱟᱦᱟᱸᱭ ᱴᱷᱮᱱ ᱢᱮᱱᱟᱜ ᱠᱷᱟᱡ ᱫᱚ ᱦᱟᱛᱟᱣ ᱵᱩᱡᱷᱟᱹᱣᱤᱧ ᱠᱟᱱᱟ᱾ ᱟᱪᱪᱷᱟ, ᱟᱪᱪᱷᱟ᱾ ᱧᱟᱢᱟᱹᱧ ᱥᱮ ᱵᱟᱝ? ᱦᱮᱸ, ᱦᱮᱸ, ᱚᱵᱚᱥᱥᱳᱭ ᱚᱱᱟ ᱫᱚ ᱦᱟᱸᱜ ᱧᱮᱞ ᱦᱩᱭᱩᱜᱼᱟ, ᱚᱠᱟ ᱠᱚᱨᱮ ᱢᱮᱱᱟᱜᱼᱟ, ᱧᱟᱢᱚᱜ ᱜᱮᱭᱟ ᱯᱟᱞᱮᱱ᱾ ᱟᱨ ᱜᱚᱢᱠᱮ, ᱱᱚᱰᱮ ᱧᱮᱞᱚᱜ ᱠᱟᱱᱟ, ঝাড়খণ্ডের আওয়াজ ধ্বনিত হলো রাষ্ট্রসংঘের মঞ্চে। ᱱᱚᱣᱟ ᱫᱚ ᱛᱤᱥ ᱨᱮᱭᱟᱜ ᱠᱟᱱᱟ ᱥᱮ ᱚᱠᱟ ᱞᱮᱠᱟ ᱱᱚᱣᱟ ᱯᱩᱛᱷᱤ ᱨᱮᱭᱟᱜ ᱥᱟᱛᱟᱢ ᱠᱚᱫᱚ? ᱚᱱᱟ ᱫᱚ ᱡᱷᱟᱲᱠᱷᱚᱸᱰ ᱨᱮᱱ ᱯᱨᱚᱛᱤᱱᱤᱫᱷᱤ ᱢᱚᱬᱮ ᱦᱚᱲ ᱠᱚ ᱪᱟᱞᱟᱣ ᱞᱮᱱᱟ, ᱚᱱᱟ ᱵᱷᱤᱛᱨᱤ ᱨᱮ ᱩᱢᱤᱭᱟᱹ ᱠᱤᱥᱠᱩ ᱦᱚᱸᱭ ᱛᱟᱦᱮᱸ ᱠᱟᱱᱟ, ᱪᱤᱞᱤ ᱪᱤᱞᱤ ᱠᱚ ᱧᱩᱛᱩᱢ ᱵᱟᱹᱧ ᱫᱤᱥᱟᱹ ᱫᱟᱲᱮᱭᱟᱜ ᱠᱟᱱᱟ᱾ ᱩᱱᱠᱩ ᱨᱟᱥᱴᱨᱚ ᱯᱩᱧᱡᱚ ᱨᱮᱠᱚ ᱪᱟᱞᱟᱣ ᱞᱮᱱᱟ ᱟᱨ ᱠᱚ ᱫᱟᱹᱵᱤ ᱠᱮᱫᱟ ᱡᱮ ᱡᱷᱟᱲᱠᱷᱚᱸᱰ ᱨᱟᱡᱽᱡᱚ ᱦᱩᱭᱩᱜ ᱫᱚᱨᱠᱟᱨ᱾ ᱟᱪᱪᱷᱟ, ᱚᱱᱟ ᱤᱫᱤ ᱠᱟᱛᱮ ᱱᱚᱣᱟ ᱚᱞ ᱟᱠᱟᱱᱟ᱾ ᱦᱮᱸ, ᱚᱱᱟ ᱤᱫᱤ ᱠᱟᱛᱮ, ᱦᱮᱸ᱾ ᱱᱚᱣᱟ ᱯᱩᱛᱷᱤ ᱫᱚ 1989 ᱥᱟᱞ ᱨᱮ ᱩᱪᱷᱟᱹᱱ ᱞᱮᱱᱟ᱾ ᱦᱮᱸ, ᱦᱮᱸ᱾ ᱟᱨ ᱱᱚᱰᱮ ᱢᱮᱱᱟᱜᱼᱟ ᱚᱵᱳᱭᱛᱚᱱᱤᱠ ᱥᱤᱠᱠᱷᱟ ᱳ ᱵᱚᱨᱛᱚᱢᱟᱱ ᱵᱟᱡᱟᱨ ᱫᱚᱨ, ᱦᱮᱸ᱾ 1984 ᱟᱨ 87᱾ ᱟᱫᱚ ᱚᱱᱟ ᱫᱚ ᱢᱮᱱ ᱫᱟᱠᱚ ᱵᱮᱛᱚᱱ ᱫᱚ ᱵᱟᱝ ᱞᱟᱜᱟᱜᱼᱟ, ᱟᱨ ᱢᱮᱱᱠᱷᱟᱡ ᱫᱚ ᱚᱱᱟ ᱠᱷᱚᱡ ᱯᱮ ᱜᱩᱱ ᱩᱱᱠᱩ ᱯᱚᱭᱥᱟ ᱠᱚ ᱤᱫᱤᱭᱮᱫ ᱵᱚᱱᱟ, ᱵᱚᱪᱷᱚᱨ ᱫᱤᱱ ᱨᱮᱭᱟᱜ ᱵᱮᱛᱚᱱ ᱥᱚᱢᱟᱱ᱾ ᱪᱮᱫᱟᱜ ᱚᱱᱟ ᱯᱩᱛᱷᱤ ᱨᱮᱭᱟᱜ ᱫᱟᱢ ᱫᱚ ᱫᱚᱢᱮ ᱠᱚ ᱫᱚᱦᱚ ᱟᱠᱟᱫᱼᱟ᱾ ᱦᱮᱸ, ᱟᱫᱚ ᱵᱮᱛᱚᱱ ᱢᱟ ᱵᱟᱝ ᱞᱟᱜᱟᱜ ᱠᱟᱱ, ᱢᱮᱱᱠᱷᱟᱱ ᱯᱩᱛᱷᱤ ᱠᱤᱨᱤᱧ ᱛᱮᱜᱮ ᱚᱱᱟ ᱠᱚᱫᱚ ᱠᱚ ᱩᱥᱩᱞ ᱡᱚᱝ᱾ ᱟᱪᱪᱷᱟ᱾ ᱜᱚᱝᱠᱮ, ᱱᱚᱰᱮ ᱢᱤᱫᱴᱮᱱ ᱯᱩᱛᱷᱤ ᱧᱮᱞᱚᱜ ᱠᱟᱱᱟ ᱡᱮ ᱡᱷᱟᱲᱠᱷᱚᱸᱰ ᱠᱮᱱᱚ ᱪᱟᱭ, ᱱᱚᱣᱟ ᱫᱚ 1978 ᱥᱟᱞ ᱨᱮᱢ ᱪᱷᱟᱯᱟ ᱞᱮᱫᱟ᱾ ᱟᱨ ᱱᱚᱣᱟ ᱯᱩᱛᱷᱤ ᱨᱮᱭᱟᱜ ᱫᱟᱢ ᱫᱚᱢ ᱫᱚᱦᱚ ᱞᱮᱫᱟ 40 ᱯᱚᱭᱥᱟ, ᱡᱟᱦᱟᱸ ᱯᱩᱛᱷᱤ ᱫᱚ ᱢᱩᱠᱛᱤ ᱯᱨᱮᱥ ᱯᱩᱨᱩᱞᱤᱭᱟᱹ ᱠᱷᱚᱱ ᱩᱪᱷᱟᱹᱱ ᱟᱠᱟᱱᱟ᱾ ᱛᱚ ᱱᱚᱣᱟ ᱨᱮ ᱪᱮᱫ ᱥᱟᱛᱟᱢ ᱠᱚᱢ ᱚᱞ ᱞᱮᱫᱟ? ᱪᱮᱫᱟᱜ ᱡᱷᱟᱲᱠᱷᱚᱸᱰ ᱨᱮᱭᱟᱜ ᱞᱟᱹᱠᱛᱤ ᱢᱮᱱᱟᱜᱼᱟ? ᱡᱷᱟᱲᱠᱷᱚᱸᱰ ᱫᱚ ᱡᱚᱛᱚ ᱚᱱᱮ ᱵᱷᱟᱥᱟ ᱵᱷᱤᱛᱛᱤᱠ ᱨᱟᱡᱽᱡᱚ ᱜᱚᱴᱷᱚᱱ ᱞᱮᱱᱟ, ᱟᱨ ᱛᱟᱦᱞᱮ ᱟᱹᱫᱤᱵᱟᱹᱥᱤ ᱠᱚ ᱞᱟᱹᱜᱤᱫ ᱫᱚ ᱪᱮᱫᱟᱜ ᱵᱟᱝ ᱵᱮᱱᱟᱜ ᱠᱟᱱᱟ? ᱚᱱᱟ ᱤᱫᱤ ᱠᱟᱛᱮ ᱜᱮ ᱡᱷᱟᱲᱠᱷᱚᱸᱰ ᱠᱮᱱᱚ ᱪᱟᱭ ᱚᱞ ᱦᱩᱭ᱾ ᱟᱫᱚ ᱚᱱᱟᱨᱮ ᱱᱤᱛᱚᱜ ᱚᱞ ᱠᱚ ᱵᱟᱹᱧ ᱫᱤᱥᱟᱹᱭᱮᱫᱟ᱾ ᱟᱫᱚ ᱱᱮᱛᱟᱨ ᱫᱚ ᱟᱨᱤᱧ ᱢᱮᱱᱫᱟ, ᱵᱷᱟᱥᱟ ᱵᱷᱤᱛᱛᱤᱠ ᱨᱟᱡᱽᱡᱚ ᱜᱚᱴᱷᱚᱱ, ᱩᱲᱤᱥᱥᱟ, ᱩᱲᱤᱭᱟᱹ ᱵᱷᱟᱥᱟ ᱞᱟᱹᱜᱤᱫ ᱩᱲᱤᱥᱥᱟ, ᱛᱮᱞᱮᱜᱩ ᱵᱷᱟᱥᱟ ᱞᱟᱹᱜᱤᱫ ᱛᱟᱢᱤᱞᱱᱟᱲᱩ, ᱯᱟᱧᱡᱟᱵᱤ ᱵᱷᱟᱥᱟ ᱞᱟᱹᱜᱤᱫ ᱯᱟᱧᱡᱟᱵᱽ᱾ ᱚᱱᱟ ᱞᱮᱠᱟᱛᱮ ᱟᱫᱚᱧ ᱢᱮᱱᱫᱟ, ᱟᱵᱚ ᱦᱚᱸ ᱛᱟᱦᱞᱮ ᱥᱟᱶᱛᱟᱞ ᱯᱟᱨᱜᱟᱱᱟ ᱥᱤᱫᱩ ᱠᱟᱹᱱᱩ ᱠᱤᱱ ᱟᱹᱫᱟᱹᱭ ᱞᱮᱫᱟ᱾ ᱥᱤᱫᱩ ᱠᱟᱹᱱᱩ ᱤᱝᱨᱮᱡᱽ ᱨᱟᱡᱽ ᱴᱷᱮᱡ ᱠᱷᱚᱡ ᱠᱤᱱ ᱥᱟᱶᱛᱟᱞ ᱯᱟᱨᱜᱟᱱᱟ ᱠᱤᱱ ᱟᱹᱫᱟᱹᱭ ᱞᱮᱫᱟ, ᱟᱨ ᱟᱵᱚ ᱚᱱᱟ ᱵᱚ ᱯᱩᱪᱩᱡ ᱦᱚᱪᱚᱭᱮᱱᱟ᱾ ᱥᱟᱶᱛᱟᱞ ᱯᱟᱨᱜᱟᱱᱟ ᱧᱩᱛᱩᱢ ᱦᱚᱸᱠᱚ ᱟᱫ ᱠᱮᱫᱟ᱾ ᱵᱟᱝᱠᱷᱟᱱ ᱚᱱᱟ ᱡᱮ ᱥᱟᱶᱛᱟᱞ ᱯᱟᱨᱜᱟᱱᱟ ᱫᱚ ᱵᱷᱟᱥᱟ ᱵᱷᱤᱛᱛᱤᱠ ᱥᱟᱶᱛᱟᱞ ᱵᱷᱟᱥᱟ ᱨᱮᱭᱟᱜ ᱦᱩᱭ ᱠᱚᱜ ᱫᱚᱨᱠᱟᱨ ᱠᱟᱱᱟ᱾ ᱚᱸᱰᱮ ᱨᱮᱱ ᱫᱚ ᱡᱚᱛᱚ ᱪᱷᱟᱹᱛᱤᱠ ᱠᱚᱦᱚᱸ ᱥᱟᱱᱛᱟᱲᱤ ᱛᱮᱠᱚ ᱨᱚᱲᱟ᱾ ᱟᱪᱪᱷᱟ, ᱟᱪᱪᱷᱟ᱾ ᱟᱨ ᱜᱚᱝᱠᱮ, ᱱᱚᱰᱮ ᱢᱤᱫᱴᱮᱱ ᱯᱩᱛᱷᱤ ᱧᱮᱞᱚᱜ ᱠᱟᱱᱟ, ᱯᱨᱚᱛᱤᱵᱟᱫ, ᱚᱞᱪᱤᱠᱤ ᱵᱟᱹᱛᱤᱞ, ᱵᱟᱝᱞᱟ ᱨᱳᱢᱟᱱ ᱞᱤᱯᱤᱨ ᱫᱟᱹᱵᱤ᱾ ᱱᱚᱣᱟ ᱵᱟᱵᱚᱫ ᱛᱮ ᱯᱟᱞᱮᱱ ᱯᱨᱚᱛᱤᱵᱟᱫ ᱠᱟᱱᱟ᱾ ᱱᱚᱣᱟ ᱨᱮᱫᱚ ᱪᱮᱫ ᱥᱟᱛᱟᱢ ᱠᱚ ᱢᱮᱱᱟᱜ ᱟᱠᱟᱫᱟ? ᱚᱱᱟ ᱫᱚ, ᱚᱱᱟ ᱧᱩᱛᱩᱢ ᱜᱤᱧ ᱦᱤᱲᱤᱧ ᱠᱮᱫ ᱛᱟᱭᱟ, ᱥᱚᱨᱮᱱ ᱦᱚᱲ ᱠᱟᱱ ᱜᱮᱭᱟᱭ, ᱟᱫᱚ ᱡᱟᱹᱱᱤᱡ ᱠᱷᱟᱱᱮ ᱠᱷᱨᱤᱥᱴᱟᱱ ᱠᱟᱱᱟ᱾ ᱟᱫᱚ ᱩᱱᱤ ᱫᱚ ᱨᱳᱢᱟᱱ ᱛᱮ ᱫᱟᱹᱵᱤᱭᱮᱫ ᱛᱟᱦᱮᱱᱟ᱾ ᱟᱫᱚ ᱚᱱᱟᱛᱮ ᱚᱞ ᱪᱤᱠᱤ ᱫᱚᱭ ᱯᱨᱚᱛᱤᱵᱟᱫᱮᱫ ᱛᱟᱦᱮᱸᱫ᱾ ᱚᱞ ᱪᱤᱠᱤ ᱫᱚ ᱵᱟᱹᱛᱤᱞ ᱮ ᱢᱮᱱᱮᱫ ᱛᱟᱦᱮᱱᱟ᱾ ᱟᱫᱚ ᱚᱱᱟᱛᱮ ᱟᱫᱚᱭ ᱯᱨᱚᱛᱤᱵᱟᱫ ᱠᱟᱱᱟ᱾ ᱟᱫᱚ ᱩᱱᱤ ᱜᱚᱲᱚᱢ ᱠᱩᱲᱤ, ᱚᱱᱟ ᱚᱞ ᱨᱮᱜᱮ ᱦᱮᱱᱟᱜᱼᱟ, ᱜᱚᱲᱚᱢ ᱠᱩᱲᱤ ᱯᱚᱨᱮ ᱱᱤᱛᱚᱜ ᱫᱚ ᱵᱤᱮ ᱯᱟᱲᱦᱟᱣ ᱠᱟᱛᱮ ᱜᱮ ᱱᱟᱨᱥ ᱨᱮᱭᱟᱜ ᱴᱨᱮᱱᱤᱝ ᱮᱢᱚᱜ ᱟᱭ, ᱠᱳᱞᱠᱟᱛᱟᱭ ᱪᱟᱞᱟᱣ ᱠᱟᱱᱟ᱾ ᱟᱫᱚ ᱱᱤᱛᱚᱜ ᱫᱚ ᱚᱲᱟᱜ ᱨᱮᱜᱮ ᱦᱮᱱᱟᱭᱟ᱾ ᱟᱫᱚ ᱩᱱᱤ ᱟᱱᱚᱱᱫᱚ ᱵᱟᱡᱟᱨ ᱤᱧ ᱯᱟᱲᱦᱟᱣ ᱦᱚᱪᱚᱭᱮ ᱠᱟᱱᱟ᱾ ᱟᱫᱚ ᱟᱱᱚᱱᱫᱚ ᱵᱟᱡᱟᱨ ᱮ ᱵᱟᱱᱟᱢ ᱫᱟ᱾ ᱟᱱᱚᱱᱫᱚ ᱵᱟᱡᱟᱨ, ᱟᱱᱚᱱᱫᱚ ᱦᱟᱹᱵᱤᱡ ᱫᱚᱭ ᱯᱟᱲᱦᱟᱣ ᱠᱮᱫᱟ᱾ ᱯᱚᱛᱨᱤᱠᱟ ᱫᱚ ᱵᱟᱭ ᱯᱟᱲᱦᱟᱣ ᱫᱟᱲᱮᱭᱟᱜ ᱠᱟᱱᱟ᱾ ᱯᱚᱛᱨᱤᱠᱟ ᱫᱚ ᱢᱮᱱᱫᱟᱭ, ᱚᱱᱮ ᱛᱚᱭᱨᱚ ᱯᱷᱚᱞᱟ ᱦᱚᱨᱥᱚᱭᱤᱠᱟᱨ ᱫᱚ ᱵᱟᱭ ᱢᱮᱱ ᱫᱟᱲᱮᱭᱟᱜ ᱠᱟᱱᱟ᱾ ᱟᱫᱚᱧ ᱞᱟᱹᱭᱟᱭ ᱠᱟᱱᱟ, ᱱᱚᱣᱟ ᱫᱚ ᱤᱭᱟᱹ ᱠᱟᱱᱟ, ᱛᱚᱭᱨᱚ ᱯᱷᱚᱞᱟ ᱠᱟᱱᱟ᱾ ᱟᱫᱚ ᱢᱮᱱᱫᱟ, ᱵᱟᱝ ᱠᱟᱱᱟ ᱫᱟᱫᱩ, ᱛᱚᱭᱨᱚ ᱯᱷᱚᱞᱟ ᱫᱚ ᱵᱟᱝ, ᱱᱚᱣᱟ ᱫᱚ ᱥᱚᱨᱵᱚᱨᱱᱚ ᱤᱭᱟᱹ ᱩᱫᱩᱜ ᱜᱚᱫ ᱟᱹᱫᱤᱧᱟ, ᱢᱮᱱᱫᱟ, ᱱᱚᱣᱟ ᱫᱚ ᱮ ᱠᱟᱱᱟ᱾ ᱚᱱᱠᱟ ᱠᱟᱛᱮ ᱟᱫᱚᱧ ᱵᱟᱱᱟᱱ ᱦᱚᱪᱚᱭᱮ ᱠᱟᱱᱟ᱾ ᱟᱫᱚ ᱥᱚᱨᱮᱱ, ᱟᱫᱚ ᱥᱚᱨᱮᱱ ᱮ ᱵᱟᱱᱟᱱ ᱫᱟ, ᱨᱚ ᱮᱠᱟᱨ ᱫᱚ ᱵᱟᱭ ᱢᱮᱱ ᱫᱟᱲᱮᱭᱟᱜ ᱠᱟᱱᱟ᱾ ᱟᱫᱚᱧ ᱞᱟᱹᱭᱟᱭ ᱠᱟᱱᱟ, ᱨᱚᱭᱮ ᱮᱠᱟᱨ᱾ ᱟᱫᱚ ᱢᱮᱱᱫᱟ, ᱟᱢ ᱫᱚ ᱛᱟᱭᱚᱢ ᱨᱮᱭᱟᱜ ᱫᱚᱢ ᱞᱟᱦᱟᱭᱮᱫᱟ, ᱞᱟᱦᱟ ᱨᱮᱭᱟᱜ ᱫᱚᱢ ᱛᱟᱭᱚᱢ ᱫᱟ᱾ ᱨᱚ ᱫᱚ ᱛᱟᱭᱚᱢ ᱛᱮ ᱢᱮᱱᱟᱜᱼᱟ, ᱮᱠᱟᱨ ᱞᱟᱦᱟ ᱛᱮ ᱦᱮᱱᱟᱜᱼᱟ, ᱚᱱᱟ ᱢᱮᱱ᱾ ᱟᱫᱚ ᱚᱱᱟᱨᱮ ᱩᱱ ᱡᱚᱠᱷᱚᱱᱤᱧ ᱧᱮᱞ ᱠᱮᱫᱟ, ᱤᱭᱟᱹ ᱛᱮᱫᱚ, ᱚᱞ ᱪᱤᱠᱤ ᱛᱮᱫᱚ ᱯᱚᱨ ᱯᱚᱨ ᱜᱮ ᱞᱟᱹᱭ ᱤᱫᱤᱜᱼᱟ, ᱞᱟᱦᱟ ᱛᱟᱭᱚᱢ ᱴᱷᱤᱠ ᱴᱷᱤᱠ᱾ ᱟᱨ ᱵᱟᱝᱞᱟ ᱛᱮᱫᱚ ᱚᱱᱮ ᱚᱱᱠᱟ ᱨᱚ ᱢᱟᱲᱟᱝ ᱢᱮᱱᱚᱜ ᱠᱟᱱᱟ, ᱛᱟᱨᱯᱚᱨᱮ ᱮᱠᱟᱨ, ᱨᱚᱭᱮ ᱮᱠᱟᱨ ᱫᱚᱱᱛᱚ ᱱᱚ᱾ ᱦᱮᱸ᱾ ᱚᱱᱮ ᱚᱱᱠᱟ ᱠᱟᱛᱮ ᱯᱨᱚᱛᱤᱵᱟᱫ ᱫᱚ᱾ ᱟᱫᱚ ᱚᱱᱮ ᱚᱱᱟ ᱯᱨᱚᱛᱤᱵᱟᱫ ᱯᱚᱛᱨᱤᱠᱟ ᱵᱳᱭ ᱨᱮ ᱧᱮᱞ ᱢᱮ ᱦᱟᱸᱜ, ᱯᱟᱲᱦᱟᱣ, ᱪᱤᱞᱤ ᱥᱚᱨᱮᱱ ᱪᱚᱝ᱾ ᱦᱮᱸ, ᱫᱩᱨᱵᱤᱱ ᱥᱚᱨᱮᱱ᱾ ᱫᱩᱨᱵᱤᱱ ᱥᱚᱨᱮᱱ, ᱫᱩᱨᱵᱤᱱ ᱥᱚᱨᱮᱱ᱾ ᱦᱮᱸ, ᱫᱩᱨᱵᱤᱱ ᱥᱚᱨᱮᱱ, ᱦᱮᱸ, ᱦᱮᱸ᱾ ᱩᱱᱤ ᱚᱱᱟᱭ ᱢᱮᱱᱫᱟᱭ, ᱚᱞᱪᱤᱠᱤ ᱫᱚ ᱵᱟᱹᱛᱤᱞ ᱯᱮ ᱟᱨ ᱨᱳᱢᱟᱱ ᱪᱟᱹᱞᱩᱭ ᱯᱮ᱾ ᱨᱳᱢᱟᱱ ᱫᱚ, ᱟᱫᱚ ᱨᱳᱢᱟᱱ ᱨᱮᱦᱚᱸ ᱵᱟᱱᱟᱱ ᱫᱚ ᱵᱟᱝ ᱴᱷᱤᱠᱟ᱾ ᱦᱮᱸ, ᱚᱱᱟᱜᱮ, ᱚᱸᱰᱮ ᱜᱮ ᱤᱭᱟᱹᱧ ᱮᱢ ᱠᱟᱣᱫᱟ ᱢᱤᱫᱴᱮᱱ᱾ ᱟᱪᱪᱷᱟ, ᱟᱪᱪᱷᱟ, ᱵᱮᱥ᱾ ᱦᱮᱸ ᱜᱚᱝᱠᱮ, ᱞᱟᱹᱭᱫᱟᱹᱧ, ᱦᱮᱸ ᱜᱚᱝᱠᱮ, ᱞᱟᱹᱭᱫᱟᱹᱧ ᱚᱞᱪᱤᱠᱤ ᱨᱮ, ᱢᱟᱱᱮ, ᱪᱮᱫᱟᱜ ᱚᱞᱪᱤᱠᱤ ᱫᱟᱹᱵᱤᱭᱮᱫᱟᱢ? ᱨᱳᱢᱟᱱᱮᱢ ᱵᱟᱹᱛᱤᱞ ᱮᱫᱟ ᱟᱨ ᱚᱞᱪᱤᱠᱤᱢ ᱫᱟᱹᱵᱤᱭᱮᱫᱟ, ᱪᱮᱫᱟᱜ? ᱚᱞᱪᱤᱠᱤ ᱨᱮᱫᱚ ᱪᱮᱫ, ᱢᱟᱱᱮ, ᱵᱷᱟᱜᱮ ᱫᱤᱠ ᱢᱮᱱᱟᱜᱼᱟ ᱥᱮ ᱨᱳᱢᱟᱱ ᱨᱮᱫᱚ ᱪᱮᱫ ᱵᱟᱹᱲᱤᱡ ᱫᱤᱠ ᱢᱮᱱᱟᱜᱼᱟ? ᱟᱫᱚ ᱚᱱᱟᱜᱮ ᱢᱮᱱᱫᱟ, ᱚᱱᱟ ᱚᱞᱪᱤᱠᱤ ᱛᱮᱦᱚᱸ ᱥᱟᱱᱛᱟᱲ ᱫᱚ ᱵᱟᱝ ᱵᱮᱱᱟᱜᱼᱟ᱾ ᱚᱱᱟ ᱪᱮᱫ ᱞᱮᱠᱟ ᱦᱟᱸᱜ ᱠᱚ ᱢᱮᱱᱟ, ᱚᱱᱟ ᱨᱮᱜᱮᱧ ᱚᱞ ᱠᱟᱜᱼᱟ᱾ ᱚᱱᱟ ᱤᱭᱟᱹ, ᱱᱤᱡᱮᱨᱟᱜ ᱵᱷᱟᱥᱟ, ᱢᱤᱫᱴᱮᱱ ᱡᱟᱹᱛᱟᱜ ᱵᱷᱟᱥᱟ ᱫᱚ ᱚᱱᱟ ᱡᱟᱹᱛ ᱨᱮᱭᱟᱜ ᱟᱠᱷᱚᱨ ᱛᱮᱜᱮ ᱯᱷᱩᱴᱮᱞᱚᱜᱼᱟ᱾ ᱦᱮᱸ᱾ ᱟᱪᱪᱷᱟ᱾ ᱟᱫᱚ ᱡᱮᱢᱚᱱ ᱚᱱᱟ ᱚᱞᱪᱤᱠᱤ ᱛᱮ ᱚᱞ ᱟᱠᱟᱱᱟ, ᱞᱤᱠᱤᱫ ᱞᱤᱠᱤᱫ ᱦᱚᱲᱢᱚ ᱛᱟᱢ ᱫᱚ, ᱟᱫᱚ ᱚᱱᱟ ᱫᱚ ᱞᱟᱭᱠᱤᱴ ᱞᱟᱭᱠᱤᱴ ᱦᱟᱲᱢᱟ ᱫᱚ᱾ ᱟᱪᱪᱷᱟ᱾ ᱚᱱᱠᱟ ᱠᱚ ᱯᱟᱲᱦᱟᱣᱟ᱾ ᱦᱮᱸ ᱜᱚᱝᱠᱮ, ᱚᱱᱟ ᱯᱩᱛᱷᱤ ᱨᱮᱱᱟᱜ ᱜᱮ, ᱚᱱᱟ ᱯᱩᱛᱷᱤ ᱨᱮᱜᱮ ᱢᱤᱫ ᱡᱟᱭᱜᱟ ᱨᱮᱢ ᱚᱞ ᱟᱠᱟᱫᱟ ᱡᱮ ᱱᱤᱝᱠᱟᱹ ᱞᱮᱠᱟ, ডক্টর পবিত্র সরকারের নেতৃত্বে সমীক্ষা করা হয়, এই 86% মানুষ অলচিকির পক্ষে মত দেয়, অবশিষ্টাংশ 14% লোক রোমান, বাংলা, দেবনাগরী প্রভৃতি সমর্থন করে। অলচিকির পরিবর্তে রোমান লিপির কোড দাবি করা হয়েছিল। জবাবে বলা হয়, রোমান লিপির কোড আগেই হয়ে গেছে, বারবার কোড হয় না। রোমান লিপিতে পড়ানোর জন্যে হাইকোর্টে মামলা করা হয়েছিল। অলচিকি হরফেই চলবে, জানালো কোর্ট। নিজস্ব সংবাদদাতা লিখছে, স্কুল, কলেজ ও সরকারি কাজে সাঁওতালি ভাষা লেখার ক্ষেত্রে অলচিকি হরফেই চলবে বলে জানিয়ে দিয়েছে কলকাতা হাইকোর্ট। দুটি সংগঠন রোমান হরফে সাঁওতালি ভাষা লেখার দাবি জানিয়ে একটি জনস্বার্থের মামলা করেছিল। তাদের বক্তব্য, অন্য রাজ্যে সাঁওতালি ভাষা লেখা হয় রোমান হরফে। সরকারি আইনজীবী সোমনাথ দে বলেন, রঘুনাথ মুর্মু দীর্ঘদিন গবেষণা করে দেখিয়েছেন, অলচিকি হরফেই সাঁওতালি ভাষার প্রকৃত হরফ। রাজ্য সরকার হরফ স্থির করার জন্য একটি কমিশন গঠন করেছিল। কমিশনের প্রধান ডক্টর পবিত্র সরকার রিপোর্টে মত দেন অলচিকির পক্ষেই। তারপরেই স্কুল, কলেজ, সরকারি কাজে সাঁওতালি ভাষার ক্ষেত্রে অলচিকি হরফ ব্যবহার করা হয়। হাইকোর্টের প্রধান বিচারপতি বিকাশ শ্রীধর শিরপুরকর ও বিচারপতি অশোক গঙ্গোপাধ্যায়ের ডিভিশন বেঞ্চ জানতে রোমান হরফে সাঁওতালি লেখা কি নিষিদ্ধ করা হয়েছে? রাজ্য সরকার জানায়, নিষিদ্ধ না হলেও সরকারি কাজে, স্কুল, কলেজে অলচিকি ব্যবহৃত হয়। এই রাজ্যে প্রায় 17 লক্ষ সাঁওতাল আছেন। সূত্র আনন্দবাজার পত্রিকা, 23 জুলাই 2005, 4 ও 5 কলম থেকে উদ্ধৃত। ᱛᱚ ᱱᱚᱝᱠᱟ ᱞᱮᱠᱟ ᱜᱚᱢᱠᱮ ᱱᱚᱣᱟ ᱯᱩᱛᱷᱤ ᱨᱮᱢ ᱚᱞ ᱠᱟᱫᱟ᱾ ᱦᱮᱸ᱾ ᱚᱱᱟ ᱯᱚᱨᱮ ᱧᱮᱞᱚᱜ ᱠᱟᱱᱟ ᱜᱚᱢᱠᱮ, ᱱᱚᱰᱮ ᱢᱤᱫᱴᱮᱱ ᱯᱩᱛᱷᱤ, ᱵᱷᱟᱨᱚᱛᱤᱭᱚ ᱥᱚᱝᱥᱠᱨᱤᱛᱤ ᱛᱮ ᱥᱟᱶᱛᱟᱞ ᱥᱚᱝᱥᱠᱨᱤᱛᱤᱨ ᱚᱵᱚᱫᱟᱱ᱾ ᱱᱚᱣᱟ ᱫᱚ ᱪᱮᱫ ᱞᱮᱠᱟᱱ ᱥᱟᱛᱟᱢ ᱠᱚ ᱢᱮᱱᱟᱜᱼᱟ ᱱᱚᱰᱮ ᱫᱚ? ᱵᱷᱟᱨᱚᱛᱤᱭᱚ ᱥᱚᱝᱥᱠᱨᱤᱛᱤ ᱛᱮ ᱥᱟᱶᱛᱟᱞ ᱥᱚᱝᱥᱠᱨᱤᱛᱤᱨ ᱚᱵᱚᱫᱟᱱ᱾ ᱚᱱᱟ ᱪᱮᱫ ᱮᱢ ᱞᱟᱹᱭᱫᱟ? ᱦᱮᱸ, ᱱᱚᱣᱟ ᱫᱚ ᱪᱮᱫ ᱞᱮᱠᱟᱱ ᱥᱟᱛᱟᱢ ᱢᱮᱱᱟᱜᱼᱟ ᱱᱚᱰᱮ? ᱪᱮᱫ ᱠᱚᱢ ᱥᱟᱵ ᱨᱟᱠᱟᱵ ᱟᱠᱟᱫᱟ ᱱᱚᱣᱟ ᱯᱩᱛᱷᱤ ᱨᱮ? ᱚ, ᱚᱱᱟᱜᱮ ᱪᱮᱫ ᱵᱤᱥᱮᱥᱚᱡᱽᱜᱚ ᱠᱚᱠᱚ ᱞᱟᱹᱭᱫᱟ, 50,000 ᱢᱟᱲᱟᱝ ᱨᱮᱭᱟᱜ, 50,000 ᱵᱚᱪᱷᱚᱨ ᱢᱟᱲᱟᱝ ᱨᱮᱭᱟᱜ ᱠᱟᱱᱟ ᱥᱟᱶᱛᱟᱞᱤ ᱥᱚᱝᱥᱠᱨᱤᱛᱤ ᱫᱚ, ᱥᱟᱶᱛᱟᱞ ᱥᱚᱝᱥᱠᱨᱤᱛᱤ ᱫᱚ᱾ ᱟᱫᱚ ᱚᱱᱟᱛᱮ ᱥᱟᱶᱛᱟᱞ ᱥᱚᱝᱥᱠᱨᱤᱛᱤ ᱪᱮᱫ ᱚᱞ ᱠᱟᱫᱟᱹᱧ? ᱟᱪᱪᱷᱟ, ᱟᱪᱪᱷᱟ᱾ ᱦᱮᱸ, ᱢᱟ ᱟᱨᱚ᱾ ᱚᱱᱟ ᱯᱚᱨᱮ ᱧᱮᱞᱚᱜ ᱠᱟᱱᱟ ᱪᱷᱤᱱᱱᱚ ᱵᱷᱤᱱᱱᱚ ᱦᱚᱭᱮ ᱜᱮᱞ ᱥᱳᱱᱟᱞᱤ ᱥᱚᱯᱱᱚ᱾ ᱱᱚᱣᱟ ᱫᱚ ᱥᱤ ᱟᱨ ᱢᱟᱹᱡᱷᱤᱭᱟᱜ ᱚᱞ ᱠᱟᱱᱟ, ᱦᱤᱱᱫᱤ ᱠᱷᱚᱱᱟᱜ ᱵᱟᱝᱞᱟ ᱛᱮᱢ ᱚᱱᱩᱵᱟᱫ ᱟᱠᱟᱫᱟ᱾ ᱦᱮᱸ, ᱦᱮᱸ᱾ ᱚᱱᱟ ᱫᱚ ᱩᱱᱤᱭᱟᱜ, ᱚᱱᱟ ᱪᱮᱫ ᱮ, ᱚᱱᱟ ᱢᱟᱱᱮ ᱢᱤᱫ ᱵᱚᱱ ᱛᱟᱦᱮᱸ ᱠᱟᱱᱟ ᱟᱹᱛᱷᱟᱹᱱ ᱩᱛᱟᱹᱨ ᱠᱷᱮᱨᱣᱟᱞ, ᱚᱱᱮ ᱫᱚᱵᱚᱱ ᱪᱷᱤᱝ ᱪᱷᱟᱹᱛᱩᱨ ᱪᱟᱵᱟᱭᱮᱱᱟ᱾ ᱟᱪᱪᱷᱟ, ᱟᱪᱪᱷᱟ᱾ ᱦᱮᱸ᱾ ᱟᱫᱚ ᱚᱱᱟ ᱫᱚ ᱦᱩᱭᱩᱜ ᱜᱮᱭᱟ᱾ ᱜᱚᱝᱠᱮ, ᱟᱨ ᱢᱤᱫᱴᱮᱱ ᱯᱩᱛᱷᱤ ᱛᱚᱡᱽᱵᱤᱡ ᱥᱮ ᱡᱟᱦᱟᱸ ᱫᱚ ᱥᱚᱢᱟᱞᱳᱪᱚᱱᱟ, ᱛᱚ ᱱᱚᱣᱟ ᱯᱩᱛᱷᱤ ᱨᱮᱫᱚ ᱪᱮᱫ ᱠᱚ ᱥᱚᱢᱟᱞᱳᱪᱚᱱᱟᱢ ᱠᱚᱨᱟᱣ ᱠᱟᱫᱟ, ᱪᱮᱫ ᱠᱚ ᱨᱮᱭᱟᱜ ᱛᱚᱡᱽᱵᱤᱡ ᱮᱢ ᱠᱚᱨᱟᱣ ᱠᱟᱫᱟ? ᱚᱱᱟ ᱛᱚᱡᱽᱵᱤᱡ ᱨᱮ? ᱦᱮᱸ᱾ ᱚᱱᱟ ᱫᱚ ᱚᱱᱮ ᱤᱭᱟᱹ ᱠᱷᱮᱨᱣᱟᱞ ᱥᱚᱨᱮᱱ ᱮ ᱤᱭᱟᱹ ᱞᱮᱫᱟ᱾ ᱚᱸᱰᱮ ᱠᱚ ᱵᱟᱸᱫᱣᱟᱱ ᱨᱮ ᱜᱟᱭᱟᱱᱮᱫ ᱛᱟᱦᱮᱱᱟᱭ ᱟᱨ ᱠᱚ ᱟᱛᱟᱨ ᱠᱮᱫᱮ ᱫᱚ ᱢᱤᱫ ᱥᱮᱨᱢᱟ᱾ ᱟᱪᱪᱷᱟ, ᱟᱪᱪᱷᱟ᱾ ᱟᱫᱚ ᱚᱱᱮ ᱩᱱᱨᱮ ᱢᱮᱱᱫᱟ ᱚᱸᱰᱮ ᱨᱮᱱ ᱚᱱᱚᱞᱤᱭᱟᱹ ᱠᱚ, ᱟᱞᱮ ᱛᱚ ᱥᱟᱨᱚᱫᱟ ᱯᱨᱚᱥᱟᱫᱽ ᱠᱤᱥᱠᱩ, ᱤᱧ, ᱠᱚᱞᱮᱱᱫᱨᱚ ᱢᱟᱱᱰᱤ, ᱢᱚᱦᱟᱫᱮᱵ ᱦᱟᱸᱥᱫᱟ, ᱱᱩᱠᱩ ᱮᱢᱟᱱ ᱠᱚᱭ ᱫᱤᱥᱟᱹ ᱠᱮᱫ ᱞᱮᱭᱟ᱾ ᱟᱫᱚ ᱚᱱᱟ ᱤᱫᱤ ᱠᱟᱛᱮ ᱜᱮ ᱛᱚ ᱤᱧ ᱚᱞ ᱠᱟᱜᱼᱟ᱾ ᱟᱪᱪᱷᱟ, ᱟᱪᱪᱷᱟ᱾ ᱟᱫᱚ ᱜᱟᱭᱟᱱᱮᱜ ᱟᱢ, ᱴᱟᱠᱟᱭ ᱫᱟᱢ, ᱟᱫᱚ ᱵᱷᱟᱜᱽ ᱫᱚ ᱠᱳᱱᱳ ᱮᱢ ᱦᱚᱴᱚ ᱟᱞᱮ ᱠᱟᱱᱟ, ᱟᱨ ᱟᱞᱮᱭᱟᱜ ᱚᱱᱩᱢᱚᱛᱤ ᱛᱮᱢ ᱜᱟᱭᱟᱱ ᱮᱫᱟ, ᱟᱨ ᱥᱟᱱᱛᱟᱲ ᱟᱛᱳ ᱨᱮ ᱵᱟᱝ ᱜᱟᱭᱟᱱ ᱠᱟᱛᱮ ᱵᱟᱱᱫᱷᱣᱟᱱ ᱵᱟᱡᱟᱨ ᱨᱮᱢ ᱜᱟᱭᱟᱱ ᱮᱫᱟ᱾ ᱟᱪᱪᱷᱟ, ᱟᱪᱪᱷᱟ᱾ ᱦᱮᱸ, ᱦᱮᱸ᱾ ᱟᱨ ᱱᱚᱣᱟ ᱫᱚ 2006 ᱥᱟᱞ ᱨᱮ ᱱᱚᱣᱟ ᱫᱚ ᱩᱪᱷᱟᱹᱱ ᱟᱠᱟᱱᱟ᱾ ᱦᱮᱸ, ᱚᱱᱟ ᱨᱮᱭᱟᱜ ᱡᱚᱵᱟᱵ ᱞᱮᱠᱟᱛᱮ ᱛᱚᱡᱽᱵᱤᱡ ᱫᱚ ᱚᱞ ᱠᱟᱱᱟ᱾ ᱟᱪᱪᱷᱟ᱾ ᱜᱚᱢᱠᱮ, ᱟᱨ ᱢᱤᱫᱴᱮᱱ ᱧᱩᱛᱩᱢᱟᱱ ᱯᱩᱛᱷᱤ, ᱱᱚᱝᱠᱟᱱ ᱜᱮᱭᱟᱵᱚᱱ ᱦᱚᱲ ᱟᱨ ᱱᱚᱝᱠᱟᱱ ᱜᱮᱛᱟᱵᱚᱱᱟ ᱥᱚᱢᱟᱡᱽ᱾ ᱦᱳᱭ᱾ ᱦᱮᱸ, ᱛᱚ ᱱᱚᱣᱟ ᱫᱚ ᱟᱸᱡᱚᱢ ᱨᱮᱜᱮ ᱵᱩᱡᱷᱟᱹᱜ ᱠᱟᱱᱟ ᱡᱮ ᱟᱹᱰᱤ ᱢᱚᱱᱮ ᱫᱩᱠ ᱠᱟᱛᱮ ᱱᱚᱝᱠᱟᱱ ᱯᱩᱛᱷᱤᱢ ᱚᱞ ᱟᱠᱟᱫᱟ᱾ ᱪᱮᱫ ᱮᱢᱚᱱ ᱜᱷᱚᱴᱚᱱᱟ ᱥᱮ ᱪᱮᱫ ᱦᱚᱛᱮᱛᱮ ᱱᱚᱝᱠᱟᱱ ᱯᱩᱛᱷᱤ ᱫᱚᱢ ᱚᱞ ᱠᱮᱫᱟ? ᱟᱫᱚ ᱚᱱᱮ ᱱᱚᱝᱠᱟᱱ ᱜᱮᱭᱟᱵᱚᱱ᱾ ᱟᱫᱚ ᱪᱮᱫ ᱞᱮᱠᱟ ᱱᱚᱝᱠᱟᱱ ᱫᱚ, ᱢᱟᱱᱮ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱫᱚ ᱠᱟᱹᱴᱤᱡ ᱪᱩᱞᱩᱝ ᱧᱩᱭ ᱢᱮᱱ ᱞᱮᱫᱟ, ᱱᱮᱛᱟᱨ ᱫᱚ ᱥᱟᱨᱟ ᱫᱤᱱ ᱵᱚᱱ ᱧᱩᱭᱮᱫᱟ ᱴᱩᱠᱩᱡ ᱴᱩᱠᱩᱡ᱾ ᱦᱳᱭ᱾ ᱟᱪᱪᱷᱟ᱾ ᱚᱱᱟ ᱫᱚ, ᱟᱫᱚ ᱱᱚᱝᱠᱟᱱ ᱜᱮᱭᱟᱵᱚᱱ ᱦᱚᱲ, ᱟᱨ ᱱᱚᱝᱠᱟᱱ ᱪᱮᱫ ᱞᱮᱠᱟ ᱦᱚᱲ ᱵᱚ ᱛᱟᱦᱮᱱᱟ, ᱚᱱᱠᱟ ᱜᱮ ᱥᱚᱢᱟᱡᱽ ᱦᱚᱸ ᱵᱮᱱᱟᱜᱼᱟ᱾ ᱟᱪᱪᱷᱟ, ᱟᱪᱪᱷᱟ᱾ ᱱᱚᱣᱟ ᱫᱚ 1984 ᱥᱟᱞ ᱨᱮ ᱩᱪᱷᱟᱹᱱ ᱞᱮᱱᱟ᱾ ᱦᱮᱸ, ᱦᱮᱸ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱦᱮᱸ᱾ ᱟᱨ ᱜᱚᱝᱠᱮ, ᱦᱚᱸᱜᱼᱚᱭ ᱡᱮ ᱱᱩᱱᱟᱹᱜ ᱜᱟᱱ ᱯᱩᱛᱷᱤᱢ ᱚᱞ ᱟᱠᱟᱫᱟ, ᱛᱚ ᱱᱚᱣᱟ ᱯᱩᱛᱷᱤ ᱠᱚ ᱚᱞ ᱟᱠᱟᱫᱟᱢ ᱥᱮ ᱟᱹᱰᱤ ᱯᱟᱹᱦᱤᱞ ᱠᱷᱚᱱᱟᱜ ᱥᱟᱶᱦᱮᱫ ᱮᱢ ᱪᱟᱨᱪᱟᱣ ᱟᱹᱜᱩ ᱟᱠᱟᱫᱟ, ᱛᱚ ᱟᱯᱮ ᱵᱤᱫᱟᱹᱞ ᱨᱮᱱ ᱚᱠᱚᱭ ᱚᱠᱚᱭ ᱚᱱᱚᱞᱤᱭᱟᱹ ᱠᱚ ᱟᱢᱮᱢ ᱢᱚᱱᱮ ᱠᱚᱣᱟ ᱡᱮ ᱱᱩᱠᱩ ᱫᱚ ᱥᱚᱨᱮᱥ ᱚᱱᱚᱞᱤᱭᱟᱹ ᱠᱟᱱᱟ ᱠᱚ ᱥᱮ ᱩᱱᱠᱩ ᱥᱟᱞᱟᱜ ᱵᱷᱟᱜᱮ ᱡᱳᱜᱟᱡᱳᱜᱽ ᱛᱟᱦᱮᱸ ᱠᱟᱱ ᱛᱟᱢᱟ? ᱡᱳᱜᱟᱡᱳᱜᱽ ᱫᱚ ᱰᱚᱢᱚᱱ ᱥᱟᱦᱩ, ᱥᱚᱢᱤᱨ, ᱥᱟᱨᱚᱫᱟ ᱯᱨᱚᱥᱟᱫᱽ ᱠᱤᱥᱠᱩ, ᱟᱨ ᱚᱱᱟ ᱞᱟᱦᱟ ᱫᱚ ᱩᱱᱤ ᱜᱳᱨᱟᱪᱟᱸᱫᱽ ᱴᱩᱰᱩ, ᱩᱱᱠᱩᱣᱟᱜ ᱫᱚ ᱯᱩᱛᱷᱤᱧ ᱯᱟᱲᱦᱟᱣ ᱠᱟᱫᱟ᱾ ᱦᱮᱸ, ᱟᱨ ᱪᱤᱞᱤ ᱪᱤᱞᱤ ᱠᱚ ᱦᱟᱸᱜ ᱧᱩᱛᱩᱢ ᱠᱚᱧ, ᱦᱚᱲ ᱥᱚᱢᱵᱟᱫ ᱯᱚᱛᱨᱤᱠᱟ ᱨᱮ ᱚᱞ ᱚᱰᱚᱠᱚᱜ ᱠᱟᱱ ᱛᱟᱠᱚ, ᱟᱫᱤᱛᱛᱚ ᱢᱤᱛᱨᱚ ᱥᱟᱱᱛᱟᱞᱤ, ᱟᱨ ᱪᱤᱞᱤ ᱪᱤᱞᱤ ᱠᱚ ᱦᱟᱸᱜ ᱧᱩᱛᱩᱢ ᱵᱟᱹᱧ ᱫᱤᱥᱟᱹ ᱫᱟᱲᱮᱭᱟᱜ ᱠᱟᱱᱟ᱾ ᱦᱮᱸ᱾ ᱟᱪᱪᱷᱟ, ᱟᱪᱪᱷᱟ᱾ ᱜᱚᱝᱠᱮ, ᱩᱱᱠᱩ ᱥᱟᱞᱟᱜ ᱠᱤ ᱡᱟᱦᱟᱸ ᱛᱤᱥ ᱧᱟᱯᱟᱢ ᱦᱩᱭ ᱞᱮᱱᱟ? ᱧᱟᱯᱟᱢ ᱫᱚ ᱜᱳᱨᱟᱪᱟᱸᱫᱽ ᱴᱩᱰᱩ ᱥᱟᱞᱟᱜ ᱫᱚ ᱵᱟᱝ ᱧᱟᱯᱟᱢ ᱦᱩᱭ ᱠᱟᱱᱟ, ᱛᱚᱵᱮ ᱩᱱᱤᱭᱟᱜ ᱡᱤᱵᱚᱱᱤ ᱫᱚᱧ ᱚᱞ ᱟᱠᱟᱫᱟ᱾ ᱟᱨ ᱧᱟᱯᱟᱢ ᱫᱚ ᱥᱟᱨᱚᱫᱟ ᱵᱟᱹᱵᱩ ᱛᱚ ᱞᱟᱹᱭᱫᱟ, ᱦᱟᱱᱮ ᱥᱠᱩᱞ ᱯᱷᱟᱭᱱᱮᱞ ᱤᱧ ᱯᱟᱥᱟ, ᱚᱱᱟᱧ ᱧᱟᱯᱟᱢ, ᱠᱞᱟᱥ 6 ᱠᱷᱚᱱᱤᱧ ᱩᱱᱤᱭᱟᱜ ᱢᱤᱴᱤᱝ ᱨᱤᱧ ᱪᱟᱞᱟᱜᱼᱟ᱾ ᱠᱞᱟᱥ 6 ᱨᱤᱧ ᱯᱟᱲᱦᱟᱜᱼᱟ ᱩᱱ ᱡᱚᱠᱷᱟᱡ ᱠᱷᱚᱱ᱾ ᱟᱨ ᱡᱮᱢᱚᱱ ᱥᱟᱦᱩ ᱥᱚᱢᱤᱨ ᱦᱚᱸ ᱱᱚᱰᱮ ᱦᱮᱡ ᱞᱮᱱᱟ, ᱟᱨ ᱱᱟᱨᱟᱭᱚᱱ ᱥᱚᱨᱮᱱ ᱛᱚᱲᱮ ᱥᱩᱛᱟᱹᱢ, ᱩᱱᱤ ᱦᱚᱸ ᱱᱚᱰᱮ ᱦᱮᱡ ᱞᱮᱱᱟ ᱡᱟᱢᱛᱩᱲᱤᱭᱟᱹ᱾ ᱚᱱᱮ ᱥᱩᱥᱟᱹᱨ ᱜᱟᱶᱛᱟ ᱥᱮ ᱥᱩᱥᱟᱹᱨ ᱟᱹᱫᱤᱵᱟᱹᱥᱤ ᱢᱟᱱᱵᱟᱡᱟᱨ ᱟᱹᱫᱤᱵᱟᱹᱥᱤ ᱥᱚᱢᱟᱡᱽ ᱥᱩᱫᱷᱟᱹᱨ ᱥᱚᱢᱤᱛᱤ ᱛᱟᱦᱮᱸ ᱠᱟᱱᱟ, ᱚᱱᱟ ᱨᱮᱭᱟᱜ 11 ᱵᱚᱪᱷᱚᱨ ᱢᱤᱴᱤᱝ ᱦᱩᱭ ᱞᱮᱱᱟ᱾ ᱚᱱᱟ ᱢᱤᱴᱤᱝ ᱠᱚᱨᱮ ᱞᱮ ᱱᱮᱣᱛᱟᱭᱮᱫ ᱠᱚ ᱛᱟᱦᱮᱸᱫ ᱵᱷᱚᱵᱚᱛᱳᱥ ᱥᱚᱨᱮᱱ ᱮᱢᱟᱱ, ᱜᱳᱯᱤᱱᱟᱛᱷ ᱦᱟᱸᱥᱫᱟ, ᱚᱱᱠᱟ, ᱟᱨ ᱤᱧ ᱚᱢᱤᱭᱚ ᱠᱤᱥᱠᱩ, ᱩᱱᱤ ᱥᱟᱞᱟᱜ ᱦᱚᱧ ᱢᱤᱴᱤᱝ ᱵᱟᱲᱟ ᱟᱠᱟᱫᱟ, ᱩᱱᱤ ᱥᱟᱞᱟᱜ ᱦᱚᱧ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ, ᱟᱨ ᱱᱚᱝᱠᱟ ᱪᱤᱞᱤ ᱩᱱᱤ ᱨᱟᱱᱟ, ᱥᱚᱱᱛᱳᱥ ᱨᱟᱱᱟ᱾ ᱦᱮᱸ᱾ ᱟᱪᱪᱷᱟ, ᱟᱪᱪᱷᱟ᱾ ᱩᱱᱤ ᱦᱚᱸ ᱢᱤᱫᱴᱮᱱ ᱵᱷᱟᱞᱤ ᱜᱚᱝᱠᱮ, ᱚᱱᱚᱞᱤᱭᱟᱹ ᱠᱤᱪᱷᱩ ᱫᱤᱱ, ᱦᱮᱸ᱾ ᱦᱮᱸ᱾ ᱦᱮᱸ, ᱜᱚᱝᱠᱮ, ᱠᱤᱪᱷᱩ ᱫᱤᱱ ᱞᱟᱦᱟ ᱜᱮ ᱵᱷᱚᱡᱽᱨᱟᱭ ᱦᱮᱢᱵᱨᱚᱢ ᱥᱟᱞᱟᱜ ᱨᱚᱯᱚᱲ ᱦᱩᱭᱱᱟ᱾ ᱩᱱᱤ ᱦᱚᱸ ᱟᱭᱢᱟ ᱠᱟᱛᱷᱟ ᱜᱮᱭ ᱞᱟᱹᱭ ᱠᱮᱫᱟ ᱯᱩᱨᱩᱞᱤᱭᱟᱹ ᱡᱮᱞᱟ ᱨᱮᱭᱟᱜ ᱵᱟᱵᱚᱫ ᱛᱮ, ᱯᱩᱨᱩᱞᱤᱭᱟᱹ ᱡᱮᱞᱟ ᱨᱮᱱ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ ᱩᱱᱠᱩ ᱵᱟᱵᱚᱫ ᱛᱮ᱾ ᱛᱚ ᱵᱷᱚᱡᱽᱨᱟᱭ ᱦᱮᱢᱵᱨᱚᱢ ᱥᱟᱞᱟᱜ ᱫᱚ ᱚᱠᱟ ᱞᱮᱠᱟ ᱥᱟᱹᱜᱟᱹᱭ ᱛᱟᱦᱮᱸ ᱠᱟᱱᱟ, ᱩᱯᱨᱩᱢ ᱠᱚ ᱥᱮ ᱧᱟᱯᱟᱢ ᱠᱚ? ᱚᱞ ᱛᱟᱞᱟ ᱛᱮᱜᱮ, ᱛᱟᱨᱯᱚᱨᱮ ᱫᱚ ᱧᱟᱯᱟᱢ ᱵᱟᱲᱟ ᱦᱩᱭᱱᱟ ᱢᱤᱴᱤᱝ ᱠᱚᱨᱮ᱾ ᱟᱨ ᱤᱧ ᱫᱚ ᱩᱱᱤ ᱚᱲᱟᱜ ᱤᱧ ᱪᱟᱞᱟᱣ ᱵᱟᱲᱟ ᱟᱠᱟᱱᱟ᱾ ᱟᱨ ᱟᱡ ᱫᱚ ᱦᱤᱡᱩᱜ ᱤᱧ ᱢᱮᱛᱟᱭᱟ, ᱟᱫᱚ ᱵᱟᱭ ᱚᱯᱥᱚᱨᱚᱜ ᱠᱟᱱᱟ, ᱢᱮᱱᱫᱟᱭ, "ᱱᱮᱛᱟᱨ ᱫᱚᱧ ᱦᱟᱲᱟᱢ ᱮᱱᱟ᱾" ᱟᱪᱪᱷᱟ, ᱟᱪᱪᱷᱟ᱾ ᱦᱮᱸ, ᱟᱫᱚ ᱩᱱᱤ ᱫᱚ ᱚᱱᱮ ᱟᱹᱰᱤ ᱨᱚᱲ ᱠᱚᱛᱟᱭ ᱦᱚᱸ ᱠᱚᱵᱤ ᱞᱮᱠᱟᱜᱮ᱾ ᱦᱮᱸ, ᱚᱱᱟᱜᱮ ᱮᱠᱫᱚᱢ ᱴᱷᱟᱢ ᱴᱷᱟᱢ ᱮ ᱨᱚᱲ ᱠᱮᱫᱟ᱾ ᱠᱤᱪᱷᱩ ᱫᱤᱱ ᱞᱟᱦᱟ ᱨᱚᱲ ᱦᱩᱭᱱᱟ, ᱮᱠᱫᱚᱢ ᱴᱷᱟᱢ ᱴᱷᱟᱢ᱾ ᱱᱤᱛᱚᱜ ᱦᱚᱸ 80 ᱵᱚᱪᱷᱚᱨ ᱞᱮᱠᱟ, ᱟᱢ ᱞᱮᱠᱟ ᱜᱮ ᱩᱱᱤ ᱦᱚᱸ ᱩᱢᱮᱨ ᱫᱚ᱾ ᱦᱮᱸ, ᱛᱚ ᱨᱚᱲ ᱨᱮᱫᱚ ᱵᱟᱭ ᱵᱩᱡᱷᱟᱹᱜ ᱠᱟᱱᱟ ᱡᱮ ᱩᱱᱟᱹᱜ ᱩᱢᱮᱨ ᱦᱩᱭ ᱠᱟᱱ ᱛᱟᱭᱟ᱾ ᱨᱚᱲ ᱨᱮᱫᱚ ᱮᱠᱫᱚᱢ ᱡᱩᱣᱟᱹᱱ ᱠᱚᱲᱟ ᱞᱮᱠᱟᱭ ᱨᱚᱲ ᱮᱫᱟ᱾ ᱡᱩᱣᱟᱹᱱ ᱠᱚᱲᱟ ᱞᱮᱠᱟ, ᱦᱮᱸ, ᱦᱮᱸ᱾ ᱟᱫᱚ ᱚᱱᱟ ᱫᱩᱨᱜᱟᱹᱯᱩᱨ ᱨᱮ ᱚᱱᱮ ᱯᱚᱥᱪᱤᱢ ᱵᱟᱝᱞᱟ ᱨᱟᱭᱴᱟᱨᱥ ᱮᱥᱳᱥᱤᱭᱮᱥᱚᱱ ᱵᱨᱟᱧᱪ ᱠᱷᱚᱡ ᱠᱚ ᱱᱮᱣᱛᱟ ᱞᱮᱫ ᱞᱤᱧᱟ, ᱟᱹᱞᱤᱧ ᱜᱮ ᱢᱟᱨᱟᱝ ᱯᱮᱲᱟ ᱠᱚ ᱫᱚᱦᱚ ᱞᱮᱫ ᱞᱤᱧᱟ, ᱩᱱᱤ ᱫᱚ ᱚᱱᱟ ᱦᱟᱲᱟᱢ ᱦᱚᱛᱮᱡ ᱛᱮ ᱵᱟᱭ ᱦᱮᱡ ᱫᱟᱲᱮᱭᱟᱜᱼᱟ᱾ ᱟᱪᱪᱷᱟ, ᱟᱪᱪᱷᱟ᱾ ᱦᱮᱸ, ᱤᱧ ᱜᱤᱧ ᱪᱟᱞᱟᱣ ᱞᱮᱱ ᱜᱮᱭᱟ᱾ ᱦᱮᱸ᱾ ᱟᱫᱚ ᱚᱱᱟ ᱚᱞ ᱵᱮᱞ ᱛᱟᱞᱟ ᱛᱮᱜᱮ ᱟᱨ ᱵᱟᱸᱠᱩᱲᱟ ᱢᱤᱴᱤᱝ ᱨᱮ ᱦᱮᱡ ᱞᱮᱱᱟ, ᱚᱱᱟ ᱢᱤᱴᱤᱝ ᱠᱚᱨᱮ ᱞᱤᱧ ᱧᱟᱯᱟᱢ ᱵᱟᱲᱟᱜᱼᱟ᱾ ᱟᱪᱪᱷᱟ᱾ ᱧᱟᱯᱟᱢ ᱦᱩᱭᱩᱜ ᱜᱮᱭᱟ ᱛᱚᱵᱮ᱾ ᱦᱮᱸ᱾ ᱧᱟᱯᱟᱢ ᱫᱚ ᱧᱟᱯᱟᱢ ᱵᱟᱲᱟ ᱟᱠᱟᱱ ᱜᱮᱭᱟᱞᱤᱧ, ᱛᱚᱵᱮ ᱟᱡ ᱫᱚ ᱵᱟᱭ ᱦᱮᱡ ᱫᱟᱲᱮᱭᱟᱫᱟ᱾ ᱟᱫᱚ ᱛᱟᱦᱚᱞᱮ ᱜᱚᱢᱠᱮ, ᱱᱮᱛᱟᱨ ᱨᱮᱱ ᱥᱚᱨᱮᱥ ᱚᱱᱚᱞᱤᱭᱟᱹ ᱞᱮᱠᱟᱛᱮ, ᱱᱚᱝᱠᱟ ᱞᱮᱠᱟᱛᱮ ᱟᱢᱟᱜ ᱢᱚᱱᱮᱨᱮ ᱥᱮ ᱱᱚᱝᱠᱟᱱ ᱫᱤᱥ ᱦᱩᱫᱤᱥ ᱠᱚ ᱢᱮᱱᱟᱜ ᱠᱷᱟᱡ ᱫᱚ, ᱚᱱᱠᱟ ᱱᱮᱛᱟᱨ ᱱᱤᱛᱚᱜ ᱱᱟᱦᱟᱜ ᱨᱮᱱ? ᱱᱟᱦᱟᱜ ᱨᱮᱱ? ᱦᱮᱸ, ᱢᱮᱱᱟᱜ ᱠᱚᱣᱟ ᱩᱱᱠᱩ ᱠᱚᱞᱮᱱᱫᱨᱚᱱᱟᱛᱷ ᱢᱟᱱᱰᱤ, ᱢᱟᱦᱟᱫᱮᱵ ᱦᱟᱸᱥᱫᱟ, ᱱᱩᱠᱩ ᱫᱚ ᱤᱧ, ᱢᱟᱦᱟᱫᱮᱵ ᱦᱟᱸᱥᱫᱟ ᱫᱚ ᱠᱞᱟᱥ 8 ᱨᱮ ᱯᱟᱲᱦᱟᱜᱼᱟ, ᱩᱱ ᱠᱷᱚᱱᱮ ᱤᱧ ᱛᱩᱞᱩᱡ ᱮ ᱧᱟᱯᱟᱢ, ᱟᱨ ᱤᱧ ᱫᱚᱧ ᱥᱠᱩᱞᱤᱧ ᱚᱨᱜᱟᱱᱟᱭᱤᱡᱽ ᱮᱫᱟ᱾ ᱦᱮᱸ, ᱟᱫᱚ ᱩᱱ ᱠᱷᱚᱡ ᱜᱮ ᱤᱧ ᱧᱟᱯᱟᱢ ᱵᱟᱲᱟᱭ, ᱵᱟᱞᱮᱥᱚᱨ ᱥᱚᱨᱮᱱ, ᱟᱨᱚ ᱢᱚᱦᱮᱥᱚᱨ᱾ ᱛᱚ ᱜᱚᱝᱠᱮ, ᱱᱚᱜᱼᱚᱭ ᱥᱮᱫᱟᱭ ᱨᱮᱱ ᱚᱱᱚᱞᱤᱭᱟᱹ ᱠᱚᱦᱚᱸ ᱠᱚ ᱚᱞᱮᱫ ᱛᱟᱦᱮᱱᱟ, ᱟᱯᱮ ᱡᱚᱠᱷᱚᱱ ᱯᱮ ᱚᱞᱮᱫ ᱛᱟᱦᱮᱱ 70 ᱫᱚᱥᱚᱠ, 60ᱮᱨ ᱫᱚᱥᱚᱠ, ᱦᱮᱸ, ᱛᱚ ᱟᱨ ᱱᱤᱛᱚᱜ ᱦᱚᱸ ᱱᱚᱣᱟ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱᱟ, ᱥᱠᱩᱞ ᱠᱚᱞᱮᱡᱽ ᱨᱮ ᱚᱞᱚᱜ ᱯᱟᱲᱦᱟᱣ ᱮᱦᱚᱵ ᱮᱱᱟ᱾ ᱛᱚ 2003 ᱥᱟᱞ, 2003 ᱥᱟᱞ ᱞᱟᱦᱟ ᱟᱨ 2003 ᱥᱟᱞ ᱯᱚᱨᱮ, ᱱᱚᱣᱟ ᱢᱚᱫᱽᱫᱷᱮ ᱨᱮ ᱥᱟᱶᱦᱮᱫ ᱪᱟᱨᱪᱟᱣ ᱨᱮ, ᱥᱟᱶᱦᱮᱫ ᱟᱸᱫᱳᱲ ᱨᱮ ᱪᱮᱫ ᱯᱷᱟᱨᱟᱠ ᱧᱮᱞ ᱧᱟᱢᱚᱜ ᱠᱟᱱᱟ? ᱯᱷᱟᱨᱟᱠ ᱢᱮᱱᱛᱮ ᱫᱚ ᱱᱮᱛᱟᱨ ᱫᱚ ᱯᱚᱛᱨᱤᱠᱟ ᱨᱮ ᱩᱱᱟᱹᱜ ᱯᱟᱲᱦᱟᱜ ᱨᱟᱹᱥᱠᱟᱹ ᱦᱚᱲᱟᱜ ᱵᱟᱹᱧ ᱧᱮᱞ ᱮᱫᱟ᱾ ᱟᱪᱪᱷᱟ᱾ ᱯᱚᱛᱨᱤᱠᱟ ᱠᱚᱦᱚᱸ ᱤᱭᱟᱹ ᱦᱟᱹᱯᱤᱫ ᱤᱫᱤᱭᱮᱱᱟ᱾ ᱟᱪᱪᱷᱟ᱾ ᱱᱮᱛᱟᱨᱟᱜ ᱯᱚᱛᱨᱤᱠᱟ ᱫᱚ ᱩᱠᱩᱨᱟ? ᱟᱫᱚ ᱪᱮᱫ ᱪᱚᱧ ᱦᱟᱸᱜ ᱤᱧ ᱞᱟᱹᱭ ᱢᱮᱱᱮᱫ ᱛᱟᱦᱮᱱᱟ᱾ ᱜᱚᱝᱠᱮ, ᱟᱢ ᱠᱤ ᱡᱟᱦᱟᱱ ᱯᱚᱛᱨᱤᱠᱟ ᱠᱚᱢ ᱥᱟᱯᱲᱟᱣ ᱞᱮᱫᱟ, ᱩᱪᱷᱟᱹᱱ ᱞᱮᱫᱟᱢ? ᱦᱮᱸ? ᱞᱟᱹᱭᱫᱟᱹᱧ ᱜᱚᱝᱠᱮ, ᱟᱢ ᱡᱟᱦᱟᱱ ᱯᱚᱛᱨᱤᱠᱟ ᱠᱚᱢ ᱩᱪᱷᱟᱹᱱ ᱠᱟᱫᱟ? ᱦᱮᱸ᱾ ᱥᱟᱥᱟᱯᱲᱟᱣ ᱤᱡ ᱞᱮᱠᱟᱛᱮᱢ ᱛᱟᱦᱮᱸ ᱠᱟᱱᱟ ᱥᱮ ᱵᱟᱝ? ᱦᱮᱸ, ᱤᱧ ᱯᱩᱸᱰ ᱜᱚᱰᱟᱧ ᱚᱰᱚᱠᱮᱫ ᱛᱟᱦᱮᱱᱟ᱾ ᱟᱪᱪᱷᱟ, ᱟᱪᱪᱷᱟ, ᱚᱱᱟ ᱫᱚ ᱛᱤᱱᱟᱹᱜ ᱥᱟᱞ ᱠᱷᱚᱱ? ᱦᱮᱸ? ᱛᱤᱱᱟᱹᱜ ᱥᱟᱞ ᱠᱷᱚᱱᱟᱜ ᱚᱱᱟ ᱫᱚ? ᱚᱱᱟ ᱥᱟᱞ ᱵᱟᱹᱧ ᱫᱤᱥᱟᱹᱭᱮᱫᱟ, 11 ᱵᱚᱪᱷᱚᱨ ᱪᱟᱞᱟᱣ ᱞᱮᱱᱟ᱾ 11 ᱵᱚᱪᱷᱚᱨ᱾ ᱟᱪᱪᱷᱟ, ᱟᱪᱪᱷᱟ᱾ ᱟᱨ ᱚᱱᱟ ᱫᱚ ᱪᱮᱫ ᱞᱮᱠᱟᱱ ᱯᱟᱛᱷᱟᱢ ᱛᱟᱦᱮᱸ ᱠᱟᱱᱟ? ᱪᱮᱫ ᱠᱚ ᱚᱱᱟᱨᱮ ᱢᱟᱱᱮ ᱚᱞ ᱦᱩᱭᱩᱜ ᱠᱟᱱ ᱛᱟᱦᱮᱱᱟ? ᱚᱱᱟ ᱫᱚ ᱡᱚᱛᱚ ᱞᱮᱠᱟᱱᱟᱜ ᱜᱮ, ᱥᱚᱢᱟᱡᱽ ᱨᱮᱭᱟᱜ ᱵᱟᱹᱲᱤᱡᱟᱜ ᱠᱚ, ᱥᱚᱢᱟᱡᱽ ᱨᱮᱭᱟᱜ ᱤᱭᱟᱹ ᱠᱚ, ᱨᱤᱛᱤ ᱱᱤᱛᱤ ᱠᱚ, ᱨᱟᱡᱽᱟᱹᱨᱤ ᱠᱚ, ᱡᱚᱛᱚ ᱞᱮᱠᱟᱱᱟᱜ ᱜᱮ ᱚᱞ ᱛᱟᱦᱮᱱ ᱠᱟᱱ ᱛᱟᱦᱮᱸᱫ᱾ ᱦᱮᱸ᱾ ᱟᱪᱪᱷᱟ, ᱟᱪᱪᱷᱟ᱾ ᱛᱚ ᱟᱹᱰᱤ ᱦᱚᱲ ᱠᱚ ᱞᱟᱹᱭᱟ ᱡᱮ ᱚᱱᱟ ᱫᱚ ᱠᱷᱚᱵᱚᱨ ᱠᱟᱜᱚᱡᱽ ᱛᱟᱦᱮᱸ ᱠᱟᱱᱟ, ᱡᱟᱦᱟᱸ 1981 ᱥᱟᱞ ᱠᱷᱚᱱ ᱩᱪᱷᱟᱹᱱᱚᱜ ᱠᱟᱱᱟ, ᱚᱱᱟ ᱫᱚ ᱠᱷᱚᱵᱚᱨ ᱠᱟᱜᱚᱡᱽ ᱥᱮ ᱥᱟᱶᱦᱮᱫ ᱯᱟᱛᱷᱟᱢ ᱠᱟᱱᱟ? ᱠᱷᱚᱵᱚᱨ ᱠᱟᱜᱚᱡᱽ ᱢᱮᱱᱛᱮᱜᱮ ᱤᱭᱟᱹ ᱫᱚ ᱪᱷᱟᱯᱟᱜ ᱠᱟᱱ ᱛᱟᱦᱮᱱᱟ᱾ ᱦᱮᱸ, ᱚᱱᱟ ᱡᱟᱦᱟᱱᱟᱜ ᱠᱚ ᱚᱱᱩᱥᱴᱷᱟᱱ ᱦᱩᱭᱩᱜᱼᱟ, ᱢᱤᱴᱤᱝ ᱠᱚ ᱦᱩᱭᱩᱜᱼᱟ, ᱚᱱᱟ ᱠᱚ ᱠᱷᱚᱵᱚᱨ, ᱟᱨ ᱚᱱᱟ ᱥᱟᱶᱛᱮ ᱤᱭᱟᱹ ᱠᱚᱦᱚᱸ, ᱚᱱᱟ ᱥᱚᱢᱟᱡᱽ ᱥᱚᱝᱥᱠᱟᱨ ᱮᱢᱟᱱ, ᱥᱟᱶᱦᱮᱫ ᱪᱟᱨᱪᱟ ᱮᱢᱟᱱ ᱦᱚᱸ᱾ ᱟᱪᱪᱷᱟ, ᱟᱪᱪᱷᱟ᱾ ᱦᱮᱸ᱾ ᱤᱭᱟᱹ ᱫᱚ ᱯᱟᱹᱨᱥᱤ ᱞᱟᱲᱟᱣᱱᱟ ᱨᱮ ᱤᱧ ᱚᱱᱟ ᱯᱩᱛᱷᱤ ᱫᱚ ᱵᱟᱢ ᱧᱟᱢ ᱠᱟᱜᱼᱟ? ᱯᱟᱹᱨᱥᱤ ᱞᱟᱲᱟᱣᱱᱟ, ᱚᱱᱟ ᱫᱚ ᱡᱟᱹᱱᱤᱡ ᱵᱟᱹᱧ ᱧᱟᱢ ᱠᱟᱫᱟ ᱢᱚᱱᱮ ᱦᱚᱭ᱾ ᱯᱟᱹᱨᱥᱤ ᱞᱟᱲᱟᱣᱱᱟ ᱨᱮ ᱤᱧ᱾ ᱟᱪᱪᱷᱟ, ᱚᱱᱟ ᱨᱮᱫᱚ ᱜᱚᱝᱠᱮ ᱪᱮᱫ ᱠᱚ ᱢᱮᱱᱟᱜᱼᱟ ᱯᱟᱹᱨᱥᱤ ᱞᱟᱲᱟᱣᱱᱟ ᱨᱮ ᱤᱧ? ᱢᱟᱱᱮ ᱚᱠᱟ ᱞᱮᱠᱟ ᱠᱟᱛᱮ ᱡᱚᱯᱲᱟᱣ ᱮᱢ ᱛᱟᱦᱮᱸ ᱠᱟᱱᱟ ᱯᱟᱹᱨᱥᱤ ᱞᱟᱲᱟᱣᱱᱟ ᱨᱮ? ᱦᱮᱸ, ᱯᱟᱹᱨᱥᱤ ᱟᱱᱫᱳᱞᱚᱱ ᱨᱮ ᱤᱧ ᱪᱤᱠᱟᱹ ᱠᱟᱛᱮᱧ ᱮᱦᱚᱵ ᱠᱮᱫᱟ ᱚᱱᱟ ᱠᱚᱜᱮ᱾ ᱢᱟᱱᱮ ᱦᱚᱲᱟᱜ ᱪᱮᱫᱟᱜ ᱟᱞᱮ ᱥᱟᱱᱛᱟᱲ ᱠᱟᱱᱟᱞᱮ ᱟᱨ ᱥᱟᱱᱛᱟᱲ ᱛᱮᱫᱚ ᱯᱟᱲᱦᱟᱣ ᱪᱮᱫᱟᱜ ᱵᱟᱝ ᱦᱩᱭᱩᱜ ᱠᱟᱱᱟ? ᱦᱮᱸ, ᱚᱠᱟ ᱫᱚ ᱵᱟᱝᱞᱟ ᱛᱮ, ᱤᱧ ᱫᱚ ᱦᱤᱱᱫᱤ ᱢᱤᱰᱤᱭᱟᱢ ᱛᱤᱧ ᱯᱟᱲᱦᱟᱣ ᱠᱟᱜᱼᱟ, ᱟᱨ ᱚᱠᱟ ᱫᱚ ᱵᱟᱝᱞᱟ ᱢᱤᱰᱤᱭᱟᱢ ᱛᱮ, ᱚᱠᱟ ᱨᱮᱫᱚ ᱤᱝᱨᱮᱡᱤ ᱢᱤᱰᱤᱭᱟᱢ ᱛᱮ, ᱚᱱᱠᱟ ᱠᱚ ᱯᱟᱲᱦᱟᱣ ᱮᱫᱟ᱾ ᱟᱨ ᱥᱟᱱᱛᱟᱲ ᱛᱮᱫᱚ ᱪᱮᱫᱟᱜ ᱵᱟᱹᱱᱩᱜᱼᱟ? ᱚᱱᱟ ᱞᱮᱠᱟᱛᱮ ᱟᱫᱚ ᱯᱟᱹᱨᱥᱤ ᱞᱟᱲᱟᱣᱱᱟ ᱨᱮ ᱤᱧ ᱟᱫᱚ ᱥᱟᱱᱛᱟᱲᱤ ᱪᱤᱠᱟᱹᱛᱮ ᱦᱩᱭᱩᱜᱼᱟ, ᱚᱱᱟ ᱟᱱᱫᱳᱞᱚᱱ ᱨᱮᱧ ᱡᱚᱯᱲᱟᱣ ᱮᱱᱟ᱾ ᱟᱪᱪᱷᱟ, ᱟᱪᱪᱷᱟ᱾ ᱟᱨ ᱜᱚᱝᱠᱮ, ᱪᱮᱫ ᱪᱮᱫ ᱜᱟᱶᱛᱟ ᱥᱟᱞᱟᱜ ᱡᱚᱯᱲᱟᱣ ᱮᱢ ᱛᱟᱦᱮᱸ ᱠᱟᱱᱟ ᱥᱮ ᱱᱤᱛᱚᱜ ᱦᱚᱸ ᱢᱮᱱᱟᱜ ᱢᱮᱭᱟ? ᱱᱤᱛᱚᱜ ᱫᱚ ᱤᱭᱟᱹ ᱨᱮ ᱢᱤᱱᱟᱹᱧᱟ, ᱚᱱᱟ ᱞᱤᱴᱟᱨᱟᱨᱤ ᱯᱷᱳᱨᱟᱢ᱾ ᱟᱪᱪᱷᱟ᱾ ᱥᱟᱱᱛᱟᱞᱤ ᱞᱤᱴᱟᱨᱟᱨᱤ ᱯᱷᱳᱨᱟᱢ᱾ ᱦᱮᱸ᱾ ᱱᱤᱛᱚᱜ ᱫᱚ ᱤᱱᱟᱹᱨᱮ ᱡᱚᱯᱲᱟᱣ ᱢᱤᱱᱟᱹᱧᱟ, ᱟᱨ ᱵᱟᱝᱠᱷᱟᱡ ᱫᱚ ᱟᱹᱛᱷᱟᱹᱱ ᱩᱛᱟᱹᱨ ᱜᱤᱧ ᱛᱟᱦᱮᱸ ᱠᱟᱱᱟ᱾ ᱪᱮᱫ ᱠᱚ ᱢᱮᱛᱟᱜᱼᱟ, ᱧᱩᱛᱩᱢ ᱠᱚ ᱵᱟᱹᱧ ᱞᱟᱹᱭ ᱦᱚᱫ ᱫᱟᱲᱮᱭᱟᱜ ᱠᱟᱱᱟ᱾ ᱚᱱᱟ ᱠᱚᱨᱮ ᱠᱟᱛᱷᱟᱧ ᱚᱞ ᱟᱠᱟᱫᱟ᱾ ᱟᱪᱪᱷᱟ, ᱢᱟᱱᱮ ᱟᱭᱢᱟ ᱜᱟᱱ ᱜᱟᱶᱛᱟ ᱥᱟᱞᱟᱜ ᱜᱮ ᱜᱚᱝᱠᱮ ᱡᱚᱯᱲᱟᱣ ᱮᱢ ᱛᱟᱦᱮᱸ ᱠᱟᱱᱟ? ᱦᱮᱸ, ᱜᱟᱶᱛᱟ ᱨᱮᱭᱟᱜ ᱡᱚᱯᱲᱟᱣ, ᱟᱹᱛᱷᱟᱹᱱ ᱤᱭᱟᱹ ᱨᱮᱜᱮ᱾ ᱟᱨ ᱪᱮᱫ ᱯᱩᱛᱷᱤ ᱫᱚ ᱱᱚᱣᱟ ᱠᱚᱧ ᱚᱞ ᱠᱟᱫᱟ᱾ ᱦᱮᱸ, ᱴᱷᱤᱠ ᱵᱟᱹᱧ ᱫᱤᱥᱟᱹ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱵᱮᱥ, ᱧᱟᱢ ᱞᱮᱠᱷᱟᱱ ᱦᱟᱸᱜ ᱚᱱᱟ ᱤᱫᱤ ᱠᱟᱛᱮ ᱦᱚᱸ ᱜᱚᱞᱯᱚᱭ ᱦᱩᱭᱩᱜᱼᱟ᱾ ᱟᱨ ᱜᱚᱝᱠᱮ, ᱦᱚᱸᱜᱼᱚᱭ ᱡᱮ ᱩᱱᱟᱹᱜ ᱫᱤᱱ ᱥᱟᱶᱦᱮᱫ ᱮᱢ ᱪᱟᱨᱪᱟᱣ ᱮᱫᱟ, ᱠᱞᱟᱥ 3 ᱨᱮ ᱡᱚᱠᱷᱚᱱᱮᱢ ᱯᱟᱲᱦᱟᱜᱼᱟ, ᱩᱱ ᱠᱷᱚᱱᱟᱜ ᱥᱟᱶᱦᱮᱫ ᱮᱢ ᱪᱟᱨᱪᱟᱣ ᱮᱫᱟ᱾ ᱱᱤᱛᱚᱜ ᱢᱚᱴᱟᱢᱩᱴᱤ 80 ᱵᱚᱪᱷᱚᱨ ᱪᱮᱛᱟᱱ ᱨᱮ ᱩᱢᱮᱨ ᱦᱩᱭᱱᱟ, ᱱᱤᱛᱚᱜ ᱦᱚᱸ ᱥᱟᱶᱦᱮᱫ ᱮᱢ ᱪᱟᱨᱪᱟᱣᱮᱫ ᱜᱮᱭᱟ᱾ ᱛᱚ ᱦᱚᱸᱜᱼᱚᱭ ᱡᱮ ᱱᱩᱱᱟᱹᱜ ᱜᱟᱱ ᱯᱩᱛᱷᱤ ᱯᱟᱛᱷᱟᱢ ᱠᱚᱨᱮᱢ ᱚᱞ ᱟᱠᱟᱫᱟ ᱥᱮ ᱯᱩᱛᱷᱤ ᱠᱚᱢ ᱩᱪᱷᱟᱹᱱ ᱟᱠᱟᱫᱟ, ᱛᱚ ᱱᱚᱣᱟ ᱞᱟᱹᱜᱤᱫ ᱛᱮ ᱡᱟᱦᱟᱱ ᱥᱟᱨᱦᱟᱣ ᱥᱤᱨᱯᱟᱹ ᱠᱚ ᱧᱟᱢ ᱟᱠᱟᱫᱟᱢ ᱥᱮ ᱵᱟᱝ? ᱦᱮᱸ, ᱧᱟᱢ᱾ ᱟᱪᱪᱷᱟ, ᱚᱱᱟ ᱫᱚ ᱥᱚᱨᱠᱟᱨ ᱯᱟᱦᱴᱟ ᱠᱷᱚᱱ ᱥᱮ ᱡᱟᱦᱟᱱ ᱜᱟᱶᱛᱟ ᱥᱮᱫ ᱠᱷᱚᱱ? ᱚᱱᱟ ᱥᱚᱨᱠᱟᱨ ᱯᱟᱦᱴᱟ ᱠᱷᱚᱱ ᱫᱚ ᱜᱩᱱᱤᱡᱚᱱ ᱥᱚᱢᱵᱚᱨᱫᱷᱚᱱᱟ᱾ ᱟᱪᱪᱷᱟ᱾ ᱚᱱᱮ ᱯᱚᱥᱪᱤᱢ ᱵᱟᱝᱞᱟ ᱥᱚᱨᱠᱟᱨ, ᱚᱱᱟ ᱫᱚ ᱵᱟᱝ ᱦᱟᱛᱟᱣ ᱤᱧ ᱢᱮᱱᱮᱫ ᱛᱟᱦᱮᱸᱫ, ᱥᱚᱨᱠᱟᱨᱟᱜ ᱫᱚ ᱵᱟᱹᱧ ᱦᱟᱛᱟᱣᱟ᱾ ᱟᱪᱪᱷᱟ, ᱟᱪᱪᱷᱟ, ᱪᱮᱫᱟᱜ ᱱᱚᱝᱠᱟ ᱫᱚ? ᱟᱨ ᱤᱧ ᱦᱚᱸᱧ ᱨᱟᱡᱽᱱᱤᱛᱤ ᱫᱚ, ᱥᱚᱨᱠᱟᱨ ᱫᱚ ᱨᱟᱡᱽᱱᱤᱛᱤ ᱨᱮᱱ ᱠᱟᱱᱟ ᱠᱚ᱾ ᱟᱪᱪᱷᱟ, ᱟᱪᱪᱷᱟ᱾ ᱟᱫᱚ ᱤᱧ ᱫᱚ ᱫᱤᱥᱚᱢ ᱦᱚᱲ ᱛᱟᱞᱟᱨᱮ ᱯᱟᱵᱽᱞᱤᱠᱟᱜ ᱦᱟᱛᱟᱣ ᱜᱮ ᱰᱷᱮᱨ ᱜᱩᱱ ᱢᱟᱱᱟᱣ ᱤᱧ ᱟᱹᱭᱠᱟᱹᱣᱟ ᱮᱱᱛᱮ᱾ ᱫᱤᱥᱚᱢ ᱦᱚᱲ ᱠᱚ ᱛᱟᱞᱟ ᱨᱮᱠᱚ ᱮᱢᱟᱫᱤᱧᱟ᱾ ᱟᱨ ᱱᱩᱠᱩ ᱫᱚ ᱵᱟᱨ ᱫᱷᱟᱣ ᱠᱚ ᱪᱤᱴᱷᱤ ᱟᱹᱫᱤᱧᱟ, ᱮᱠᱫᱚᱢ ᱢᱮᱱᱫᱟ, "ᱛᱤᱨᱮᱢ ᱪᱟᱞᱟᱜᱼᱟ? ᱚᱱᱮ ᱟᱢ ᱟᱬᱜᱚ, ᱚᱠᱟ ᱴᱨᱮᱱ ᱛᱮᱢ ᱟᱬᱜᱚᱱᱟ? ᱟᱢ ᱚᱸᱰᱮ ᱠᱷᱚᱡ ᱜᱟᱹᱰᱤ ᱛᱮᱞᱮ ᱤᱫᱤ ᱢᱮᱭᱟ", ᱮᱱᱦᱚᱸ ᱵᱟᱹᱧ ᱪᱟᱞᱟᱣ ᱞᱮᱱᱟ᱾ ᱟᱪᱪᱷᱟ, ᱟᱪᱪᱷᱟ, ᱟᱫᱚ ᱢᱟᱱᱮ ᱚᱱᱟ ᱠᱳᱞᱠᱟᱛᱟ ᱨᱮ ᱦᱟᱛᱟᱣ ᱦᱩᱭᱩᱜᱼᱟ᱾ ᱥᱤᱨᱳᱯᱟ ᱠᱚ ᱟᱹᱜᱩ ᱦᱚᱴᱚ ᱠᱟᱫᱟ ᱦᱤᱱᱟ ᱯᱩᱨᱩᱞᱤᱭᱟᱹ, ᱵᱟᱨᱭᱟ ᱚᱯᱷᱤᱥᱟᱨ ᱠᱤᱱ ᱦᱮᱡ ᱮᱱᱟ᱾ ᱦᱮᱸ, ᱥᱤᱨᱳᱯᱟ ᱠᱚ ᱟᱹᱜᱩ ᱦᱚᱴᱚ ᱠᱟᱫᱟ, 8000 ᱴᱟᱠᱟ ᱟᱨ ᱢᱟᱹᱱ ᱯᱚᱛᱨᱚ ᱟᱨ ᱪᱮᱫ ᱠᱚᱪᱚᱝ, ᱟᱨ ᱠᱚ ᱞᱟᱹᱰᱩ ᱠᱚ ᱮᱢᱟᱱ ᱠᱚ᱾ ᱟᱫᱚ ᱚᱱᱟ ᱦᱚᱨᱮ ᱠᱨᱤᱥᱱᱚ ᱵᱟᱥᱠᱮ ᱛᱩᱞᱩᱡ, ᱩᱱᱤ ᱠᱞᱟᱥ ᱯᱷᱨᱮᱱᱰ ᱠᱟᱱ ᱛᱤᱧᱟᱭ, ᱩᱱᱤ ᱛᱩᱞᱩᱡ ᱤᱧ ᱪᱟᱞᱟᱣ ᱟᱠᱟᱱᱟ᱾ ᱟᱫᱚ ᱩᱱᱤ ᱫᱚᱭ ᱢᱮᱱᱫᱟ, "ᱦᱟᱯᱮ ᱚᱯᱷᱤᱥ ᱤᱧ ᱵᱚᱞᱚ ᱞᱮᱱ ᱜᱮ, ᱴᱨᱟᱭᱵᱮᱞ ᱚᱯᱷᱤᱥ᱾" ᱚᱸᱰᱮ ᱠᱤᱱ ᱫᱩᱲᱩᱵ ᱟᱠᱟᱱᱟ ᱩᱱᱠᱤᱱ ᱚᱯᱷᱤᱥ᱾ ᱟᱫᱚ ᱩᱱᱤ ᱢᱟ ᱞᱟᱹᱭ ᱯᱩᱪᱩᱡ ᱠᱮᱫ, ᱵᱟᱹᱧ ᱵᱟᱲᱟᱭᱟ ᱱᱩᱭ ᱦᱟᱸᱜ ᱱᱩᱠᱩ ᱠᱚ ᱦᱤᱡᱩᱜᱼᱟ, ᱟᱨ ᱵᱟᱹᱧ ᱞᱟᱹᱭ ᱠᱟᱣᱫᱮᱭᱟ ᱢᱟᱲᱟᱝ, ᱟᱞᱚᱢ ᱞᱟᱹᱭ ᱵᱟᱹᱲᱤᱧᱟ᱾ ᱥᱮᱱ ᱠᱟᱛᱮ ᱢᱮᱱᱫᱟ, "ᱦᱮᱸ, ᱩᱱᱤ ᱦᱚᱸᱭ ᱦᱮᱡ ᱠᱟᱱᱟ᱾" ᱟᱫᱚ ᱫᱩ ᱫᱩ ᱦᱚᱦᱚᱣᱟᱭ ᱢᱮ, ᱚᱸᱰᱮ ᱠᱚ ᱟᱫᱚ ᱠᱚ ᱥᱟᱨᱦᱟᱣᱤᱧ ᱠᱟᱱᱟ᱾ ᱚᱸᱰᱮ ᱠᱚ ᱪᱟᱫᱚᱨ ᱠᱚ ᱪᱟᱞᱟᱹᱧ ᱠᱟᱱᱟ, ᱢᱟᱱ ᱯᱚᱛᱨᱚ ᱠᱚ ᱪᱟᱞᱟᱹᱧ ᱠᱟᱱᱟ᱾ ᱦᱮᱸ, ᱟᱫᱚ ᱚᱱᱮ ᱚᱱᱠᱟ ᱠᱟᱛᱮ ᱠᱚ ᱥᱟᱨᱦᱟᱣᱤᱧ ᱠᱟᱱᱟ᱾ ᱟᱫᱚ ᱥᱚᱨᱠᱟᱨᱟᱜ ᱫᱚ ᱵᱟᱹᱧ ᱦᱟᱛᱟᱣᱟ, ᱤᱧ ᱫᱚ ᱯᱟᱵᱽᱞᱤᱠᱟᱜ ᱤᱧ ᱦᱟᱛᱟᱣᱟ, ᱫᱤᱥᱚᱢ ᱦᱚᱲᱟᱜ᱾ ᱟᱯᱮ ᱚᱱᱟ ᱥᱟᱨᱦᱟᱣ ᱨᱮᱭᱟᱜ ᱦᱚᱸ ᱞᱤᱥᱴ ᱢᱮᱱᱟᱜᱼᱟ᱾ ᱟᱪᱪᱷᱟ᱾ ᱦᱮᱸ, ᱥᱟᱨᱦᱟᱣ ᱛᱚ ᱢᱤᱫᱴᱮᱱ ᱨᱟᱹᱥᱠᱟᱹ ᱨᱮᱭᱟᱜ ᱠᱟᱱ ᱜᱮᱭᱟ ᱡᱮ ᱱᱩᱱᱟᱹᱜ ᱫᱤᱱ ᱥᱟᱶᱦᱮᱫ ᱪᱟᱨᱪᱟ ᱠᱷᱟᱹᱛᱤᱨ᱾ ᱦᱳᱭ, ᱟᱫᱚ ᱱᱚᱜᱼᱚ ᱱᱚᱝᱠᱟ All India Santali Writers Association 1990 ᱥᱟᱞ, ᱩᱲᱤᱥᱥᱟ ᱴᱷᱟᱶ ᱫᱚ ᱵᱤᱥᱚᱭ᱾ ᱟᱪᱪᱷᱟ᱾ ᱟᱨ ᱢᱟᱱᱵᱷᱩᱢ ᱫᱚᱞᱤᱛ ᱳ ᱥᱟᱦᱤᱛᱛᱚ ᱥᱚᱝᱥᱛᱷᱟ ᱯᱩᱨᱩᱞᱤᱭᱟᱹ 1995, ᱴᱷᱟᱶ ᱦᱚᱨᱤᱯᱚᱫᱚ ᱥᱟᱦᱤᱛᱛᱚ ᱢᱚᱱᱫᱤᱨ ᱯᱩᱨᱩᱞᱤᱭᱟᱹ᱾ ᱟᱪᱪᱷᱟ᱾ ᱟᱨ ᱵᱷᱟᱨᱚᱛᱤ ᱥᱟᱦᱤᱛᱛᱚ ᱥᱚᱢᱢᱮᱞᱚᱱ 1995 ᱥᱟᱞ, ᱴᱷᱟᱶ 125/5 ᱰᱟᱭᱢᱚᱱᱰ ᱦᱟᱨᱵᱟᱨ ᱨᱳᱰ, ᱠᱳᱞᱠᱟᱛᱟ 63 ᱨᱮ᱾ ᱠᱷᱟᱛᱲᱟ Adivasi Culture and Development Centre, Human Resource Bureau, Khatra, Bankura, 30 ᱡᱩᱱ 1996, ᱠᱷᱟᱛᱲᱟ ᱠᱚᱞᱮᱡᱽ ᱨᱮ᱾ ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ 2000 ᱥᱟᱞ, ᱴᱷᱟᱶ ᱡᱟᱢᱥᱮᱫᱽᱯᱩᱨ ᱨᱤᱜᱮᱞ ᱢᱚᱭᱫᱟᱱ ᱨᱮ᱾ ᱜᱩᱱᱤᱡᱚᱱ ᱥᱚᱢᱵᱚᱨᱫᱷᱚᱱᱟ, ᱜᱩᱱᱤᱡᱚᱱ ᱥᱚᱢᱵᱚᱨᱫᱷᱚᱱᱟ ᱯᱚᱪᱷᱤᱢ ᱵᱟᱝᱞᱟ ᱥᱚᱨᱠᱟᱨ, ᱚᱱᱚᱜᱨᱚᱥᱚᱨ ᱥᱚᱢᱯᱨᱚᱫᱟᱭ ᱠᱚᱞᱭᱟᱱ ᱵᱤᱵᱷᱟᱜᱽ, 1 ᱰᱤᱥᱮᱢᱵᱚᱨ 2000 ᱥᱟᱞ, ᱴᱷᱟᱶ ᱢᱚᱫᱷᱩᱥᱩᱫᱚᱱ ᱢᱚᱧᱪᱚ, ᱠᱳᱞᱠᱟᱛᱟ᱾ ᱟᱨ ᱵᱟᱵᱟᱨ ᱫᱷᱟᱣ ᱠᱟᱛᱷᱟ ᱮᱢ ᱠᱟᱛᱮ ᱥᱤᱨᱯᱟᱹ ᱟᱛᱟᱝ ᱵᱟᱹᱧ ᱥᱮᱱ ᱞᱮᱱᱟ᱾ ᱟᱹᱜᱩ ᱦᱚᱴᱚ ᱠᱟᱫᱟ ᱠᱚ᱾ ᱚᱡᱽ ᱫᱚ ᱛᱟᱦᱮᱸ ᱠᱟᱱᱟ ᱟᱱᱛᱚᱨᱤᱠᱛᱟ ᱨᱮᱱᱟᱜ ᱚᱵᱷᱟᱵᱽ, ᱴᱟᱠᱟᱛᱮ ᱜᱩᱱ ᱡᱚᱠᱷᱟ ᱫᱚ ᱵᱟᱝ ᱤᱧ ᱠᱩᱥᱤᱜᱼᱟ᱾ ᱟᱪᱪᱷᱟ, ᱟᱪᱪᱷᱟ᱾ ᱴᱟᱠᱟ ᱛᱮᱫᱚ ᱵᱟᱝ ᱜᱩᱱ ᱫᱚ ᱡᱚᱠᱷᱟᱜᱼᱟ᱾ ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱠᱟᱞᱪᱟᱨᱟᱞ ᱮᱥᱳᱥᱤᱭᱮᱥᱚᱱ, ᱯᱚᱥᱪᱤᱢ ᱵᱟᱝᱞᱟ, 2002 ᱥᱟᱞ, ᱠᱟᱥᱤᱯᱩᱨ, ᱯᱟᱧᱪᱤᱠᱳᱴ ᱨᱟᱡᱽ ᱦᱟᱭ ᱥᱠᱩᱞ ᱨᱮ᱾ ᱟᱪᱪᱷᱟ᱾ ᱟᱨ ᱟᱹᱫᱤᱵᱟᱹᱥᱤ ᱞᱳᱠ ᱥᱚᱝᱥᱠᱨᱤᱛᱤ ᱯᱚᱨᱤᱥᱚᱫᱽ, ᱨᱟᱢᱠᱨᱤᱥᱱᱚᱯᱩᱨ ᱯᱟᱲᱟ ᱛᱷᱟᱱᱟ, ᱯᱩᱨᱩᱞᱤᱭᱟᱹ᱾ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ, ᱯᱚᱱᱰᱤᱛ ᱨᱚᱜᱷᱩᱱᱟᱛᱷ ᱢᱩᱨᱢᱩ 100 ᱥᱮᱨᱢᱟ ᱡᱟᱱᱟᱢ ᱢᱟᱦᱟ ᱨᱮ 100 ᱜᱩᱱᱤ ᱡᱚᱱ ᱢᱩᱫᱽᱨᱮ ᱤᱧ ᱦᱚᱸ ᱢᱤᱫᱴᱮᱱ᱾ ᱵᱷᱩᱵᱚᱱᱮᱥᱚᱨ, ᱵᱷᱩᱵᱚᱱᱮᱥᱚᱨ, ᱩᱲᱤᱥᱥᱟ ᱨᱮ᱾ ᱟᱨ All India Santal Students Association, ᱟᱥᱟ, ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ 23 ᱥᱮᱯᱴᱮᱢᱵᱚᱨ 2000 ᱥᱟᱞ, ᱴᱷᱟᱶ ᱨᱚᱵᱤᱱᱫᱨᱚ ᱵᱷᱚᱵᱚᱱ, ᱯᱩᱨᱩᱞᱤᱭᱟᱹ ᱨᱮ᱾ ᱟᱪᱪᱷᱟ᱾ ᱥᱤᱸᱜᱮ ᱢᱟᱦᱟ ᱥᱟᱶᱦᱮᱫ ᱩᱢᱩᱞ ᱥᱚᱜᱮᱰᱤ ᱯᱩᱬᱫᱚᱦᱟ, ᱯᱩᱨᱩᱞᱤᱭᱟᱹ, 2016 ᱥᱟᱞ ᱨᱮ᱾ ᱡᱟᱱᱟᱢ ᱫᱤᱥᱚᱢ ᱩᱛᱱᱟᱹᱣ ᱜᱟᱶᱛᱟ, ᱡᱟᱢᱛᱩᱲᱤᱭᱟᱹ, ᱯᱩᱨᱩᱞᱤᱭᱟᱹ, 8 ᱚᱠᱴᱳᱵᱚᱨ 2017 ᱥᱟᱞ, ᱡᱟᱢᱛᱩᱲᱤᱭᱟᱹ ᱨᱮ᱾ All India Santali Writers Association, Paschim Banga branch, Singur, Hooghly, Paschim Banga ᱦᱚᱛᱮᱛᱮ 10/12/2018 ᱥᱟᱞ ᱨᱮ᱾ ᱜᱩᱱ ᱢᱟᱱᱟᱣ ᱥᱟᱨᱦᱟᱣ 2018 ᱥᱟᱱᱛᱟᱲᱤ ᱞᱤᱴᱟᱨᱟᱨᱤ ᱯᱷᱳᱨᱟᱢ, ᱯᱩᱨᱩᱞᱤᱭᱟᱹ, 14 ᱮᱯᱨᱤᱞ 2018, ᱵᱟᱱᱫᱣᱟᱱ ᱨᱮ᱾ ᱦᱮᱸ᱾ ᱟᱪᱪᱷᱟ, ᱢᱟᱱᱮ ᱟᱹᱰᱤ ᱜᱟᱱ ᱜᱟᱶᱛᱟ ᱥᱮ ᱥᱚᱨᱠᱟᱨ ᱯᱟᱦᱴᱟ ᱠᱷᱚᱱᱟᱜ ᱦᱚᱸ ᱱᱚᱝᱠᱟ ᱞᱮᱠᱟ ᱥᱟᱨᱦᱟᱣ ᱠᱚ ᱮᱢ ᱟᱠᱟᱫ ᱢᱮᱭᱟ᱾ ᱦᱮᱸ, ᱦᱮᱸ᱾ ᱟᱪᱪᱷᱟ, ᱟᱪᱪᱷᱟ᱾ ᱟᱨ ᱜᱚᱝᱠᱮ, ᱥᱟᱱᱛᱟᱲᱤ ᱥᱟᱶᱦᱮᱫ ᱪᱟᱨᱪᱟᱣ ᱨᱮᱭᱟᱜ ᱱᱟᱜᱟᱢ ᱨᱮ ᱯᱩᱨᱩᱞᱤᱭᱟᱹ ᱡᱮᱞᱟ ᱨᱮᱭᱟᱜ ᱢᱤᱫᱴᱟᱝ ᱡᱩᱫᱟᱹ ᱧᱩᱛᱩᱢ ᱢᱮᱱᱟᱜ ᱟᱠᱟᱫᱟ, ᱡᱮ ᱯᱩᱨᱩᱞᱤᱭᱟᱹ ᱡᱮᱞᱟ ᱨᱮᱱ ᱦᱚᱲ ᱫᱚ ᱥᱟᱶᱦᱮᱫ ᱪᱟᱨᱪᱟᱣ ᱥᱮᱫ ᱛᱮᱫᱚ ᱠᱚ ᱞᱟᱦᱟ ᱜᱮᱭᱟ᱾ ᱛᱚ ᱱᱚᱣᱟ ᱪᱤᱠᱟᱹ ᱞᱮᱠᱟᱛᱮ ᱥᱚᱢᱵᱷᱚᱵ ᱦᱩᱭ ᱞᱮᱱᱟ ᱡᱮ ᱥᱟᱱᱛᱟᱲᱤ ᱥᱟᱶᱦᱮᱫ ᱨᱮ ᱱᱩᱱᱟᱹᱜ ᱢᱟᱱᱮ ᱥᱟᱦᱤᱛᱛᱤᱠ ᱠᱚ ᱵᱮᱱᱟᱣ ᱞᱮᱱᱟ ᱯᱩᱨᱩᱞᱤᱭᱟᱹ ᱡᱮᱞᱟ ᱠᱷᱚᱱᱟᱜ? ᱟᱫᱚ ᱥᱟᱱᱛᱟᱲᱤ ᱯᱟᱹᱨᱥᱤ ᱫᱚᱨᱚᱫᱤᱭᱟᱹ ᱦᱚᱛᱮᱡ ᱛᱮ, ᱟᱨ ᱱᱚᱰᱮ ᱜᱮ ᱥᱟᱱᱛᱟᱲᱤ ᱥᱟᱝᱥᱠᱨᱤᱛᱤ ᱫᱚ ᱦᱮᱱᱟᱜᱼᱟ᱾ ᱥᱤᱧ ᱫᱤᱥᱚᱢ ᱟᱨ ᱢᱟᱱ ᱫᱤᱥᱚᱢ ᱱᱚᱣᱟ ᱜᱮᱛᱚ᱾ ᱟᱪᱪᱷᱟ᱾ ᱥᱤᱧ ᱫᱤᱥᱚᱢ ᱵᱷᱤᱛᱨᱤ ᱨᱮᱜᱮ ᱱᱚᱣᱟ ᱤᱭᱟᱹ ᱯᱟᱲᱟᱜ ᱠᱟᱱᱟ, ᱢᱟᱱ ᱫᱤᱥᱚᱢ ᱟᱨ ᱵᱟᱨᱦᱟ ᱫᱤᱥᱚᱢ᱾ ᱟᱪᱪᱷᱟ, ᱟᱪᱪᱷᱟ᱾ ᱟᱫᱚ ᱱᱚᱰᱮ ᱜᱮ ᱥᱚᱝᱥᱠᱨᱤᱛᱤ ᱫᱚ ᱢᱮᱱᱟᱜᱼᱟ, ᱢᱟᱱᱮ ᱞᱟᱠᱪᱟᱨ ᱫᱚ᱾ ᱟᱪᱪᱷᱟ᱾ ᱦᱮᱸ, ᱚᱱᱟ ᱞᱮᱠᱟᱛᱮ ᱱᱚᱰᱮ ᱠᱚ ᱥᱟᱸᱜᱮ ᱜᱮᱭᱟ᱾ ᱟᱪᱪᱷᱟ, ᱟᱪᱪᱷᱟ᱾ ᱞᱟᱠᱪᱟᱨ ᱫᱚ ᱮᱴᱟᱜ ᱠᱚᱨᱮ ᱫᱚ ᱚᱱᱮ ᱤᱭᱟᱹᱣ ᱠᱟᱱᱟ, ᱵᱤᱠᱨᱤᱛᱤ ᱠᱚ ᱢᱮᱛᱟᱜ ᱫᱚ᱾ ᱦᱮᱸ᱾ ᱢᱮᱥᱟᱣ ᱠᱟᱱᱟ ᱮᱴᱟᱜ ᱠᱚ ᱥᱟᱞᱟᱜ᱾ ᱦᱳᱭ, ᱦᱳᱭ᱾ ᱟᱪᱪᱷᱟ, ᱟᱪᱪᱷᱟ᱾ ᱱᱚᱰᱮ ᱜᱮ ᱱᱤᱪᱷᱚᱨᱟ ᱞᱮᱠᱟ ᱫᱚ ᱦᱮᱱᱟᱜᱼᱟ᱾ ᱟᱨ ᱢᱮᱱᱟᱜᱼᱟ ᱫᱩᱢᱠᱟᱹ ᱨᱮ, ᱫᱩᱢᱠᱟᱹ ᱥᱟᱱᱛᱟᱲ ᱯᱟᱨᱜᱟᱱᱟ᱾ ᱟᱪᱪᱷᱟ, ᱟᱪᱪᱷᱟ᱾ ᱦᱮᱸ᱾ ᱥᱟᱱᱛᱟᱲ ᱯᱟᱨᱜᱟᱱᱟ ᱨᱮᱫᱚ ᱱᱤᱛ ᱦᱚᱸ ᱚᱱᱠᱟ ᱜᱮ ᱢᱮᱱᱟᱜᱼᱟ᱾ ᱟᱪᱪᱷᱟ, ᱟᱪᱪᱷᱟ᱾ ᱟᱨ ᱜᱚᱝᱠᱮ, ᱯᱩᱨᱩᱞᱤᱭᱟᱹ ᱡᱮᱞᱟ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱢᱤᱫ ᱧᱩᱛᱩᱢᱟᱱ ᱠᱚᱵᱤ ᱛᱟᱦᱮᱸ ᱠᱟᱱᱟᱭ᱾ ᱛᱚ ᱩᱱᱤ ᱥᱟᱞᱟᱜ ᱧᱟᱯᱟᱢ ᱚᱠᱟ ᱞᱮᱠᱟ ᱠᱟᱛᱮ ᱦᱩᱭ ᱞᱮᱱ ᱛᱟᱢᱟ? ᱡᱚᱫᱤᱭᱳ ᱯᱩᱨᱩᱞᱤᱭᱟᱹ ᱡᱮᱞᱟ ᱨᱮᱱ ᱜᱮ ᱵᱟᱱᱟ ᱦᱚᱲ, ᱯᱳᱭᱞᱳ ᱧᱟᱯᱟᱢ᱾ ᱧᱟᱯᱟᱢ ᱫᱚ ᱟᱹᱰᱤ ᱦᱟᱦᱟᱲᱟ᱾ ᱚᱠᱟ ᱞᱮᱠᱟ? ᱦᱮᱸ, ᱚᱱᱟ ᱤᱭᱟᱹ, ᱩᱱᱤᱧ ᱞᱟᱹᱭᱮᱫ ᱫᱚ, ᱠᱞᱟᱥ 6 ᱨᱮ ᱯᱟᱲᱦᱟᱜ ᱡᱚᱠᱷᱚᱱ ᱠᱷᱚᱱ ᱩᱱᱤᱭᱟᱜ ᱢᱤᱴᱤᱝ ᱨᱤᱧ ᱪᱟᱞᱟᱜᱼᱟ᱾ ᱩᱱᱤᱭᱟᱜ ᱢᱤᱴᱤᱝ ᱟᱸᱡᱚᱢ ᱟᱠᱟᱫ ᱥᱮ ᱚᱸᱰᱮ ᱜᱤᱧ ᱪᱟᱞᱟᱜ ᱠᱟᱱ ᱛᱟᱦᱮᱸᱫ᱾ ᱟᱪᱪᱷᱟ᱾ ᱟᱨ ᱩᱯᱨᱩᱢ ᱫᱚ ᱦᱩᱭᱱᱟ ᱥᱠᱩᱞ ᱯᱷᱟᱭᱱᱮᱞ ᱤᱧ ᱯᱟᱲᱦᱟᱣ ᱯᱟᱥ ᱠᱟᱫᱟ ᱚᱱᱟ ᱛᱟᱭᱱᱚᱢ᱾ ᱟᱪᱪᱷᱟ᱾ ᱟᱫᱚ ᱚᱱᱟ ᱫᱚ ᱩᱱᱤ ᱢᱤᱫ ᱫᱷᱟᱣ ᱪᱤᱴᱷᱤ ᱚᱞᱟᱹᱧ ᱠᱟᱱᱟ, ᱪᱤᱴᱷᱤ ᱠᱚ ᱟᱢᱫᱟ ᱩᱛᱟᱹᱨᱤᱧ ᱫᱚᱦᱚ ᱡᱟᱨᱣᱟ ᱞᱮᱫᱟ, ᱦᱚᱭ ᱫᱟᱜ ᱨᱮ ᱚᱲᱟᱜ ᱮ ᱚᱴᱟᱝ ᱠᱮᱫ ᱛᱤᱧᱟ, ᱟᱫᱚ ᱚᱱᱟ ᱞᱮᱰ ᱨᱮ ᱧᱩᱨᱦᱟᱹᱭᱮᱱᱟ, ᱚᱱᱟ ᱪᱤᱴᱷᱤ ᱠᱚ ᱡᱚᱛᱚ ᱱᱚᱥᱴᱚᱭᱮᱱᱟ᱾ ᱟᱫᱚ ᱟᱪᱪᱷᱟ᱾ ᱚᱱᱟ ᱤᱭᱟᱹ ᱪᱤᱴᱷᱤᱭᱟᱹᱧ ᱠᱟᱱᱟᱭ, ᱢᱮᱱᱫᱟᱭ, ᱤᱭᱟᱹ ᱠᱟᱫᱞᱟᱜᱚᱲᱟ ᱢᱤᱴᱤᱝ ᱨᱮᱦᱚᱸ ᱟᱢᱟᱜ ᱨᱮᱡᱩᱞᱩᱥᱚᱱ ᱠᱷᱟᱛᱟ ᱨᱮ ᱥᱳᱭ ᱠᱚᱧ ᱧᱮᱞ ᱮᱫᱟ, ᱴᱷᱤᱠᱟᱹᱱᱟ ᱠᱚ ᱤᱱᱟᱹᱜᱮ᱾ ᱟᱨ ᱚᱱᱟ ᱤᱭᱟᱹ, ᱚᱱᱟ ᱢᱟᱱᱵᱟᱡᱟᱨ ᱯᱟᱨᱚᱢ ᱪᱮᱫ ᱟᱹᱛᱩ ᱦᱟᱸᱜ, ᱚᱸᱰᱮ ᱦᱚᱸ᱾ ᱟᱪᱪᱷᱟ᱾ ᱚᱸᱰᱮ ᱦᱚᱸ ᱢᱤᱴᱤᱝ ᱨᱮ ᱨᱮᱡᱩᱞᱩᱥᱚᱱ ᱨᱮᱧ ᱧᱮᱞ ᱮᱫᱟ ᱧᱩᱛᱩᱢ ᱴᱷᱤᱠᱟᱹᱱᱟ ᱢᱤᱫ ᱜᱮ᱾ ᱟᱨ ᱠᱚᱫᱢᱟ ᱢᱤᱴᱤᱝ ᱨᱮ ᱦᱚᱸ ᱧᱩᱛᱩᱢ ᱠᱚ, ᱴᱷᱤᱠᱟᱹᱱᱟ ᱠᱚ, ᱟᱨ ᱦᱚᱲ ᱥᱚᱢᱵᱟᱫ ᱨᱮ ᱚᱞᱤᱧ ᱧᱮᱞ ᱛᱟᱢᱟ, ᱚᱱᱟ ᱦᱚᱸ ᱴᱷᱤᱠᱟᱹᱱᱟ ᱢᱤᱫ ᱜᱮ᱾ ᱟᱫᱚ ᱟᱢ ᱫᱚ ᱩᱱᱤ ᱜᱚᱢᱚᱥᱛᱟ ᱠᱟᱱ ᱜᱮᱭᱟᱢ ᱥᱮ ᱮᱴᱟᱜ ᱠᱚ ᱟᱨᱚ ᱦᱮᱱᱟᱜ ᱠᱚᱣᱟ? ᱟᱫᱚᱧ ᱢᱮᱱᱫᱟ, ᱦᱮᱸ, ᱤᱧ ᱠᱟᱱ ᱜᱤᱭᱟᱹᱧ᱾ ᱟᱨ ᱠᱚᱫᱢᱟ ᱢᱤᱴᱤᱝ ᱨᱮᱫᱚ ᱢᱮᱱᱫᱟᱭ, ᱟᱢ ᱥᱟᱢᱟᱝ ᱨᱮᱜᱮ ᱫᱩᱲᱩᱵ ᱠᱟᱛᱮ ᱨᱮᱡᱩᱞᱩᱥᱚᱱ ᱵᱚᱱ ᱚᱞ ᱮᱫᱟ᱾ ᱟᱨ ᱵᱤᱨᱮᱱᱫᱨᱚᱱᱟᱛᱷ ᱢᱟᱱᱰᱤ, ᱩᱱᱤ ᱫᱚ ᱤᱧ ᱨᱮᱱ ᱯᱟᱲᱦᱟᱜ ᱜᱟᱛᱮ ᱠᱟᱱᱟᱭ, ᱩᱱᱤᱭᱟᱜ ᱦᱟᱛ ᱞᱮᱠᱷᱟ ᱵᱷᱟᱹᱜᱤ ᱛᱮ, ᱟᱫᱚ ᱩᱱᱤ ᱫᱚᱵᱚᱱ ᱦᱟᱛ ᱞᱮᱠᱷᱟ ᱦᱚᱪᱚᱭᱮ ᱠᱟᱱᱟ᱾ ᱟᱨ ᱤᱧ ᱫᱚ ᱟᱢ ᱥᱟᱢᱟᱝ ᱨᱤᱧ ᱫᱩᱲᱩᱵ ᱠᱟᱱᱟ, ᱟᱢᱟᱜ ᱞᱮᱸᱜᱟ ᱫᱷᱟᱨᱮ ᱫᱚ ᱱᱮᱵᱩᱫᱟᱥ ᱵᱟᱥᱠᱮ ᱫᱩᱲᱩᱵ ᱠᱟᱱ ᱛᱟᱦᱮᱱᱟ᱾ ᱟᱫᱚ ᱤᱱᱟᱹᱜ ᱛᱮᱫᱚ ᱟᱫᱚᱭ ᱫᱤᱥᱟᱹ ᱠᱮᱫᱟ, ᱱᱩᱭ ᱫᱚ ᱟᱹᱰᱤ ᱫᱷᱟᱣ ᱤᱧ ᱧᱮᱞ ᱠᱟᱫᱮᱭᱟ᱾ ᱟᱫᱚ ᱩᱱ ᱡᱚᱠᱷᱟᱡ ᱫᱚ ᱜᱤᱫᱽᱨᱟᱹ ᱜᱤᱧ ᱛᱟᱦᱮᱸ ᱠᱟᱱᱟ᱾ ᱟᱫᱚ ᱜᱤᱫᱽᱨᱟᱹ ᱜᱤᱧ ᱛᱟᱦᱮᱱ ᱠᱷᱟᱡ ᱫᱚ ᱢᱮᱱᱫᱟᱭ, ᱢᱤᱫ ᱫᱷᱟᱣ ᱫᱚ ᱟᱫᱚ ᱵᱚᱨᱚ ᱯᱟᱛᱟ ᱧᱮᱞ ᱞᱮ ᱪᱟᱞᱟᱜ ᱠᱟᱱᱟ᱾ ᱯᱚᱨᱚᱱᱤᱥᱟᱱ ᱢᱟᱱᱰᱤ, ᱦᱚᱨᱮ ᱠᱨᱤᱥᱱᱚ ᱵᱟᱥᱠᱮ ᱟᱨ ᱤᱧ᱾ ᱟᱨ ᱤᱧ ᱫᱩᱧ ᱞᱟᱦᱟ ᱠᱚᱜ ᱜᱮᱭᱟ, ᱤᱧ ᱫᱚᱠᱚ ᱞᱟᱦᱟ ᱵᱟᱲᱟᱧ ᱜᱮᱭᱟ᱾ ᱟᱫᱚ ᱢᱤᱫᱴᱮᱱ ᱪᱟ ᱫᱚᱠᱟᱱ ᱨᱮ ᱵᱚᱞᱚᱜ ᱠᱟᱱᱟ᱾ ᱟᱫᱚ ᱠᱩᱱ ᱨᱮᱧ ᱧᱮᱞᱮ ᱠᱟᱱᱟ, ᱦᱟᱱᱟ ᱥᱟᱨᱚ ᱫᱚ ᱵᱟᱹᱭ ᱫᱩᱲᱩᱵ ᱠᱟᱱᱟ, ᱪᱟᱛᱚᱢ ᱥᱤᱠᱩᱵ ᱠᱟᱛᱮ ᱵᱚᱞᱚ ᱜᱚᱫᱚᱜ ᱠᱟᱱ ᱛᱟᱦᱮᱱᱟ᱾ ᱟᱫᱚ ᱩᱱᱤ ᱧᱮᱞ ᱛᱤᱧ ᱨᱩᱣᱟᱹᱲ ᱜᱚᱫ ᱮᱱᱟ᱾ ᱟᱫᱚ ᱢᱮᱱᱫᱟ, "ᱳᱭ ᱜᱚᱢᱚᱥᱛᱟ ᱵᱟᱹᱵᱩ, ᱪᱮᱫᱟᱜ ᱮᱢ ᱨᱩᱣᱟᱹᱲ ᱠᱟᱱᱟ?" ᱟᱫᱚ ᱧᱩᱛᱩᱢ ᱧᱩᱢ ᱠᱟᱛᱮ ᱦᱚᱦᱚ ᱠᱮᱫ ᱠᱷᱟᱱᱤᱧ ᱪᱟᱞᱟᱣ ᱮᱱᱟᱹᱧ᱾ ᱟᱫᱚ ᱪᱮᱫᱟᱜ ᱮᱢ ᱨᱩᱣᱟᱹᱲ ᱠᱟᱱᱟ? ᱟᱫᱚ ᱢᱮᱱᱫᱟ, ᱦᱮᱸ, ᱟᱯᱮ ᱠᱚᱛᱮ ᱫᱚ ᱟᱞᱮ ᱫᱚᱞᱮ ᱜᱤᱫᱽᱨᱟᱹ ᱦᱚᱲ ᱫᱚᱞᱮ ᱫᱩᱲᱩᱵ ᱯᱟᱱᱛᱮᱜ ᱛᱮ᱾ ᱟᱫᱚ ᱟᱹᱰᱤ ᱫᱤᱱ ᱠᱷᱚᱱᱤᱧ ᱧᱮᱞ ᱠᱟᱫᱮᱭᱟ᱾ ᱦᱮᱸ, ᱩᱱ ᱫᱚ ᱯᱟᱲᱦᱟᱣ ᱦᱚᱸ ᱵᱟᱹᱧ ᱪᱟᱞᱟᱜ ᱠᱟᱱ ᱛᱟᱦᱮᱱᱟ, ᱩᱱ ᱠᱷᱚᱱᱤᱧ ᱧᱮᱞ ᱠᱟᱫᱮᱭᱟ ᱟᱜᱚᱭ ᱵᱤᱞ ᱯᱟᱛᱟ ᱨᱮ᱾ ᱟᱫᱚ ᱦᱚᱲ ᱠᱚ ᱩᱫᱩᱜ, ᱫᱚᱢᱮ ᱠᱚ ᱡᱟᱨᱣᱟᱜᱼᱟ, ᱩᱱᱤ ᱴᱷᱮᱱ ᱫᱚᱠᱚ ᱛᱷᱩᱯᱨᱩ ᱠᱟᱭᱟ ᱠᱚ᱾ ᱟᱫᱚ ᱚᱠᱚᱭ ᱠᱟᱱᱟᱭ ᱩᱱᱤ ᱫᱚ? ᱟᱫᱚ ᱩᱱᱤ ᱫᱚ ᱥᱟᱨᱚᱫᱟ ᱯᱨᱚᱥᱟᱫᱽ ᱠᱤᱥᱠᱩ᱾ ᱚᱱᱮ ᱩᱱ ᱠᱷᱚᱱᱤᱧ ᱧᱮᱞ ᱠᱟᱫᱮᱭᱟ᱾ ᱟᱫᱚ ᱚᱱᱮ ᱩᱱᱤ ᱫᱤᱥᱟᱹ ᱠᱮᱫᱟ, ᱢᱮᱱᱫᱟ, "ᱳ, ᱱᱚᱣᱟ ᱢᱤᱴᱤᱝ ᱨᱮ ᱨᱮᱡᱩᱞᱩᱥᱚᱱ ᱨᱮ ᱚᱞ ᱪᱮᱫ ᱞᱮᱠᱟ ᱵᱚᱱ ᱚᱞᱟ?" ᱟᱪᱪᱷᱟ, ᱠᱚᱵᱚ ᱫᱟᱹᱵᱤᱭᱟ᱾ ᱟᱫᱚ ᱚᱱᱮ ᱩᱱᱤ ᱫᱤᱥᱟᱹ ᱠᱮᱫᱟ᱾ ᱦᱮᱸ᱾ ᱟᱫᱚ ᱚᱱᱠᱟ ᱜᱮ ᱫᱚᱢᱮ ᱠᱚ ᱟᱸᱫᱷᱟ, ᱜᱤᱫᱽᱨᱟᱹ ᱜᱤᱭᱟᱹᱧ ᱛᱚ᱾ ᱟᱫᱚ ᱟᱨ 1968 ᱥᱟᱞ ᱠᱷᱚᱡ ᱫᱚᱧ ᱡᱷᱟᱲᱠᱷᱚᱸᱰ ᱯᱟᱨᱴᱤᱭᱟ᱾ ᱟᱪᱪᱷᱟ᱾ ᱟᱨ ᱤᱧ ᱜᱮ ᱯᱩᱨᱩᱞᱤᱭᱟᱹ ᱡᱮᱞᱟ ᱨᱮᱱ ᱥᱚᱵᱷᱟᱯᱚᱛᱤ᱾ ᱟᱪᱪᱷᱟ, ᱟᱪᱪᱷᱟ᱾ ᱟᱫᱚ ᱢᱤᱫ ᱫᱷᱟᱣ ᱯᱨᱚᱛᱟᱯ ᱪᱚᱱᱫᱨᱚ ᱢᱟᱱᱰᱤ ᱥᱟᱞᱟᱜ ᱤᱧ ᱫᱟᱬᱟᱱ ᱞᱤᱧ ᱪᱟᱞᱟᱣ ᱠᱟᱱᱟ᱾ ᱫᱟᱬᱟ ᱫᱟᱬᱟ ᱛᱮ ᱨᱟᱱᱤᱵᱟᱸᱫᱷ ᱞᱤᱧ ᱵᱚᱞᱚ ᱟᱠᱟᱱᱟ, ᱵᱩᱲᱦᱤ ᱟᱢ, ᱚᱸᱰᱮ ᱢᱩᱛᱷᱩᱨ ᱢᱩᱨᱢᱩ ᱚᱲᱟᱜ᱾ ᱟᱫᱚ ᱟᱹᱭᱩᱵ ᱵᱮᱲᱟ ᱚᱱᱟ ᱞᱤᱧ ᱵᱚᱞᱚ ᱜᱚᱫ ᱠᱟᱱᱟ, ᱚᱱᱟ ᱡᱟᱞᱮ ᱤᱭᱟᱹ ᱜᱚᱫ ᱠᱮᱫᱟ, ᱜᱚᱜ ᱜᱚᱫ ᱠᱮᱫᱟ, ᱜᱟᱹᱰᱭᱟᱹᱭ ᱪᱟᱞᱟᱣ ᱮᱱᱟ᱾ ᱦᱟᱹᱠᱩᱭ ᱥᱟᱵ ᱠᱮᱫ ᱠᱚᱣᱟ, ᱠᱤᱫᱩᱵ ᱮᱱᱟᱞᱮ᱾ ᱟᱨᱚ ᱫᱚᱥᱟᱨ ᱦᱤᱞᱳᱜ ᱞᱮ ᱵᱩᱥᱠᱟᱹᱣ ᱠᱟᱱᱟ, ᱩᱱ ᱡᱚᱠᱷᱟᱱ ᱮ ᱢᱮᱱᱟ, "ᱦᱮᱭᱟ ᱯᱨᱚᱛᱟᱯ", ᱯᱨᱚᱛᱟᱯ ᱛᱤᱠᱤᱱ ᱫᱚ ᱯᱟᱹᱦᱤᱞ ᱠᱷᱚᱡ ᱚᱸᱰᱮ ᱜᱮ ᱥᱟᱭᱠᱮᱞ ᱥᱟᱨᱟᱣ ᱫᱚᱠᱟᱱᱮᱫ ᱛᱟᱦᱮᱸᱫ ᱛᱮ, ᱟᱫᱚ ᱨᱟᱱᱤᱵᱟᱸᱫᱷ ᱨᱮ ᱚᱱᱮ ᱚᱱᱟ ᱛᱮᱠᱤᱱ ᱩᱯᱨᱩᱢᱟ᱾ ᱟᱫᱚ ᱩᱱ ᱫᱚᱭ ᱫᱟᱫᱟ ᱦᱟᱭ ᱠᱟᱱ ᱛᱟᱦᱮᱸᱫ, ᱱᱮᱛᱟᱨ ᱫᱚᱭ ᱦᱚᱧᱦᱟᱨᱮᱭᱟ᱾ ᱟᱪᱪᱷᱟ᱾ ᱢᱮᱱᱫᱟᱭ, "ᱦᱮᱸᱭᱟ, ᱜᱚᱢᱚᱥᱛᱟ ᱫᱚ ᱱᱮᱛᱟᱨ ᱪᱮᱫ ᱠᱚ ᱪᱤᱠᱟᱹ ᱵᱟᱲᱟᱭᱮᱫᱟ?" ᱯᱟᱱᱛᱮ ᱛᱮᱞᱮ ᱫᱩᱲᱩᱵ ᱠᱟᱱᱟ ᱯᱮ ᱦᱚᱲ᱾ ᱤᱧᱟᱹᱜ ᱡᱚᱡᱚᱢ ᱫᱷᱟᱨᱮ ᱨᱮ, ᱟᱭᱟᱜ ᱡᱚᱡᱚᱢ ᱫᱷᱟᱨᱮ ᱨᱮᱫᱚ ᱤᱧ ᱢᱤᱱᱟᱹᱧᱟ ᱟᱨ ᱞᱮᱸᱜᱟ ᱫᱷᱟᱨᱮ ᱨᱮᱫᱚ ᱯᱨᱚᱛᱟᱯ ᱢᱮᱱᱟᱭᱟ ᱟᱨ ᱛᱟᱞᱟ ᱨᱮᱫᱚ ᱟᱡ ᱢᱮᱱᱟᱭᱟ᱾ ᱟᱪᱪᱷᱟ᱾ ᱦᱮᱸᱭᱟ, ᱜᱚᱢᱚᱥᱛᱟ ᱱᱮᱛᱟᱨ ᱫᱚ ᱪᱮᱫ ᱠᱚ ᱪᱤᱠᱟᱹ ᱵᱟᱲᱟᱭᱮᱫᱟ? ᱢᱮᱭᱟ ᱢᱤᱴᱤᱝ ᱮ ᱫᱟᱬᱟᱱᱟ᱾ ᱟᱫᱚ ᱢᱮᱱᱫᱟ, ᱩᱱᱤ ᱟᱢᱟᱜ ᱡᱚᱡᱚᱢ ᱫᱷᱟᱨᱮ ᱨᱮ ᱫᱚ ᱫᱚᱢᱮ ᱡᱳᱨᱮ ᱚᱵᱟᱠ ᱮᱱᱟ, ᱫᱟᱠᱟ ᱡᱚᱢᱮ ᱛᱷᱤᱨ ᱩᱛᱟᱹᱨ ᱮᱱᱟ᱾ ᱢᱮᱱᱫᱟ, "ᱦᱮᱸ, ᱦᱮᱸ, ᱱᱚᱣᱟ ᱵᱟᱢ ᱞᱟᱹᱭᱫᱟ, ᱱᱩᱭ ᱠᱟᱱᱟ᱾" ᱟᱫᱚ ᱜᱤᱫᱽᱨᱟᱹ ᱜᱮ ᱛᱚ ᱴᱷᱮᱱᱴᱟ ᱴᱷᱮᱱᱴᱟ ᱫᱷᱩᱛᱤ ᱠᱚ, ᱴᱷᱮᱱᱴᱟ ᱴᱷᱮᱱᱴᱟ ᱦᱟᱯ ᱡᱟᱢᱟ᱾ ᱜᱤᱫᱽᱨᱟᱹ ᱜᱮ ᱦᱚᱛᱮᱡ ᱛᱮ ᱟᱫᱚ ᱧᱩᱛᱩᱢ ᱫᱚ ᱦᱟᱱᱮ ᱠᱞᱟᱥ 3 ᱨᱮ ᱚᱞ ᱠᱷᱚᱡ ᱜᱮ ᱧᱮᱞᱮᱜᱼᱟ᱾ ᱟᱪᱪᱷᱟ᱾ ᱟᱫᱚ ᱚᱞᱮ ᱧᱮᱞᱮᱫ ᱠᱷᱟᱡ ᱫᱚ ᱟᱫᱚ ᱢᱚᱱᱮ ᱛᱮᱫᱚᱭ ᱢᱮᱱᱫᱟ, "ᱜᱚᱢᱚᱥᱛᱟ ᱫᱚ ᱛᱤᱱ ᱢᱟᱨᱟᱝ ᱦᱚᱲ ᱠᱟᱱ ᱪᱚᱭ, ᱟᱹᱰᱤ ᱢᱟᱨᱟᱝ ᱦᱚᱲ, ᱜᱚᱢᱚᱥᱛᱟ᱾" ᱟᱪᱪᱷᱟ, ᱟᱪᱪᱷᱟ᱾ ᱟᱫᱚ ᱚᱱᱟᱛᱮ ᱤᱧ ᱫᱚ ᱜᱤᱫᱽᱨᱟᱹ ᱦᱚᱲ ᱛᱚ ᱵᱟᱭ ᱠᱩᱞᱤᱧ ᱠᱟᱱᱟ, ᱱᱩᱭ ᱠᱟᱱᱟᱭ᱾ ᱚᱱᱮ ᱚᱱᱠᱟ ᱟᱹᱰᱤ ᱚᱵᱟᱠ ᱜᱚᱫ ᱠᱟᱱᱟᱭ᱾ ᱟᱹᱰᱤ ᱦᱚᱲ ᱠᱚ ᱟᱸᱫᱷᱟᱣ ᱠᱟᱱ ᱜᱮᱭᱟ ᱚᱱᱠᱟ ᱜᱮ᱾ ᱟᱫᱚ ᱩᱱᱟᱹᱜ ᱜᱤᱫᱽᱨᱟᱹ ᱠᱷᱚᱱᱤᱧ ᱚᱞ ᱦᱚᱛᱮᱡ ᱛᱮ ᱟᱫᱚ ᱩᱱ ᱠᱷᱚᱡ ᱠᱚ ᱧᱩᱛᱩᱢ ᱠᱚ ᱟᱸᱡᱚᱢ ᱠᱟᱫ᱾ ᱟᱫᱚ ᱜᱤᱫᱽᱨᱟᱹ ᱦᱚᱲ ᱫᱚᱠᱚ ᱚᱞ ᱫᱟᱲᱮᱭᱟᱜ ᱛᱮ ᱥᱮᱬᱟ ᱦᱚᱲ ᱠᱚ ᱚᱞᱟ᱾ ᱥᱮᱬᱟ ᱦᱚᱲ ᱠᱚ ᱚᱞᱟ᱾ ᱟᱪᱪᱷᱟ, ᱟᱪᱪᱷᱟ᱾ ᱟᱫᱚ ᱚᱱᱮ ᱚᱱᱠᱟ ᱨᱮᱠᱚ ᱟᱸᱫᱷᱟ ᱟᱠᱟᱱ ᱜᱮᱭᱟ ᱛᱷᱟᱹᱱ ᱦᱚᱲ᱾ ᱛᱚ ᱜᱚᱝᱠᱮ, ᱱᱩᱭ ᱥᱟᱨᱚᱫᱟ ᱯᱨᱚᱥᱟᱫᱽ ᱠᱤᱥᱠᱩ ᱫᱚ ᱱᱤᱛᱚᱜ ᱟᱞᱮ ᱞᱮ ᱵᱟᱲᱟᱭᱮᱭᱟ ᱡᱮ ᱩᱱᱤ ᱫᱚ ᱟᱹᱰᱤ ᱢᱟᱨᱟᱝ ᱠᱚᱵᱤ ᱠᱟᱱᱟᱭ᱾ ᱦᱮᱸ, ᱩᱱᱤ ᱦᱚᱸ ᱢᱟᱪᱮᱫ ᱦᱚᱸ ᱠᱟᱱᱟᱭ, ᱡᱮᱞᱮᱠᱟ ᱨᱟᱥᱴᱨᱚᱯᱚᱛᱤ ᱥᱤᱨᱳᱯᱟ ᱦᱚᱸᱭ ᱧᱟᱢ ᱞᱮᱫᱟ ᱟᱫᱚᱨᱥᱚ ᱥᱤᱠᱠᱷᱚᱠ ᱞᱮᱠᱟᱛᱮ ᱥᱮ ᱥᱚᱨᱮᱥ ᱢᱟᱪᱮᱫ ᱞᱮᱠᱟᱛᱮ᱾ ᱟᱨ ᱠᱚᱵᱤ ᱦᱚᱸ ᱠᱟᱱᱟᱭ, ᱥᱮ ᱩᱱᱤᱭᱟᱜ ᱡᱤᱵᱚᱱᱤ ᱠᱚ ᱟᱭᱢᱟ ᱜᱮ ᱵᱟᱲᱟᱭ ᱧᱟᱢᱚᱜ ᱠᱟᱱᱟ ᱡᱟᱦᱟᱸ ᱠᱚ᱾ ᱛᱚ ᱚᱱᱟ ᱵᱟᱭᱨᱮ ᱨᱮ ᱡᱮᱦᱮᱛᱩ ᱟᱢ ᱫᱚ ᱩᱱᱤ ᱥᱟᱞᱟᱜ ᱮᱢ ᱢᱮᱥᱟᱣ ᱠᱟᱱᱟ, ᱩᱱᱤ ᱮᱠᱫᱚᱢ ᱥᱩᱨ ᱠᱷᱚᱱᱟᱜ ᱮᱢ ᱧᱮᱞ ᱟᱠᱟᱫᱮᱭᱟ, ᱛᱚ ᱮᱠᱫᱚᱢ ᱦᱚᱲ ᱦᱤᱥᱟᱹᱵ ᱛᱮ ᱩᱱᱤ ᱪᱮᱫ ᱞᱮᱠᱟᱱᱟᱭ? ᱩᱱᱤᱭᱟᱜ ᱥᱚᱵᱷᱟᱵ ᱚᱠᱟ ᱞᱮᱠᱟ? ᱩᱱᱤᱭᱟᱜ ᱢᱟᱱᱮ ᱨᱚᱲ ᱠᱚ, ᱞᱟᱸᱫᱟ ᱠᱚ? ᱟᱹᱰᱤ ᱵᱷᱟᱹᱜᱤ ᱦᱚᱲ᱾ ᱟᱫᱚ ᱚᱱᱮ ᱩᱱᱤ ᱥᱟᱶᱦᱮᱫ ᱪᱟᱨᱪᱟᱭᱮᱫᱟ, ᱯᱟᱹᱨᱥᱤ ᱪᱚᱨᱪᱟᱭᱮᱫᱟ ᱟᱹᱰᱤ ᱫᱤᱱ ᱠᱷᱚᱱ, ᱚᱱᱟᱜᱮ ᱱᱤᱛᱚᱜ ᱤᱧ ᱫᱤᱥᱟᱹ ᱵᱟᱲᱟᱭᱮᱫᱟ, ᱵᱷᱟᱥᱟ ᱥᱤᱠᱨᱤᱛᱤ ᱦᱚᱸ ᱵᱟᱭ ᱧᱮᱞ ᱦᱚᱴᱚ ᱞᱮᱫᱟ᱾ ᱦᱮᱸ, ᱦᱮᱸ᱾ ᱟᱫᱚ ᱮᱢᱚᱱ ᱚᱱᱟᱜᱮ ᱫᱩᱠ ᱟᱹᱭᱠᱟᱹᱜᱼᱟ, ᱩᱱᱤ ᱫᱚ ᱪᱮᱫ ᱥᱟᱱᱛᱟᱲ ᱫᱚ ᱵᱳᱵᱟ ᱠᱚ ᱛᱟᱦᱮᱸ ᱠᱟᱱᱟ, ᱵᱟᱠᱚ ᱨᱚᱲᱮᱫ ᱛᱟᱦᱮᱱᱟ, ᱩᱱᱠᱩᱣᱟᱜ ᱵᱷᱟᱥᱟ ᱵᱟᱠᱚ ᱵᱩᱡᱮᱫ ᱛᱟᱦᱮᱱᱟ, ᱴᱷᱟᱨ ᱠᱚ ᱢᱮᱛᱟᱜ ᱠᱟᱱ ᱛᱟᱦᱮᱱᱟ, ᱵᱩᱞᱤ ᱠᱚ ᱢᱮᱛᱟᱜ ᱠᱟᱱ ᱛᱟᱦᱮᱱᱟ᱾ ᱟᱫᱚ ᱚᱱᱟ ᱤᱫᱤ ᱠᱟᱛᱮ ᱯᱩᱛᱷᱤ ᱠᱚᱦᱚᱸᱭ ᱚᱞ ᱟᱠᱟᱫᱟ᱾ ᱦᱮᱸ, ᱦᱮᱸ, ᱦᱮᱸ᱾ ᱟᱫᱚ ᱚᱱᱮ ᱚᱱᱠᱟ᱾ ᱟᱫᱚ ᱵᱷᱟᱥᱟ ᱥᱤᱠᱨᱤᱛᱤ ᱫᱚ ᱵᱟᱠᱚ ᱧᱮᱞ ᱦᱚᱴᱚ ᱠᱟᱫᱟ᱾ ᱦᱮᱸ᱾ ᱚᱱᱟ ᱧᱮᱞ ᱛᱚᱨᱟ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱩᱱᱟᱹᱜ ᱮ ᱠᱟᱹᱢᱤ ᱠᱮᱫᱟᱭ᱾ ᱟᱫᱚ ᱚᱱᱟᱜᱤᱧ ᱪᱤᱱᱛᱟᱹ ᱵᱟᱲᱟᱭᱟ, ᱢᱮᱱᱮ ᱪᱮᱫ ᱦᱚᱛᱮᱡ ᱛᱮ ᱵᱷᱟᱥᱟ ᱠᱚ ᱚᱞᱮᱫ ᱛᱟᱦᱮᱱᱟ, ᱪᱮᱫᱟᱜ ᱚᱱᱟ ᱥᱟᱱᱛᱟᱲᱤ ᱵᱷᱟᱥᱟ ᱠᱚ ᱪᱚᱨᱪᱟᱭᱮᱫ ᱛᱟᱦᱮᱸᱫ? ᱦᱮᱸ, ᱚᱱᱠᱟ ᱟᱹᱛᱷᱟᱹᱱ ᱦᱚᱲ ᱜᱮ ᱵᱟᱠᱚ ᱧᱮᱞ ᱛᱚᱨᱟ ᱞᱮᱫᱟ᱾ ᱟᱨ ᱱᱚᱜᱼᱚ ᱱᱚᱝᱠᱟ ᱨᱟᱡᱽ ᱟᱹᱨᱤ ᱥᱮᱫ ᱛᱮ ᱵᱟᱝ ᱫᱚᱵᱚ ᱛᱟᱭᱚᱢ ᱠᱟᱱ ᱦᱚᱛᱮᱡ ᱛᱮ, ᱟᱵᱚ ᱫᱚ ᱥᱮᱫᱟᱭ ᱫᱚ ᱨᱟᱡᱽ ᱵᱚ ᱛᱟᱦᱮᱸ ᱠᱟᱱ ᱜᱮᱭᱟ᱾ ᱟᱫᱚ ᱱᱮᱛᱟᱨ ᱚᱱᱮ ᱪᱮᱫ ᱠᱚ ᱢᱮᱛᱟᱜᱼᱟ, ᱥᱟᱫᱷᱤᱱ ᱵᱷᱟᱨᱚᱛ ᱨᱮᱜᱮ ᱟᱵᱚ ᱵᱚᱱ ᱤᱭᱟᱹᱭᱮᱱᱟ, ᱛᱟᱭᱚᱢ ᱛᱟᱭᱚᱢ ᱮᱱᱟ ᱵᱚᱱ᱾ ᱚᱱᱚᱜᱨᱚᱥᱚᱨ ᱟᱵᱚ ᱜᱮ᱾ ᱦᱮᱸ᱾ ᱟᱨ ᱜᱚᱝᱠᱮ, ᱧᱮᱞ ᱟᱠᱟᱱᱟ ᱯᱩᱨᱩᱞᱤᱭᱟᱹ ᱡᱮᱞᱟ ᱨᱮᱭᱟᱜ ᱡᱟᱦᱟᱸ ᱞᱟᱠᱪᱟᱨ, ᱚᱱᱟ ᱫᱚ ᱟᱹᱰᱤ ᱥᱚᱨᱮᱥ ᱜᱮᱭᱟ᱾ ᱡᱮᱞᱮᱠᱟ ᱯᱩᱨᱩᱞᱤᱭᱟᱹ ᱡᱮᱞᱟ ᱨᱮ ᱟᱹᱰᱤ ᱜᱟᱱ ᱯᱚᱨᱚᱵᱽ ᱯᱩᱱᱟᱹᱭ ᱠᱚ ᱢᱮᱱᱟᱜ ᱟᱠᱟᱫᱟ, ᱪᱷᱟᱛᱟ ᱯᱟᱛᱟ ᱢᱮᱱᱟᱜ ᱟᱠᱟᱫᱟ, ᱥᱮ ᱟᱡᱚᱫᱤᱭᱟᱹ ᱵᱩᱨᱩ ᱦᱚᱸ ᱢᱮᱱᱟᱜ ᱟᱠᱟᱫᱟ᱾ ᱦᱳᱭ᱾ ᱛᱚ ᱱᱚᱣᱟ ᱠᱚ ᱥᱮᱫᱟᱭ ᱚᱠᱟ ᱞᱮᱠᱟ ᱛᱟᱦᱮᱸ ᱠᱟᱱᱟ, ᱚᱠᱟ ᱞᱮᱠᱟ ᱱᱚᱣᱟ ᱨᱮ ᱥᱟᱱᱛᱟᱲ ᱠᱚᱠᱚ ᱪᱟᱞᱟᱜ ᱛᱟᱦᱮᱱᱟ, ᱢᱟᱱᱟᱣ ᱛᱟᱦᱮᱱᱟᱠᱚ? ᱵᱷᱟᱜᱮ ᱜᱮᱠᱚ ᱢᱟᱱᱟᱣ ᱛᱟᱦᱮᱸᱫ, ᱫᱚᱢᱮ ᱡᱟᱸᱠ ᱡᱚᱢᱚᱠ᱾ ᱠᱟᱨᱟᱢ ᱱᱮᱥ ᱜᱮ, ᱱᱮᱥ ᱠᱟᱨᱟᱢ ᱵᱟᱝ ᱦᱩᱭ ᱞᱮᱱᱟ ᱚᱱᱠᱟ᱾ ᱟᱪᱪᱷᱟ᱾ ᱥᱮᱫᱟᱭ ᱞᱮᱠᱟ ᱨᱮᱸᱜᱮᱡ ᱠᱚ ᱛᱟᱦᱮᱸ ᱠᱟᱱ ᱨᱮᱦᱚᱸ ᱫᱚᱢᱮ ᱨᱟᱹᱥᱠᱟᱹ ᱨᱮᱸᱜᱮᱡ ᱦᱚᱲᱟᱜ ᱜᱮ᱾ ᱟᱪᱪᱷᱟ, ᱟᱪᱪᱷᱟ᱾ ᱦᱳᱭ, ᱦᱳᱭ᱾ ᱱᱮᱛᱟᱨ ᱫᱚ ᱡᱟᱦᱟᱱᱟᱜ ᱜᱮ ᱡᱚᱢ ᱠᱚ ᱧᱟᱢ ᱮᱫᱟ, ᱥᱚᱨᱠᱟᱨ ᱦᱚᱸᱭ ᱮᱢᱚᱜ ᱠᱟᱱᱟ ᱨᱮᱥᱚᱱ ᱨᱮ ᱠᱚᱢ ᱫᱟᱢ ᱛᱮ᱾ ᱮᱱᱦᱚᱸ ᱨᱟᱹᱥᱠᱟᱹ ᱵᱟᱹᱱᱩᱜᱼᱟ᱾ ᱟᱪᱪᱷᱟ, ᱟᱪᱪᱷᱟ, ᱚᱱᱟᱜᱮ ᱯᱷᱟᱨᱟᱠ ᱫᱚ᱾ ᱦᱳᱭ᱾ ᱥᱮᱫᱟᱭ ᱫᱚ ᱡᱚᱢᱟᱜ ᱵᱟᱝ ᱛᱟᱦᱮᱸ ᱠᱟᱱᱟ, ᱢᱮᱱᱠᱷᱟᱱ ᱨᱟᱹᱥᱠᱟᱹ ᱛᱟᱦᱮᱸ ᱠᱟᱱᱟ᱾ ᱨᱟᱹᱥᱠᱟᱹ ᱛᱟᱦᱮᱸ ᱠᱟᱱᱟ ᱫᱚᱢᱮ᱾ ᱦᱮᱸ᱾ ᱟᱪᱪᱷᱟ, ᱟᱨ ᱱᱮᱛᱟᱨ ᱫᱚ ᱡᱚᱢᱟᱜ ᱨᱮᱭᱟᱜ ᱫᱚ ᱚᱵᱷᱟᱵ ᱵᱟᱹᱱᱩᱜᱼᱟ, ᱢᱮᱱᱠᱷᱟᱱ ᱨᱟᱹᱥᱠᱟᱹ ᱨᱮᱭᱟᱜ ᱫᱚ ᱢᱚᱱᱮ ᱦᱚᱭ ᱡᱟᱦᱟᱸ ᱨᱮ ᱚᱵᱷᱟᱵ ᱧᱮᱞ ᱧᱟᱢᱚᱜ ᱫᱚᱢᱮ ᱚᱵᱷᱟᱵ᱾ ᱟᱪᱪᱷᱟ, ᱟᱪᱪᱷᱟ᱾ ᱱᱮᱛᱟᱨ ᱞᱟᱜᱽᱲᱮ ᱮᱱᱮᱡ ᱵᱟᱹᱱᱩᱜ, ᱵᱟᱝᱠᱷᱟᱡ ᱚᱱᱛᱮ ᱦᱟᱴ ᱠᱮ ᱦᱟᱴ, ᱟᱞᱮ ᱫᱚ ᱵᱩᱫᱷᱵᱟᱨ ᱦᱤᱞᱳᱜ ᱦᱟᱴ ᱦᱩᱭᱩᱜᱼᱟ ᱛᱚ, ᱟᱫᱚ ᱦᱟᱴ ᱠᱮ ᱦᱟᱴ ᱛᱤᱨᱤᱥ ᱜᱚᱲᱟ ᱨᱮᱠᱚ ᱞᱟᱜᱽᱲᱮ ᱠᱚ ᱮᱱᱮᱡ ᱠᱟᱱ ᱛᱟᱦᱮᱸᱫ, ᱦᱟᱴ ᱠᱮ ᱦᱟᱴ᱾ ᱟᱪᱪᱷᱟ, ᱟᱪᱪᱷᱟ᱾ ᱦᱮᱸ᱾ ᱞᱟᱜᱽᱲᱮ ᱠᱚ, ᱞᱟᱜᱽᱲᱮ ᱮᱱᱮᱡ ᱫᱚ, ᱦᱮᱸ᱾ ᱟᱨ ᱜᱚᱝᱠᱮ, ᱱᱚᱰᱮ ᱯᱩᱨᱩᱞᱤᱭᱟᱹ ᱡᱮᱞᱟ ᱨᱮ ᱠᱟᱹᱥᱟᱹᱭ ᱠᱩᱢᱟᱹᱨᱤ ᱵᱟᱨᱭᱟ ᱧᱩᱛᱩᱢᱟᱱ ᱜᱟᱰᱟ ᱢᱮᱱᱟᱜ ᱟᱠᱟᱫᱟ᱾ ᱦᱮᱸ, ᱦᱮᱸ᱾ ᱠᱟᱹᱥᱟᱹᱭ ᱟᱨ ᱠᱩᱢᱟᱹᱨᱤ᱾ ᱚᱱᱟ ᱠᱟᱹᱥᱟᱹᱭ ᱠᱩᱢᱟᱹᱨᱤ ᱛᱚᱞ ᱠᱟᱛᱮ ᱜᱮ ᱜᱳᱲᱟᱵᱟᱲᱤ ᱰᱮᱢ ᱠᱚ ᱵᱮᱱᱟᱣ ᱠᱮᱫᱟ, ᱢᱩᱠᱩᱴᱢᱩᱱᱤᱯᱩᱨ ᱰᱮᱢ ᱡᱟᱦᱟᱸ ᱠᱚ ᱞᱟᱹᱭ ᱮᱫᱟ᱾ ᱦᱮᱸ, ᱡᱚᱫᱤᱭᱳ ᱚᱱᱟ ᱵᱟᱸᱫᱷ ᱫᱚ ᱵᱟᱸᱠᱩᱲᱟ ᱡᱮᱞᱟ ᱨᱮ ᱯᱟᱲᱟᱜ ᱠᱟᱱᱟ, ᱢᱮᱱᱠᱷᱟᱱ ᱚᱱᱟ ᱡᱟᱦᱟᱸ ᱜᱟᱰᱟ ᱠᱟᱹᱥᱟᱹᱭ ᱟᱨ ᱠᱩᱢᱟᱹᱨᱤ, ᱱᱚᱣᱟ ᱠᱤᱱ ᱵᱟᱨᱭᱟ ᱜᱟᱰᱟ ᱫᱚ ᱛᱚᱞ ᱠᱟᱛᱮ ᱵᱟᱸᱫᱷ ᱠᱚ ᱵᱮᱱᱟᱣ ᱠᱮᱫᱟ᱾ ᱟᱨ ᱚᱸᱰᱮ ᱫᱚ ᱟᱹᱫᱤᱵᱟᱹᱥᱤ ᱥᱟᱱᱛᱟᱲ ᱠᱚᱣᱟᱜ ᱟᱹᱛᱩ ᱠᱚ ᱛᱟᱦᱮᱸ ᱠᱟᱱᱟ᱾ ᱛᱚ ᱡᱷᱚᱛᱚ ᱰᱩᱵᱩᱡ ᱮᱱ ᱠᱟᱱᱟ᱾ ᱜᱟᱹᱰᱤ ᱯᱟᱨᱚᱢᱮᱱᱟ, ᱟᱫᱚ ᱵᱟᱹᱧ ᱟᱸᱡᱚᱢ ᱴᱷᱤᱠ ᱞᱮᱜᱼᱟ᱾ ᱟᱪᱪᱷᱟ, ᱟᱪᱪᱷᱟ᱾ ᱞᱟᱹᱭᱫᱟᱹᱧ, ᱯᱩᱨᱩᱞᱤᱭᱟᱹ ᱡᱮᱞᱟ ᱨᱮᱱᱟᱜ ᱵᱟᱨᱭᱟ ᱧᱩᱛᱩᱢᱟᱱ ᱜᱟᱰᱟ ᱦᱩᱭᱩᱜ ᱠᱟᱱᱟ ᱠᱟᱹᱥᱟᱹᱭ ᱟᱨ ᱠᱩᱢᱟᱨᱤ᱾ ᱠᱩᱢᱟᱨᱤ, ᱦᱮᱸ᱾ ᱦᱮᱸ, ᱚᱱᱟ ᱜᱟᱰᱟ ᱛᱚᱞ ᱠᱟᱛᱮ ᱜᱮ ᱜᱚᱲᱟᱵᱟᱲᱤ ᱰᱮᱢ ᱠᱚ ᱵᱮᱱᱟᱣ ᱠᱮᱫᱟ᱾ ᱦᱮᱸ᱾ ᱛᱚ ᱦᱚᱸᱜᱼᱚᱭ ᱡᱟᱦᱟᱸ ᱜᱚᱲᱟᱵᱟᱲᱤ ᱰᱮᱢ ᱠᱚ ᱛᱚᱞ ᱠᱮᱫᱟ, ᱱᱚᱣᱟ ᱮᱞᱟᱠᱟ ᱨᱮᱫᱚ ᱫᱚᱢᱮ ᱥᱟᱱᱛᱟᱲ ᱟᱹᱛᱩ ᱛᱟᱦᱮᱸ ᱠᱟᱱᱟ᱾ ᱦᱮᱸ᱾ ᱫᱚᱢᱮ ᱨᱩᱥᱤᱠᱟ ᱦᱚᱲ ᱠᱚ ᱛᱟᱦᱮᱸ ᱠᱟᱱᱟ᱾ ᱛᱚ ᱚᱱᱟ ᱤᱫᱤ ᱠᱟᱛᱮ ᱡᱩᱫᱤ ᱠᱤᱪᱷᱩ ᱠᱟᱛᱷᱟᱢ ᱞᱟᱹᱭ ᱠᱮᱭᱟ, ᱡᱮ ᱚᱠᱟ ᱞᱮᱠᱟ ᱚᱸᱰᱮᱱᱟᱜ ᱯᱚᱨᱤᱵᱮᱥ ᱠᱚ ᱛᱟᱦᱮᱸ ᱠᱟᱱᱟ᱾ ᱫᱚᱢᱮ ᱨᱟᱹᱥᱤᱵᱟᱹᱥᱤ ᱟᱹᱛᱩ, ᱟᱹᱛᱷᱟᱹᱱ ᱩᱛᱟᱹᱨ ᱟᱹᱛᱩ, ᱥᱟᱱᱛᱟᱲ ᱟᱹᱛᱩ ᱛᱚ᱾ ᱦᱮᱸ, ᱟᱫᱚ ᱥᱟᱱᱛᱟᱲ ᱟᱹᱛᱩ ᱛᱩᱞᱟᱹᱣ ᱨᱮᱭᱟᱜ ᱫᱚ ᱚᱱᱟ ᱫᱚ ᱠᱟᱨᱚᱱ ᱫᱚ ᱦᱩᱭᱩᱜ ᱠᱟᱱᱟ, ᱟᱵᱚ ᱫᱚ ᱠᱷᱚᱛᱤ ᱯᱩᱨᱚᱱ ᱮᱢᱚᱜ ᱦᱚᱸ ᱰᱩᱰᱩ ᱠᱩᱲᱤᱭᱟᱹ ᱚᱲᱟᱜ ᱛᱚ ᱵᱟᱝ ᱪᱟᱞᱟᱜ᱾ ᱟᱫᱚᱢ ᱠᱚᱫᱚ ᱚᱱᱟᱛᱮ ᱵᱟᱨ ᱛᱟᱞᱟ ᱨᱮᱭᱟᱜ ᱫᱟᱢ ᱠᱚ ᱧᱟᱢ ᱠᱟᱫᱟ, ᱟᱨ ᱟᱫᱚᱢ ᱠᱚᱫᱚ ᱵᱟᱨ ᱪᱟᱞᱟ ᱚᱱᱮ ᱵᱟᱝᱞᱟ ᱚᱲᱟᱜ᱾ ᱟᱪᱪᱷᱟ᱾ ᱟᱫᱚ ᱚᱱᱮ ᱤᱭᱟᱹ ᱫᱚ ᱚᱱᱟᱛᱤᱧ ᱛᱩᱞᱚᱱᱟᱭᱟ, ᱢᱮᱱᱫᱟᱹᱧ ᱡᱟᱦᱟᱸ ᱴᱷᱮᱡ ᱢᱤᱴᱤᱝ ᱦᱩᱭᱩᱜᱼᱟ, ᱪᱮᱭᱟᱨ ᱛᱟᱱᱟᱜ ᱨᱮ ᱡᱩᱫᱤ ᱢᱤᱫᱴᱮᱱ ᱵᱟᱹᱵᱩ ᱜᱤᱫᱽᱨᱟᱹᱭ ᱫᱩᱲᱩᱵ ᱠᱚᱜᱼᱟ, ᱟᱫᱚ ᱢᱮᱱᱟ, "ᱫᱮ ᱢᱮᱭᱟ, ᱢᱟᱱᱚᱛᱟᱱᱮ ᱦᱮᱡ ᱮᱱᱟ, ᱱᱤᱛᱚᱜ ᱟᱢ ᱫᱚ ᱚᱛ ᱨᱮ ᱫᱩᱲᱩᱵ ᱢᱮ, ᱟᱢ ᱫᱚ ᱢᱟᱹᱪᱤ ᱨᱮ ᱱᱚᱰᱮ᱾" ᱚᱱᱮ ᱚᱱᱠᱟ ᱟᱵᱚ ᱫᱚᱠᱚ ᱢᱮᱱᱟ, ᱱᱩᱠᱩ ᱫᱚ ᱪᱟᱬ ᱵᱚᱱ ᱞᱟᱜᱟ ᱫᱟᱲᱮᱭᱟᱠᱚᱣᱟ, ᱟᱨ ᱚᱞᱯᱚ ᱠᱷᱚᱛᱤ ᱯᱩᱨᱚᱱ ᱮᱢᱟᱠᱚ ᱠᱷᱟᱡ ᱜᱮ ᱠᱚ ᱚᱪᱚᱜᱼᱟ᱾ ᱚᱱᱠᱟ ᱠᱟᱛᱮ ᱟᱫᱚ ᱟᱵᱚ ᱚᱱᱟ ᱥᱟᱱᱛᱟᱲ ᱟᱹᱛᱩ ᱠᱚ ᱞᱟᱜᱟ ᱠᱮᱫᱟ᱾ ᱵᱟᱡᱟᱨ ᱠᱚᱨᱮ ᱫᱚ ᱩᱠᱩᱨ ᱠᱚ ᱵᱮᱱᱟᱣ ᱮᱫᱟ, ᱠᱟᱹᱨᱠᱷᱟᱱᱟ ᱦᱚᱸ ᱵᱟᱝ ᱟᱨ ᱡᱟᱦᱟᱱᱟᱜ ᱦᱚᱸ ᱵᱟᱝ᱾ ᱫᱩᱨᱜᱟᱹᱯᱩᱨ ᱦᱚᱸ, ᱡᱟᱢᱥᱮᱫᱽᱯᱩᱨ ᱦᱚᱸ, ᱟᱨ ᱚᱱᱟ ᱤᱭᱟᱹ ᱫᱷᱟᱱᱵᱟᱫᱽ ᱦᱚᱸ, ᱱᱚᱣᱟ ᱜᱚᱴᱟ ᱜᱮ, ᱵᱳᱠᱟᱨᱳ ᱮᱢᱟᱱ ᱜᱚᱴᱟ ᱜᱮ ᱥᱟᱱᱛᱟᱲ ᱠᱚ ᱛᱟᱦᱮᱸ ᱠᱟᱱᱟ, ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱠᱚ ᱩᱴᱷᱟᱹᱣ ᱠᱟᱛᱮ ᱠᱚ ᱚᱲᱟᱜ ᱠᱚ ᱵᱮᱱᱟᱣ ᱟᱠᱟᱫ, ᱤᱭᱟᱹ ᱠᱚ, ᱠᱟᱹᱨᱠᱷᱟᱱᱟ ᱠᱚᱠᱚ ᱵᱮᱱᱟᱣ ᱟᱠᱟᱫ᱾ ᱠᱚᱞᱠᱟᱨᱠᱷᱟᱱᱟ ᱠᱚ ᱵᱮᱱᱟᱣ ᱠᱟᱫᱟ, ᱚᱸᱰᱮ ᱡᱮᱢᱚᱱ ᱵᱟᱸᱫᱷ ᱠᱚ ᱵᱮᱱᱟᱣ ᱠᱮᱫᱟ᱾ ᱦᱮᱸ᱾ ᱤᱭᱟᱹ ᱦᱟᱸᱜ, ᱚᱱᱟ ᱡᱟᱢᱥᱮᱫᱽᱯᱩᱨ ᱫᱚ ᱢᱤᱫᱴᱮᱱ ᱢᱩᱸᱰᱟᱹ ᱦᱟᱲᱟᱢᱟᱜ ᱪᱮᱫ ᱪᱚ ᱧᱩᱛᱩᱢ ᱱᱤᱛᱚᱜ ᱵᱟᱹᱧ ᱫᱤᱥᱟᱹᱭᱮᱫᱟ, ᱚᱞ ᱠᱟᱹᱫᱟᱹᱧ᱾ ᱩᱱᱤᱭᱟᱜ ᱡᱟᱭᱜᱟ ᱨᱮᱠᱚ ᱠᱟᱹᱨᱠᱷᱟᱱᱟ ᱠᱚ ᱵᱮᱱᱟᱣ ᱠᱟᱫᱟ᱾ ᱛᱟᱭᱚᱢ ᱛᱮᱫᱚ ᱟᱫᱚ ᱪᱟᱹᱠᱨᱤ ᱞᱮ ᱮᱢᱟ ᱯᱮᱭᱟ, ᱫᱮᱱ ᱟᱲᱟᱜ ᱯᱮ, ᱚᱱᱠᱟ ᱠᱟᱛᱮ ᱠᱚ ᱮᱲᱮ ᱟᱠᱟᱫ ᱠᱚᱣᱟ ᱫᱚᱢᱮ᱾ ᱟᱪᱪᱷᱟ᱾ ᱦᱮᱸ᱾ ᱟᱪᱪᱷᱟ, ᱵᱮᱥ, ᱟᱭᱢᱟ ᱥᱟᱨᱦᱟᱣ᱾ ᱟᱨ ᱜᱚᱝᱠᱮ, ᱯᱩᱨᱩᱞᱤᱭᱟᱹ ᱨᱮᱱ ᱜᱮ ᱟᱨ ᱢᱤᱫ ᱚᱱᱚᱞᱤᱭᱟᱹᱭ ᱛᱟᱦᱮᱸ ᱠᱟᱱᱟ ᱡᱟᱜᱽᱨᱚᱱ ᱥᱚᱨᱮᱱ᱾ ᱩᱱᱤ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱞᱟᱹᱭᱟ᱾ ᱩᱱᱤ ᱛᱟᱹᱞᱤᱧ ᱫᱚ, ᱩᱱᱤ ᱫᱚ ᱠᱞᱟᱥ 5 ᱨᱮ ᱵᱟᱱᱫᱷᱟᱱ ᱵᱳᱨᱰ ᱥᱠᱩᱞ ᱨᱮ ᱯᱟᱲᱦᱟᱜ ᱠᱟᱱ ᱛᱟᱦᱮᱱᱟ, ᱤᱧ ᱫᱚ ᱥᱤᱨᱤᱥᱜᱚᱲᱟ ᱨᱮ ᱠᱞᱟᱥ 3 ᱨᱮ᱾ ᱩᱱ ᱠᱷᱚᱡ ᱜᱮᱞᱤᱧ ᱜᱟᱛᱮᱜᱼᱟ᱾ ᱟᱨ ᱢᱤᱫᱴᱮᱡ ᱴᱨᱮᱱᱤᱝ ᱵᱚᱨᱫᱷᱚᱢᱟᱱ ᱨᱮᱞᱤᱧ ᱮᱢ ᱠᱟᱫᱟ᱾ ᱟᱨ ᱚᱱᱮ ᱫᱚᱢᱮ ᱩᱱᱤ ᱚᱲᱟᱜ ᱤᱧ ᱦᱤᱡᱩᱜ ᱥᱮᱱᱚᱜ ᱠᱟᱱ ᱛᱟᱦᱮᱱᱟ᱾ ᱟᱪᱪᱷᱟ᱾ ᱟᱨ ᱩᱱᱤᱭᱟᱜ ᱚᱲᱟᱜ ᱫᱚ ᱚᱠᱟᱨᱮ ᱛᱟᱦᱮᱸ ᱠᱟᱱᱟ? ᱵᱚᱥᱚᱱᱛᱚᱯᱩᱨ, ᱱᱤᱛᱚᱜ ᱡᱟᱦᱟᱸᱭ MLA ᱦᱮᱱᱟᱭ ᱫᱚ, ᱟᱪᱪᱷᱟ, ᱟᱪᱪᱷᱟ, ᱨᱟᱡᱤᱵ ᱞᱳᱪᱚᱱ ᱥᱚᱨ᱾ ᱦᱳᱭ, ᱩᱱᱤ ᱟᱡ ᱵᱟᱵᱟ ᱠᱟᱱᱟᱭ᱾ ᱟᱪᱪᱷᱟ, ᱨᱟᱡᱤᱵ ᱞᱳᱪᱚᱱ ᱥᱚᱨᱮᱱ ᱟᱡ ᱵᱟᱵᱟ, ᱟᱪᱪᱷᱟ᱾ ᱦᱮᱸ, ᱩᱱᱤ ᱫᱚ ᱪᱷᱩᱴᱠᱤ ᱦᱚᱯᱚᱱ ᱠᱟᱱᱟᱭ, ᱵᱚᱭᱦᱟ ᱠᱩᱲᱤ ᱜᱮ ᱫᱚᱦᱚ ᱟᱠᱟᱫ ᱠᱤᱱᱟᱭ᱾ ᱢᱟᱨᱟᱝᱤᱡ ᱵᱷᱩᱲᱠᱤ ᱜᱮ, ᱠᱟᱹᱴᱤᱡ ᱫᱚ ᱪᱷᱩᱴᱠᱤ᱾ ᱟᱪᱪᱷᱟ᱾ ᱦᱮᱸ, ᱟᱨ ᱵᱷᱩᱲᱠᱤ ᱨᱮᱱ ᱫᱚ ᱢᱤᱫ ᱠᱚᱲᱟ ᱟᱨ ᱢᱤᱫ ᱠᱩᱲᱤ᱾ ᱟᱪᱪᱷᱟ᱾ ᱟᱨ ᱪᱷᱩᱴᱠᱤ ᱨᱮᱱ ᱫᱚ ᱚᱱᱮ ᱵᱟᱨᱭᱟ ᱠᱚᱲᱟ ᱡᱟᱹᱱᱤᱡ ᱦᱮᱱᱟᱜ ᱠᱤᱱᱟ᱾ ᱦᱮᱸ᱾ ᱩᱱᱤ ᱨᱟᱡᱤᱵ ᱞᱳᱪᱚᱱ ᱥᱚᱨᱮᱱ ᱟᱨ ᱢᱤᱫᱴᱮᱱ ᱛᱟᱞᱮᱭᱤᱡ ᱫᱚ ᱪᱮᱫ ᱪᱚ ᱧᱩᱛᱩᱢ ᱦᱟᱸᱜ᱾ ᱟᱪᱪᱷᱟ᱾ ᱦᱮᱸ᱾ ᱛᱚ ᱩᱱᱤ ᱥᱟᱞᱟᱜ ᱦᱚᱸ ᱢᱟᱱᱮ ᱵᱷᱟᱜᱮ ᱜᱮ ᱩᱯᱨᱩᱢ ᱥᱟᱹᱜᱟᱹᱭ ᱠᱚ ᱛᱟᱦᱮᱸ ᱠᱟᱱᱟ᱾ ᱦᱮᱸ, ᱥᱟᱨᱟ ᱡᱤᱵᱚᱱ ᱩᱱᱤ ᱜᱚᱡ ᱠᱮᱫᱮ ᱨᱮ ᱢᱤᱪᱷᱤᱞ ᱞᱮ ᱤᱫᱤ ᱞᱮᱫᱟ ᱡᱷᱟᱲᱠᱷᱚᱸᱰ ᱯᱟᱨᱴᱤ ᱛᱚᱨᱚᱯ ᱠᱷᱚᱱ᱾ ᱟᱪᱪᱷᱟ, ᱟᱪᱪᱷᱟ᱾ ᱟᱹᱰᱤ ᱵᱷᱟᱹᱞᱤ ᱦᱚᱲᱮ ᱛᱟᱦᱮᱸ ᱠᱟᱱᱟ᱾ ᱚᱱᱮ ᱦᱚᱲ ᱛᱟᱞᱟᱨᱮ ᱥᱟᱢᱪᱚᱨᱚᱱ ᱢᱩᱨᱢᱩ ᱦᱟᱱᱮ ᱚᱱᱮ ᱥᱤᱞᱫᱟᱹ ᱥᱩᱨ ᱪᱮᱫ ᱟᱹᱛᱩ ᱦᱟᱸᱜ, ᱨᱟᱱᱟ ᱨᱟᱱᱤ᱾ ᱟᱪᱪᱷᱟ᱾ ᱦᱮᱸ, ᱩᱱᱤ ᱟᱨ ᱱᱩᱭ ᱱᱩᱠᱤᱱ ᱞᱮᱠᱟ ᱥᱟᱱᱛᱟᱲ ᱱᱤᱛᱚᱜ ᱦᱚᱸ ᱱᱮᱛᱟ ᱟᱹᱣᱨᱤᱧ ᱧᱮᱞ ᱠᱚᱣᱟ᱾ ᱪᱮᱫᱟᱜ ᱥᱮ ᱨᱟᱱᱟ ᱨᱟᱱᱤ ᱩᱱᱤ ᱚᱸᱰᱮ ᱜᱮ ᱠᱟᱹᱴᱤᱡ ᱠᱷᱚᱡ ᱦᱟᱭ ᱥᱠᱩᱞ, ᱦᱟᱭ ᱥᱠᱩᱞ ᱠᱷᱚᱡ ᱦᱟᱭᱟᱨ ᱥᱮᱠᱮᱱᱰᱟᱨᱤ ᱠᱟᱫᱟᱭ, ᱚᱸᱰᱮ ᱜᱮ ᱢᱟᱫᱽᱫᱷᱚᱢᱤᱠ ᱯᱚᱨᱤᱠᱠᱷᱟ ᱨᱮᱭᱟᱜ ᱥᱮᱱᱴᱟᱨ ᱦᱚᱪᱚ ᱠᱟᱫᱟᱭ᱾ ᱦᱮᱸ, ᱥᱟᱢᱪᱚᱨᱚᱱ ᱢᱩᱨᱢᱩ᱾ ᱟᱪᱪᱷᱟ᱾ ᱟᱨ ᱡᱟᱜᱽᱨᱚᱱ ᱵᱟᱹᱵᱩ ᱦᱚᱸ, ᱩᱱᱤ ᱦᱚᱸ ᱚᱸᱰᱮ ᱜᱮ ᱦᱟᱥᱯᱟᱛᱟᱞ, ᱦᱟᱭ ᱥᱠᱩᱞ, ᱟᱨ ᱚᱱᱟ ᱞᱮᱢᱯ ᱦᱚᱸ ᱚᱸᱰᱮ ᱤᱫᱤᱭᱟ, ᱚᱱᱟ ᱨᱟᱹᱜᱤ ᱛᱮᱜᱮ ᱠᱚ ᱜᱚᱡ ᱠᱮᱫᱮᱭᱟ᱾ ᱟᱪᱪᱷᱟ᱾ ᱦᱮᱸ, ᱩᱱᱟᱹᱜ ᱮ ᱠᱟᱹᱢᱤ ᱫᱟᱲᱮᱭᱟᱜ ᱠᱟᱱ ᱛᱟᱦᱮᱸᱫ᱾ ᱠᱟᱹᱢᱤ ᱟᱹᱫᱟᱹᱭ ᱵᱷᱟᱹᱞᱤ ᱵᱟᱲᱟᱭᱟ ᱚᱱᱠᱟ ᱤᱭᱟᱹ᱾ ᱟᱨ ᱥᱟᱢᱪᱚᱨᱚᱱ ᱢᱩᱨᱢᱩ ᱦᱚᱸ ᱚᱱᱠᱟ, ᱱᱩᱭ ᱦᱚᱸ᱾ ᱥᱟᱢᱪᱚᱨᱚᱱ ᱵᱟᱹᱵᱩ ᱫᱚ ᱢᱤᱫ ᱫᱷᱟᱣ SDO ᱰᱟᱠᱮ ᱟᱠᱟᱫ ᱠᱚᱣᱟ ᱵᱚᱱᱫᱩᱠ ᱟᱣᱞᱟ, ᱵᱟᱱᱫᱩᱠ ᱫᱷᱟᱨᱤ᱾ ᱦᱮᱸ, ᱟᱫᱚ ᱢᱮᱱᱫᱟ, "ᱛᱮᱦᱮᱧ ᱫᱚ ᱦᱚᱲᱢᱚ ᱵᱮᱥ ᱵᱟᱹᱧ ᱟᱹᱭᱠᱟᱹᱣ ᱫᱟᱭᱟ", SDO ᱢᱮᱛᱟᱫ ᱠᱚᱣᱟ᱾ ᱟᱫᱚ ᱚᱲᱟᱜ ᱮ ᱨᱩᱣᱟᱹᱲ ᱟᱠᱟᱫ ᱠᱚᱣᱟ, ᱫᱚᱠᱟᱱ ᱠᱚᱨᱮ ᱠᱚ ᱫᱩᱲᱩᱵ ᱵᱟᱲᱟ ᱟᱠᱟᱱᱟ ᱡᱷᱟᱲᱜᱨᱟᱢ ᱨᱮ᱾ ᱟᱫᱚ ᱥᱟᱢᱪᱚᱨᱚᱱ ᱢᱩᱨᱢᱩ ᱦᱚᱸᱭ ᱪᱟᱞᱟᱣ ᱠᱟᱱᱟ᱾ ᱟᱫᱚ ᱤᱭᱟᱹ ᱛᱟᱭ, ᱞᱟᱹᱰᱩ ᱛᱟᱭ, ᱡᱤᱞᱯᱤ ᱛᱟᱭ, ᱞᱮᱵᱩ ᱛᱟᱭ, ᱟᱯᱮᱞ ᱛᱟᱭ, ᱠᱟᱭᱨᱟ ᱛᱟᱭ᱾ ᱟᱨᱮ ᱢᱮᱱᱫᱟ, "ᱫᱮᱠᱷᱟ ᱤᱧ ᱦᱮᱡ ᱠᱟᱱᱟ", ᱢᱮᱱᱫᱟ, "ᱟᱢ ᱫᱚᱢ ᱨᱩᱣᱟᱹᱜ ᱠᱟᱱᱟ ᱥᱮ ᱪᱮᱛᱟ?" ᱟᱫᱚ ᱢᱮᱱᱫᱟᱭ, "ᱚᱱᱟ ᱧᱮᱯᱮᱞᱚᱜ ᱤᱧ ᱦᱮᱡ ᱠᱟᱱᱟ᱾" ᱟᱫᱚ ᱢᱮᱱᱫᱟᱭ, "ᱠᱟᱹᱴᱤᱡ ᱱᱚᱣᱟ ᱥᱳᱭ ᱟᱹᱛᱤᱧ ᱢᱮᱥᱮ᱾" ᱟᱫᱚ ᱥᱳᱭᱟᱜ ᱠᱷᱟᱱ ᱫᱚ ᱢᱮᱱᱫᱟ, "ᱮ ᱥᱟᱢᱪᱚᱨᱚᱱ ᱵᱟᱹᱵᱩ, ᱟᱢ ᱛᱩᱞᱩᱡ ᱫᱚᱧ ᱯᱟᱨᱟᱫᱟᱭ᱾" ᱢᱮᱱᱫᱟ, "ᱫᱩ ᱩᱱᱠᱩ ᱦᱚᱸ ᱠᱚ ᱢᱮ, ᱡᱚᱛᱚ ᱩᱱᱠᱩ ᱦᱚᱛᱮᱡ ᱛᱮ, ᱩᱱᱤ ᱦᱚᱛᱮᱡ ᱛᱮ ᱡᱚᱛᱚ ᱩᱱᱠᱩᱣᱟᱜ ᱦᱚᱸᱭ ᱥᱳᱭᱟᱜ ᱛᱟᱠᱚᱣᱟ, ᱵᱟᱝᱠᱷᱟᱱ ᱯᱟᱹᱦᱤᱞ ᱫᱚ ᱢᱮᱱᱫᱟ, ᱤᱧᱟᱹᱜ ᱦᱚᱲᱢᱚ ᱵᱮᱥ ᱵᱟᱹᱧ ᱟᱹᱭᱠᱟᱹᱣ ᱫᱚ, ᱛᱮᱦᱮᱧ ᱫᱚ ᱵᱟᱝ ᱦᱩᱭᱩᱜᱼᱟ᱾" ᱚᱱᱮ ᱚᱱᱠᱟ ᱠᱟᱹᱢᱤ ᱟᱹᱫᱟᱹᱭ ᱦᱚᱲ ᱛᱟᱦᱮᱸ ᱠᱟᱱᱟ, ᱚᱱᱠᱟ ᱜᱮ ᱡᱟᱭᱨᱚᱞ ᱵᱟᱹᱵᱩ ᱠᱟᱹᱢᱤ ᱟᱹᱫᱟᱹᱭ ᱫᱟᱲᱮᱭᱟᱜ ᱦᱚᱲ ᱛᱟᱦᱮᱸ ᱠᱟᱱᱟ᱾ ᱡᱟᱦᱟᱱᱟᱜ ᱜᱮ ᱤᱧ ᱢᱤᱫ ᱛᱮᱞᱤᱧ ᱴᱨᱮᱱᱤᱝ ᱠᱟᱫ ᱛᱚ, ᱡᱟᱦᱟᱱᱟᱜ ᱥᱚᱢᱚᱥᱥᱟ ᱨᱮᱠᱚ ᱜᱤᱰᱤ ᱞᱮᱭᱟ, ᱴᱨᱮᱱᱤᱝ ᱨᱮᱫᱚ ᱤᱱᱟᱹ ᱜᱮᱠᱚ ᱠᱟᱹᱢᱤᱭᱟ᱾ ᱟᱫᱚ ᱠᱚ ᱢᱮᱱᱟ, "ᱦᱳᱭ ᱢᱮ, ᱚᱠᱟ ᱨᱮᱞᱟᱝ ᱧᱟᱢᱟ, ᱚᱠᱟ ᱨᱮᱞᱟᱝ?" ᱟᱫᱚ ᱟᱞᱚᱢ ᱪᱤᱱᱛᱟᱹᱭᱟ ᱥᱮ, ᱤᱧ ᱢᱤᱱᱟᱹᱧᱟ᱾ ᱟᱫᱚ ᱩᱱᱤ ᱫᱚ ᱴᱷᱤᱠ ᱮ ᱢᱮᱱᱮᱫ ᱜᱮᱭᱟ᱾ ᱢᱮᱱ ᱫᱟᱠᱚ, ᱴᱨᱮᱱᱤᱝ ᱨᱮᱠᱚ ᱢᱮᱛᱟ ᱞᱮ ᱠᱟᱱᱟ, "ᱢᱚᱬᱮ ᱜᱚᱴᱮᱡ ᱠᱟᱛᱮ ᱫᱟᱨᱮ ᱨᱚᱦᱚᱭ ᱯᱮ ᱟᱨ ᱪᱩᱠᱟᱹᱜ ᱠᱟᱜ ᱯᱮ᱾" ᱚᱠᱟ ᱨᱮᱞᱟᱝ ᱧᱟᱢᱟ? ᱟᱫᱚ ᱟᱞᱚᱢ ᱛᱷᱤᱨᱚᱜ ᱢᱮᱥᱮ ᱦᱟᱸᱜ᱾ ᱟᱫᱚ ᱫᱚᱢᱮ ᱢᱚᱴᱟ ᱦᱚᱲᱮ ᱛᱟᱦᱮᱸ ᱠᱟᱱᱟ᱾ ᱴᱨᱮᱱᱤᱝ ᱡᱚᱠᱷᱟᱡ ᱫᱚ ᱩᱱᱤᱭᱟᱜ ᱫᱮᱭᱟ ᱨᱮ ᱞᱩᱜᱽᱲᱤᱡ ᱤᱧ ᱥᱟᱵᱚᱱᱮᱫ ᱛᱟᱦᱮᱱᱟ᱾ ᱯᱟᱹᱴᱤ ᱫᱷᱤᱨᱤ ᱵᱟᱹᱱᱩᱜᱼᱟ᱾ ᱟᱪᱪᱷᱟ, ᱟᱪᱪᱷᱟ᱾ ᱩᱱᱤᱭᱟᱜ ᱫᱮᱭᱟ ᱨᱮ ᱤᱧ ᱢᱟᱱᱮ ᱜᱩᱲ ᱠᱚᱜ ᱢᱮ᱾ ᱟᱨ ᱫᱚᱢᱮ ᱞᱤᱧ ᱠᱷᱮᱞ ᱠᱟᱱ ᱛᱟᱦᱮᱱᱟ᱾ ᱟᱫᱚ ᱰᱩᱵᱩᱡ ᱠᱚᱜᱼᱟ ᱞᱤᱧ, ᱢᱮᱱᱮ ᱢᱟ ᱚᱠᱚᱭ ᱰᱷᱮᱨ ᱜᱷᱟᱹᱲᱤᱡ ᱞᱮ ᱰᱩᱵᱩᱡ ᱠᱚᱜᱼᱟ᱾ 11 ᱵᱟᱨᱮ, ᱩᱱᱤ ᱫᱚ 11 ᱵᱟᱨᱮ ᱵᱮᱨᱮᱫ ᱱᱟᱭ᱾ ᱰᱩᱵᱩᱡᱚᱜᱼᱟᱭ ᱟᱨᱚᱭ ᱨᱟᱠᱟᱵᱼᱟ, ᱰᱩᱵᱩᱡᱚᱜᱼᱟᱭ ᱟᱨᱚᱭ ᱨᱟᱠᱟᱵᱼᱟ, 11 ᱵᱟᱨ᱾ ᱟᱨ ᱤᱧ ᱫᱚ ᱢᱤᱫ ᱰᱩᱵᱩᱡ ᱨᱮᱜᱮᱧ ᱛᱟᱦᱮᱱᱟ᱾ ᱟᱪᱪᱷᱟ᱾ ᱚᱱᱠᱟ ᱫᱚᱢᱮ ᱜᱟᱛᱮ ᱞᱤᱧ ᱛᱟᱦᱮᱸ ᱠᱟᱱᱟ᱾ ᱦᱮᱸ᱾ ᱟᱨ ᱜᱚᱢᱠᱮ, ᱱᱚᱰᱮ ᱯᱩᱨᱩᱞᱤᱭᱟᱹ ᱨᱮᱱ ᱜᱮ ᱱᱩᱭ ᱠᱟᱞᱤᱨᱟᱢ ᱥᱚᱨᱮᱱ ᱮ ᱛᱟᱦᱮᱸ ᱠᱟᱱᱟᱭ, ᱩᱱᱤ ᱦᱚᱸ ᱵᱷᱟᱜᱮ ᱚᱱᱚᱞᱤᱭᱟᱹ ᱠᱟᱱᱟᱭ᱾ ᱩᱱᱤ ᱫᱚ, ᱚᱱᱚᱞᱤᱭᱟᱹ ᱠᱟᱱᱟᱭ᱾ ᱦᱮᱸ, ᱩᱱᱤ ᱫᱚ ᱡᱟᱹᱱᱤᱡ ᱱᱚᱣᱟ ᱪᱤᱨᱩᱰᱤ ᱥᱩᱨ ᱨᱮᱱ ᱮ ᱛᱟᱦᱮᱸ ᱠᱟᱱᱟᱭ᱾ ᱦᱮᱸ, ᱪᱤᱨᱩᱰᱤ ᱨᱮ᱾ ᱟᱪᱪᱷᱟ, ᱛᱚ ᱩᱱᱤ ᱥᱟᱞᱟᱜ ᱚᱠᱟ ᱞᱮᱠᱟ ᱩᱯᱨᱩᱢ ᱛᱟᱦᱮᱸ ᱠᱟᱱᱟ ᱥᱮ ᱧᱟᱯᱟᱢ ᱠᱚ ᱚᱠᱟ ᱞᱮᱠᱟ? ᱮᱠᱫᱚᱢ ᱵᱷᱟᱞᱤ, ᱩᱱᱤ ᱴᱷᱮᱱ, ᱩᱱᱤ ᱫᱚ ᱯᱨᱚᱛᱷᱚᱢ ᱫᱚ ᱚᱱᱟ ᱵᱟᱱᱫᱷᱣᱟᱱ ᱵᱞᱚᱠ ᱦᱩᱭᱱᱟ᱾ ᱱᱟᱣᱟ ᱵᱟᱱᱫᱷᱣᱟᱱ ᱵᱞᱚᱠ ᱦᱩᱭᱮᱱ ᱡᱚᱠᱷᱟᱡ ᱫᱚ ᱟᱫᱚ ᱰᱷᱮᱵᱚᱨ ᱠᱚᱢᱤᱥᱚᱱᱮ ᱦᱮᱡ ᱮᱱᱟ ᱚᱱᱟ ᱧᱮᱧᱮᱞ᱾ ᱦᱮᱸ᱾ ᱚᱱᱟ ᱜᱨᱩᱯ ᱨᱮ ᱛᱟᱦᱮᱸ ᱠᱟᱱᱟ ᱥᱩᱵᱳᱫᱷ ᱦᱟᱸᱥᱫᱟ, ᱩᱱᱤ ᱢᱮᱫᱽᱱᱤᱯᱩᱨ ᱨᱮ ᱱᱤᱛᱚᱜ ᱥᱩᱠᱩᱢᱟᱨ ᱦᱟᱸᱥᱫᱟ ᱡᱟᱦᱟᱸᱭ, ᱩᱱᱤ ᱟᱡ ᱵᱟᱵᱟ᱾ ᱟᱪᱪᱷᱟ᱾ ᱟᱫᱚ ᱚᱱᱮ ᱩᱱ ᱫᱚ ᱠᱟᱞᱤᱨᱟᱢ ᱵᱟᱹᱵᱩ ᱫᱚ ᱵᱤᱮ ᱯᱟᱲᱦᱟᱜ ᱠᱟᱱ ᱛᱟᱦᱮᱸᱫ, ᱡᱮᱠᱮ ᱠᱚᱞᱮᱡᱽ ᱯᱩᱨᱩᱞᱤᱭᱟᱹ, ᱡᱮᱠᱮ ᱠᱚᱞᱮᱡᱽ ᱯᱩᱨᱩᱞᱤᱭᱟᱹ ᱨᱮ᱾ ᱟᱫᱚ ᱚᱱᱮ ᱩᱱᱤ ᱰᱮᱯᱩᱴᱮᱥᱚᱱ ᱮᱢ ᱠᱟᱛᱮ ᱟᱫᱚᱞᱮ ᱨᱩᱣᱟᱹᱲ ᱮᱱᱟ ᱵᱟᱹᱨᱩᱜᱷᱩᱴᱩ, ᱥᱤᱨᱤᱥᱜᱩᱲᱟ ᱵᱟᱹᱨᱩᱜᱷᱩᱴᱩ ᱩᱞ ᱵᱟᱜᱟᱱ ᱨᱮᱞᱮ ᱢᱤᱴᱤᱝ ᱮᱫᱟ᱾ ᱮᱱ ᱦᱤᱞᱳᱜ ᱜᱮ ᱢᱟᱱᱵᱟᱡᱟᱨ ᱵᱟᱱᱫᱷᱣᱟᱱ ᱛᱷᱟᱱᱟ ᱟᱹᱫᱤᱵᱟᱹᱥᱤ ᱥᱚᱢᱟᱡᱽ ᱥᱩᱫᱷᱟᱹᱨ ᱥᱚᱢᱤᱛᱤ ᱞᱮ ᱵᱮᱱᱟᱣ ᱠᱮᱫᱟ᱾ ᱦᱮᱸ, 11 ᱵᱚᱪᱷᱚᱨ ᱪᱟᱞᱟᱣ ᱠᱟᱛᱮ ᱚᱱᱟ ᱟᱨᱚ ᱛᱟᱭᱚᱢ ᱛᱮᱫᱚ ᱥᱩᱥᱟᱹᱨ ᱜᱟᱶᱛᱟ ᱨᱮᱞᱮ ᱢᱮᱥᱟ ᱠᱮᱫᱟ᱾ ᱟᱫᱚ ᱪᱮᱫ ᱦᱟᱸᱜ ᱮᱢ ᱠᱩᱞᱤ ᱞᱤᱫᱤᱧᱟ? ᱦᱮᱸ, ᱞᱟᱹᱭ ᱫᱟᱹᱧ ᱠᱟᱞᱤᱨᱟᱢ ᱥᱚᱨᱮᱱ, ᱡᱟᱦᱟᱸᱭ ᱫᱚ ᱨᱟᱫᱷᱟᱱᱚᱜᱚᱨ ᱨᱮᱱ ᱠᱟᱱᱟᱭ, ᱦᱮᱸ, ᱵᱟᱝ, ᱪᱤᱨᱩᱰᱤ ᱥᱩᱨ, ᱩᱱᱤ ᱵᱟᱵᱚᱫ ᱛᱮ᱾ ᱦᱮᱸ, ᱟᱫᱚ ᱩᱱᱤ ᱴᱷᱮᱱᱤᱧ ᱪᱟᱞᱟᱣ ᱵᱟᱲᱟᱜᱼᱟ᱾ ᱟᱫᱚ ᱥᱚᱢᱯᱚᱨᱠ ᱮᱱᱟᱞᱤᱧ ᱠᱟᱠᱟ ᱠᱷᱩᱲᱟᱹ᱾ ᱩᱱᱤ ᱫᱚᱧ ᱠᱟᱠᱟ ᱟᱭᱟ ᱤᱧ ᱫᱚ, ᱵᱷᱟᱭᱯᱳ᱾ ᱟᱫᱚ ᱡᱟᱦᱟᱸ ᱛᱤᱥᱤᱧ ᱪᱟᱞᱟᱜᱼᱟ, ᱦᱮᱡ ᱜᱮ ᱵᱟᱭ ᱦᱮᱡ ᱦᱚᱪᱚᱣᱟᱹᱧᱟ, ᱢᱮᱱᱫᱟᱭ, "ᱪᱚᱞᱚ ᱚᱱᱛᱮ ᱪᱟᱞᱟᱜ ᱜᱮᱭᱟᱢ ᱦᱟᱸᱜ, ᱚᱱᱛᱮ ᱵᱚᱱ ᱫᱟᱬᱟ ᱟᱹᱜᱩ ᱞᱮᱜᱮ᱾" ᱟᱨ ᱫᱟᱬᱟ ᱫᱟᱬᱟ ᱛᱮ ᱟᱹᱭᱩᱵ ᱮᱱ ᱜᱮ, "ᱛᱮᱦᱮᱧ ᱫᱚ ᱟᱞᱚᱢ ᱪᱟᱞᱟᱜᱼᱟ᱾" ᱟᱨ ᱟᱡ ᱫᱚ ᱚᱛ ᱨᱮ ᱜᱤᱛᱤᱡᱼᱟ, ᱟᱡ ᱛᱚᱠᱛᱚᱯᱳᱥ ᱨᱮᱫᱚ ᱤᱧᱮ ᱜᱤᱛᱤᱡ ᱜᱮᱭᱟ᱾ ᱟᱪᱪᱷᱟ, ᱟᱪᱪᱷᱟ᱾ ᱟᱫᱚ ᱟᱹᱛᱷᱟᱹᱱ ᱩᱛᱟᱹᱨ ᱠᱟᱡᱚᱞ ᱥᱚᱱᱟᱛᱚᱱ ᱪᱮᱫ ᱪᱮᱫ ᱯᱩᱛᱷᱤ ᱠᱚ, ᱜᱟᱭᱟᱱ ᱯᱩᱛᱷᱤ ᱠᱚᱭ ᱚᱞ ᱟᱠᱟᱫᱟ᱾ ᱦᱮᱸ, ᱩᱱᱤ ᱚᱞ ᱟᱠᱟᱫᱟᱭ ᱠᱟᱡᱚᱞ ᱥᱚᱱᱟᱛᱚᱱ ᱢᱮᱱᱛᱮ ᱢᱤᱫᱴᱮᱱ ᱜᱟᱭᱟᱱ ᱯᱩᱛᱷᱤ, 1966 ᱨᱮ ᱩᱪᱷᱟᱹᱱ ᱟᱠᱟᱱᱟ᱾ ᱥᱤᱫᱩ ᱠᱟᱹᱱᱦᱩ ᱜᱟᱭᱟᱱ ᱡᱟᱛᱨᱟ ᱯᱟᱞᱟ, ᱱᱚᱣᱟ ᱫᱚ 1968 ᱨᱮ ᱩᱪᱷᱟᱹᱱ ᱟᱠᱟᱱᱟ᱾ ᱟᱨ ᱱᱚᱣᱟ ᱜᱮ ᱛᱟᱵᱚᱱ ᱥᱚᱢᱟᱡᱽ 1973 ᱨᱮ ᱩᱪᱷᱟᱹᱱ ᱟᱠᱟᱱᱟ᱾ ᱥᱚᱦᱟᱜᱽ ᱢᱟᱞᱟ, ᱱᱚᱣᱟ ᱫᱚ ᱚᱱᱚᱬᱦᱮ ᱯᱩᱛᱷᱤ ᱠᱟᱱᱟ, 1977 ᱨᱮ ᱩᱪᱷᱟᱹᱱ ᱟᱠᱟᱱᱟ᱾ ᱟᱨ ᱟᱛᱟᱝ ᱫᱟᱨᱟᱢ ᱚᱱᱚᱬᱦᱮ ᱯᱩᱛᱷᱤ 1995 ᱥᱟᱞ ᱨᱮ ᱩᱪᱷᱟᱹᱱ ᱟᱠᱟᱱᱟ᱾ ᱟᱸᱡᱽᱞᱮ, ᱱᱚᱣᱟ ᱦᱚᱸ ᱥᱮᱨᱮᱧ ᱯᱩᱛᱷᱤ, ᱱᱚᱣᱟ ᱫᱚ 1998 ᱨᱮ ᱩᱪᱷᱟᱹᱱ ᱟᱠᱟᱱᱟ᱾ ᱟᱨ ᱥᱤᱫᱩ ᱠᱟᱹᱱᱦᱩ ᱞᱟᱹᱭᱛᱮ ᱚᱱᱚᱞ ᱯᱩᱛᱷᱤ 1999 ᱨᱮ ᱩᱪᱷᱟᱹᱱ ᱟᱠᱟᱱᱟ᱾ ᱟᱨ ᱟᱹᱠᱤᱞ ᱟᱦᱞᱟ, ᱱᱚᱣᱟ ᱫᱚ ᱵᱟᱝ ᱵᱟᱰᱟᱭ ᱠᱟᱱᱟ, ᱜᱟᱭᱟᱱ ᱠᱟᱱᱟ᱾ ᱥᱚᱢᱟᱡᱽ ᱫᱚ ᱚᱠᱟᱨᱮ, ᱱᱚᱣᱟ ᱦᱚᱸ ᱜᱟᱭᱟᱱ᱾ ᱜᱩᱛᱤ ᱠᱚᱲᱟ ᱢᱩᱫᱟᱹᱢ ᱢᱟᱫᱚᱞᱤ, ᱱᱚᱣᱟ ᱫᱚ ᱥᱮᱨᱮᱧ᱾ ᱠᱟᱹᱞᱤ ᱠᱟᱡᱚᱞ, ᱱᱚᱣᱟ ᱫᱚ ᱥᱮᱨᱮᱧ᱾ ᱛᱚ, ᱱᱚᱝᱠᱟ ᱞᱮᱠᱟ ᱱᱩᱭ ᱠᱟᱞᱤᱨᱟᱢ ᱥᱚᱨᱮᱱᱟᱜ ᱦᱚᱸ ᱟᱹᱰᱤ ᱜᱟᱱ ᱯᱩᱛᱷᱤ ᱠᱚ ᱩᱪᱷᱟᱹᱱ ᱟᱠᱟᱱ ᱛᱟᱭᱟ᱾ ᱟᱨ ᱠᱟᱞᱤᱨᱟᱢ ᱥᱚᱨᱮᱱ ᱫᱚ ᱚᱯᱷᱤᱥᱟᱨ ᱮ ᱛᱟᱦᱮᱸ ᱠᱟᱱᱟ, WBCS ᱮᱢ ᱠᱟᱛᱮ᱾ ᱯᱟᱹᱦᱤᱞ ᱫᱚ ᱫᱤᱱᱟᱡᱽᱯᱩᱨ ᱨᱮ ᱛᱟᱦᱮᱸ ᱠᱟᱱᱟ᱾ ᱚᱯᱷᱤᱥᱟᱨ᱾ ᱦᱮᱸ᱾ ᱤᱱᱟᱹ ᱠᱟᱛᱮ ᱴᱨᱟᱭᱵᱟᱞ ᱣᱮᱞᱯᱷᱮᱭᱟᱨ ᱚᱯᱷᱤᱥᱟᱨ ᱮᱱᱟᱭ ᱢᱮᱫᱽᱱᱤᱯᱩᱨ ᱨᱮᱦᱚᱸ, ᱵᱟᱸᱠᱩᱲᱟ ᱨᱮᱦᱚᱸ᱾ ᱟᱪᱪᱷᱟ, ᱟᱪᱪᱷᱟ᱾ ᱟᱨ ᱜᱚᱢᱠᱮ, ᱱᱩᱭ ᱥᱟᱫᱷᱩ ᱨᱟᱢᱪᱟᱸᱫᱽ ᱢᱩᱨᱢᱩ, ᱟᱵᱚᱨᱮᱱ ᱡᱟᱦᱟᱸᱭ ᱠᱚᱵᱤ ᱜᱩᱨᱩ, ᱩᱱᱤ ᱥᱟᱞᱟᱜ ᱠᱤ ᱡᱟᱦᱟᱸ ᱛᱤᱥ ᱧᱟᱯᱟᱢ ᱦᱩᱭ ᱞᱮᱱᱟ? ᱵᱟᱝ ᱧᱟᱯᱟᱢ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱛᱩᱞᱩᱡ ᱫᱚ ᱧᱟᱯᱟᱢ ᱦᱩᱭ ᱠᱟᱱᱟ, ᱛᱚ ᱮᱱᱛᱮ ᱨᱚᱲ ᱨᱚᱯᱚᱲ ᱫᱚ ᱵᱟᱝ᱾ ᱩᱱᱤ ᱚᱲᱟᱜ ᱦᱚᱸᱧ ᱪᱟᱞᱟᱣ ᱠᱟᱱᱟ, ᱩᱱᱤ ᱚᱲᱟᱜ ᱦᱚᱸᱧ ᱪᱟᱞᱟᱣ ᱠᱟᱱᱟ, ᱩᱱᱤᱭᱟᱜ ᱜᱚᱡ ᱛᱚᱯᱟ ᱴᱷᱟᱶ ᱦᱚᱸᱧ ᱧᱮᱞ ᱠᱟᱫᱟ, ᱥᱟᱢᱤ ᱥᱛᱨᱤ ᱠᱚ ᱛᱚᱯᱟ ᱟᱠᱟᱫ ᱠᱤᱱᱟ᱾ ᱟᱨ ᱪᱟᱞᱟᱣ ᱠᱟᱱᱟᱭ ᱛᱚ ᱟᱹᱛᱷᱟᱹᱱ ᱢᱤᱴᱤᱝ ᱨᱮ, ᱩᱱᱤᱭᱟᱜ ᱢᱤᱴᱤᱝ ᱨᱤᱧ ᱥᱮᱱ ᱠᱟᱱᱟ, ᱛᱚ ᱨᱚᱲ ᱜᱟᱞᱢᱟᱨᱟᱣ ᱫᱚ ᱵᱟᱝ, ᱚᱱᱮ ᱞᱤᱰᱟᱨ ᱠᱚᱜᱮ ᱠᱚ ᱮᱥᱮᱫ ᱠᱟᱭᱟ, ᱟᱫᱚ ᱩᱱᱤ ᱦᱚᱲ ᱜᱤᱫᱽᱨᱟᱹ ᱦᱚᱲ ᱫᱚ ᱚᱸᱰᱮᱢ ᱫᱟᱣ ᱮᱢ ᱧᱟᱢᱟ? ᱟᱪᱪᱷᱟ, ᱟᱪᱪᱷᱟ᱾ ᱦᱳᱭ᱾ ᱜᱚᱢᱠᱮ, ᱨᱚᱜᱷᱩᱱᱟᱛᱷ ᱢᱩᱨᱢᱩ ᱱᱚᱛᱮ ᱦᱮᱡ ᱞᱮᱱᱟᱭ ᱯᱩᱨᱩᱞᱤᱭᱟᱹ ᱨᱮ? ᱚᱠᱚᱭ? ᱨᱚᱜᱷᱩᱱᱟᱛᱷ ᱢᱩᱨᱢᱩ ᱥᱟᱞᱟᱜ ᱚᱠᱟ ᱠᱚᱨᱮ ᱧᱟᱯᱟᱢ ᱦᱩᱭ ᱠᱟᱱᱟ? ᱢᱟᱱᱮ ᱩᱲᱤᱥᱥᱟ ᱨᱮ ᱥᱮ ᱱᱚᱰᱮ ᱯᱩᱨᱩᱞᱤᱭᱟᱹ ᱥᱮ ᱚᱠᱟᱨᱮ? ᱚᱱᱟ ᱢᱮᱫᱽᱱᱤᱯᱩᱨ ᱠᱚᱨᱮ, ᱮᱴᱟᱜ ᱮᱴᱟᱜ ᱢᱤᱴᱤᱝ ᱠᱚᱨᱮ, ᱵᱮᱛᱠᱩᱸᱫᱽᱨᱤ ᱠᱚᱨᱮ, ᱱᱚᱣᱟ ᱯᱩᱨᱩᱞᱤᱭᱟᱹ ᱠᱮᱸᱫᱽᱵᱚᱱᱟ ᱨᱮᱫᱚ ᱵᱟᱹᱧ ᱥᱮᱱ ᱠᱟᱱᱟ᱾ ᱟᱪᱪᱷᱟ᱾ ᱚᱸᱰᱮ ᱫᱚ ᱚᱱᱟ ᱨᱟᱡᱽᱱᱤᱛᱤ ᱠᱷᱟᱹᱛᱤᱨ ᱜᱮ ᱵᱟᱹᱧ ᱥᱮᱱ ᱞᱮᱱᱟ᱾ ᱮᱱᱟᱝ ᱩᱱᱠᱩᱣᱟᱜ ᱛᱚ ᱚᱱᱟ ᱫᱚ ᱚᱸᱰᱮ ᱠᱚ ᱥᱟᱨᱦᱟᱣ ᱠᱟᱱᱟ᱾ ᱟᱫᱚ ᱚᱱᱟ ᱦᱚᱸᱧ ᱚᱞ ᱨᱮᱫᱚᱧ ᱚᱞ ᱠᱟᱫᱟ, ᱢᱮᱱᱫᱟᱹᱧ ᱤᱭᱟᱹ ᱫᱚ ᱚᱱᱟ ᱵᱷᱟᱞᱤ ᱡᱟᱭᱜᱟ ᱨᱮᱠᱚ ᱥᱟᱨᱦᱟᱣ ᱠᱚᱣᱟ, ᱱᱩᱭ ᱫᱚ ᱦᱟᱱᱮ ᱤᱭᱟᱹ ᱠᱮᱸᱫᱽ ᱵᱚᱱᱟ ᱨᱮᱠᱚ ᱥᱟᱨᱦᱟᱣ ᱠᱮᱫᱮ ᱫᱚ, ᱚᱱᱮ ᱢᱩᱨᱩᱫ ᱡᱷᱩᱲ ᱨᱮ᱾ ᱟᱪᱪᱷᱟ, ᱟᱪᱪᱷᱟ᱾ ᱦᱮᱸ᱾ ᱛᱚ ᱟᱭᱢᱟ ᱥᱟᱨᱦᱟᱣ ᱜᱚᱝᱠᱮ, ᱟᱭᱢᱟ ᱠᱟᱛᱷᱟ ᱜᱟᱞᱢᱟᱨᱟᱣ ᱦᱩᱭᱱᱟ᱾ ᱛᱚ ᱱᱤᱛᱚᱜ ᱟᱢ ᱥᱩᱨ ᱨᱮᱜᱮ ᱫᱩᱲᱩᱵ ᱟᱠᱟᱱᱟᱭ ᱢᱤᱫ ᱱᱟᱣᱟ ᱡᱩᱣᱟᱹᱱ ᱚᱱᱚᱞᱤᱭᱟᱹ ᱥᱚᱧᱡᱚᱭ ᱠᱩᱢᱟᱨ ᱴᱩᱰᱩ᱾ ᱦᱮᱸ, ᱛᱚ ᱱᱚᱝᱠᱟ ᱞᱮᱠᱟ ᱟᱨᱦᱚᱸ ᱡᱟᱦᱟᱸ ᱛᱤᱱᱟᱹᱜ ᱚᱱᱚᱞᱤᱭᱟᱹ ᱠᱚ ᱢᱮᱱᱟᱜ ᱠᱚᱣᱟ, ᱥᱮ ᱱᱤᱛᱚᱜ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱡᱟᱦᱟᱸᱭ ᱚᱞᱚᱜ ᱯᱟᱲᱦᱟᱜ ᱠᱚ ᱥᱮᱬᱟᱭᱮᱫᱟ, ᱦᱮᱸ, ᱩᱱᱠᱩ ᱞᱟᱹᱜᱤᱫ ᱪᱮᱫ ᱥᱟᱸᱫᱮᱥᱮᱢ ᱮᱢᱟ ᱠᱚᱣᱟ? ᱥᱟᱸᱫᱮᱥ ᱫᱚ ᱚᱞ ᱢᱟᱠᱚ᱾ ᱚᱞᱚᱜ ᱜᱮ, ᱢᱟᱱᱮ, pen is the mightier than the sword. ᱢᱟᱱᱮ, ᱛᱟᱨᱣᱟᱲᱮ ᱠᱷᱚᱱ ᱦᱚᱸ ᱠᱚᱞᱚᱢ ᱫᱚ ᱞᱟᱥᱮᱨ ᱜᱮᱭᱟ᱾ ᱚᱞ ᱫᱚᱠᱚ ᱚᱞ ᱢᱟ᱾ ᱟᱫᱚ ᱱᱮᱛᱟᱨ ᱨᱮᱱ ᱫᱚ ᱧᱮᱞᱮᱫ ᱠᱚ ᱵᱟᱝ ᱠᱚ ᱚᱞ ᱮᱫᱟ᱾ ᱟᱪᱪᱷᱟ, ᱟᱪᱪᱷᱟ᱾ ᱦᱮᱸ, ᱱᱮᱛᱟᱨ ᱨᱮᱱ ᱫᱚ ᱯᱟᱹᱣᱨᱟᱹ ᱧᱩ ᱠᱚ ᱥᱮᱬᱟᱭᱮᱫᱟ᱾ ᱟᱪᱪᱷᱟ, ᱟᱪᱪᱷᱟ᱾ ᱜᱚᱝᱠᱮ, ᱱᱚᱣᱟ ᱯᱟᱹᱣᱨᱟᱹ ᱧᱩ ᱪᱤᱠᱟᱹ ᱛᱮᱠᱚ ᱠᱚᱢᱟ, ᱪᱤᱠᱟᱹ ᱛᱮᱠᱚ ᱪᱟᱵᱟᱭᱟ? ᱚᱞᱚᱜ ᱥᱮᱫ ᱪᱤᱠᱟᱹ ᱛᱮᱠᱚ ᱞᱟᱦᱟᱜᱼᱟ? ᱚᱱᱮ ᱟᱹᱰᱤ ᱜᱩᱱᱚᱢᱟᱱᱤ ᱦᱚᱲ ᱠᱚ ᱯᱟᱹᱣᱨᱟᱹ ᱧᱩ ᱛᱮᱠᱚ ᱜᱚᱡ ᱠᱟᱱᱟ᱾ ᱱᱚᱣᱟ ᱥᱩᱨ, ᱟᱞᱮ ᱟᱹᱛᱩ ᱥᱩᱨ ᱨᱮᱱ ᱜᱮ ᱚᱱᱟ ᱤᱭᱟᱹ ᱨᱤᱧ ᱚᱞ, ᱞᱟᱹᱭ ᱠᱟᱫᱟ᱾ ᱥᱚᱠᱛᱤᱯᱚᱫᱚ ᱢᱩᱨᱢᱩ ᱯᱨᱚᱯᱷᱮᱥᱚᱨ ᱮ ᱛᱟᱦᱮᱸ ᱠᱟᱱᱟ ᱢᱮᱪᱮᱫᱟ ᱨᱮ, ᱩᱱᱤ ᱯᱟᱹᱣᱨᱟᱹ ᱧᱩ ᱛᱮᱜᱮ ᱜᱚᱡ ᱮᱱᱟ᱾ ᱟᱹᱛᱷᱟᱹᱱ ᱦᱚᱲ ᱯᱟᱹᱣᱨᱟᱹ ᱧᱩ ᱛᱮᱠᱚ ᱜᱩᱡᱩᱜ ᱠᱟᱱᱟ᱾ ᱟᱪᱪᱷᱟ, ᱟᱪᱪᱷᱟ᱾ ᱯᱟᱹᱣᱨᱟᱹ, ᱚᱱᱟ ᱦᱟᱺᱰᱤ ᱫᱚ ᱵᱷᱟᱹᱞᱤ ᱡᱤᱱᱤᱥ ᱠᱟᱱᱟ᱾ ᱦᱟᱺᱰᱤ ᱫᱚ ᱵᱷᱟᱹᱞᱤ ᱡᱤᱱᱤᱥ ᱠᱟᱱᱟ᱾ ᱥᱤᱛᱩᱝ ᱥᱟᱦᱟᱣ ᱫᱟᱲᱮᱭᱟᱜᱼᱟ᱾ ᱦᱮᱸ, ᱨᱮᱭᱟᱲ ᱫᱟᱜ ᱢᱟᱹᱰᱤ, ᱦᱟᱺᱰᱤ ᱫᱟᱜ ᱵᱷᱟᱹᱞᱤ ᱡᱤᱱᱤᱥ ᱠᱟᱱᱟ, ᱯᱟᱹᱣᱨᱟᱹ ᱫᱚ ᱵᱟᱝ᱾ ᱟᱪᱪᱷᱟ, ᱟᱪᱪᱷᱟ᱾ ᱟᱨ ᱜᱚᱝᱠᱮ, ᱱᱚᱜᱼᱚᱭ ᱡᱮ ᱟᱢ ᱚᱞᱚᱜ ᱯᱟᱲᱦᱟᱜ ᱮᱢ ᱥᱮᱬᱟ ᱞᱮᱫᱟ, ᱚᱠᱟ ᱞᱮᱠᱟ ᱠᱟᱛᱮ, ᱚᱠᱟ ᱦᱳᱥᱴᱮᱞ ᱨᱮ ᱛᱟᱦᱮᱸ ᱠᱟᱛᱮ ᱥᱮ ᱚᱠᱟ ᱞᱮᱠᱟ ᱠᱟᱛᱮ ᱚᱞᱚᱜ ᱯᱟᱲᱦᱟᱜ ᱮᱢ ᱥᱮᱬᱟ ᱞᱮᱫᱟ, ᱱᱚᱣᱟ ᱤᱫᱤ ᱠᱟᱛᱮ ᱡᱩᱫᱤ ᱠᱟᱹᱴᱤᱡ ᱮᱢ ᱞᱟᱹᱭᱟ, ᱛᱟᱦᱚᱞᱮ ᱡᱟᱦᱟᱸᱭ ᱱᱤᱛᱚᱜ ᱨᱮᱱ ᱯᱟᱹᱴᱷᱩᱣᱟᱹ ᱠᱚ, ᱩᱱᱠᱩ ᱦᱚᱸ ᱫᱟᱲᱮ ᱠᱚ ᱧᱟᱢᱟ ᱡᱮ ᱵᱟᱝ, ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱟᱹᱰᱤ ᱠᱩᱨᱩᱢᱩᱴᱩ ᱠᱟᱛᱮ, ᱦᱳᱥᱴᱮᱞ ᱨᱮ ᱛᱟᱦᱮᱸ ᱠᱟᱛᱮ, ᱫᱩᱠ ᱦᱟᱨᱠᱮᱛ ᱥᱟᱦᱟᱣ ᱠᱟᱛᱮ ᱚᱞᱚᱜ ᱯᱟᱲᱦᱟᱜ ᱮ ᱥᱮᱬᱟᱣ ᱠᱟᱫᱟᱭ᱾ ᱟᱵᱚ ᱦᱚᱸ ᱚᱱᱠᱟ ᱠᱟᱛᱮ ᱚᱞᱚᱜ ᱯᱟᱲᱦᱟᱣ ᱞᱟᱜᱟᱣ ᱵᱚᱱᱟ᱾ ᱛᱚ ᱚᱱᱟ ᱟᱢᱟᱜ ᱥᱠᱩᱞ ᱡᱤᱭᱚᱱ ᱨᱮᱱᱟᱜ ᱠᱟᱛᱷᱟ ᱠᱟᱹᱴᱤᱡ ᱱᱟᱥᱮᱱᱟᱜ᱾ ᱟᱹᱰᱤ ᱨᱮᱸᱜᱮᱡ ᱡᱟᱞᱟ ᱜᱮ᱾ ᱤᱭᱟᱹ ᱫᱚ ᱚᱱᱟ ᱠᱞᱟᱥ 6 ᱠᱷᱚᱱ ᱫᱚ ᱠᱞᱟᱥ 8 ᱦᱟᱹᱵᱤᱡ ᱵᱳᱫᱷᱚᱭ ᱥᱴᱟᱭᱯᱮᱱᱰ ᱤᱧ ᱧᱟᱢ ᱞᱮᱫᱟ᱾ ᱟᱪᱪᱷᱟ᱾ ᱦᱮᱸ, ᱟᱨ ᱩᱱ ᱡᱚᱠᱷᱟᱡ ᱫᱚ ᱵᱮᱛᱚᱱ ᱞᱟᱜᱟᱜ ᱠᱟᱱ ᱛᱟᱦᱮᱱᱟ᱾ 5 ᱥᱤᱠᱟᱹ 1.5 ᱴᱟᱠᱟ, 2.5 ᱴᱟᱠᱟ, ᱟᱨ ᱟᱹᱫᱤᱵᱟᱹᱥᱤ ᱠᱚᱣᱟᱜ ᱫᱚ ᱦᱟᱯ ᱛᱟᱦᱮᱸ ᱠᱟᱱᱟ᱾ ᱟᱨ ᱠᱞᱟᱥ 10, 11 ᱨᱮᱫᱚ 3.5 ᱴᱟᱠᱟ᱾ ᱟᱫᱚ ᱚᱱᱟ ᱦᱳᱥᱴᱮᱞ ᱨᱮ ᱛᱟᱦᱮᱱ ᱞᱟᱹᱜᱤᱫ 4 ᱴᱟᱠᱟ, 4 ᱴᱟᱠᱟ ᱟᱨ 16 ᱥᱮᱨ ᱪᱟᱣᱞᱮ, ᱚᱱᱟ ᱮᱢ ᱦᱚᱸ ᱵᱚᱲᱚ ᱡᱟᱞᱟ᱾ ᱟᱫᱚ ᱤᱧ ᱫᱚ ᱠᱷᱟᱹᱞᱤ ᱢᱮᱱᱮᱡᱮᱫ ᱛᱟᱦᱮᱸᱫ ᱜᱮ, ᱢᱮᱱᱮᱡ ᱨᱮᱜᱮᱧ ᱛᱟᱦᱮᱱ ᱠᱟᱱ ᱛᱟᱦᱮᱱᱟ᱾ ᱟᱪᱪᱷᱟ᱾ ᱟᱫᱚ ᱚᱱᱮ 7 ᱢᱟᱥ ᱤᱧ ᱜᱤᱧ ᱛᱟᱦᱮᱸ ᱠᱟᱱᱟ ᱢᱮᱱᱮᱡᱟᱨ, ᱚᱱᱟ ᱠᱷᱚᱡ ᱜᱤᱧ ᱚᱰᱚᱠ ᱠᱮᱫ ᱛᱟᱦᱮᱱᱟ᱾ ᱟᱪᱪᱷᱟ, ᱟᱪᱪᱷᱟ᱾ ᱦᱮᱸ, ᱤᱱᱠᱟᱹ ᱠᱟᱛᱮ ᱤᱧ ᱟᱹᱰᱤ ᱠᱚᱥᱴᱚ ᱛᱤᱧ ᱯᱟᱲᱦᱟᱣ ᱠᱟᱫᱟ᱾ ᱟᱫᱚ ᱚᱱᱮ ᱠᱚᱞᱮᱡᱽ ᱨᱮ ᱵᱷᱚᱨᱛᱤᱜ ᱫᱚ ᱩᱱ ᱫᱚ 350 ᱴᱟᱠᱟ ᱞᱟᱜᱟᱜ ᱠᱟᱱ ᱛᱟᱦᱮᱱᱟ᱾ ᱟᱫᱚ ᱡᱩᱫᱤ 350 ᱴᱟᱠᱟ, ᱚᱱᱮ ᱦᱟᱭ ᱥᱠᱩᱞ ᱨᱮ ᱯᱟᱲᱦᱟᱣ ᱡᱚᱠᱷᱟᱡ ᱫᱚ ᱵᱟᱝᱜᱩᱲ ᱫᱟᱜ ᱨᱮ ᱫᱚ 20 ᱴᱟᱠᱟ ᱨᱤᱱ ᱞᱮ ᱦᱟᱛᱟᱣ ᱞᱮᱫᱟ ᱢᱤᱫᱴᱮᱱ ᱠᱤᱥᱟᱹᱬ ᱦᱚᱲ ᱴᱷᱮᱡ᱾ ᱟᱪᱪᱷᱟ᱾ ᱚᱱᱟ ᱥᱩᱫ ᱠᱟᱛᱮ᱾ ᱟᱨ ᱤᱭᱟᱹ 350 ᱴᱟᱠᱟ ᱡᱩᱫᱤ, ᱟᱫᱚ ᱨᱮᱸᱜᱮᱡ ᱦᱚᱛᱮᱡ ᱛᱮ ᱤᱧ ᱵᱟᱵᱟ ᱦᱚᱸ ᱵᱟᱭ ᱨᱤᱱ ᱞᱮᱫᱟ, ᱵᱟᱭ ᱦᱟᱣᱞᱟᱛ ᱞᱮᱫᱟ᱾ ᱟᱨ ᱡᱩᱢᱤ ᱡᱟᱭᱜᱟ ᱦᱚᱸ ᱵᱟᱹᱱᱩᱜ, ᱪᱮᱫ ᱡᱩᱢᱤ ᱡᱟᱭᱜᱟ ᱟᱹᱠᱷᱨᱤᱧ ᱠᱟᱛᱮ ᱟᱨ ᱤᱧᱟᱹᱜ ᱢᱮᱱ ᱛᱮᱠᱚ ᱟᱹᱠᱷᱨᱤᱧ ᱛᱮ ᱵᱟᱝ ᱠᱚ ᱟᱹᱠᱷᱨᱤᱧᱟ᱾ ᱚᱱᱟ ᱰᱟᱹᱦᱤ ᱰᱩᱝᱨᱤ ᱜᱟᱡᱟᱲ ᱠᱚ ᱢᱟᱜ ᱴᱟᱺᱰᱤ ᱠᱟᱛᱮ ᱞᱮ ᱡᱟᱭᱜᱟ ᱟᱠᱟᱫ, ᱠᱟᱨᱦᱟ ᱠᱟᱹᱫᱟᱹᱧ᱾ ᱚᱱᱟᱛᱤᱧ ᱢᱮᱱᱫᱟ ᱢᱤᱫ ᱜᱤᱫᱽᱨᱟᱹ ᱠᱷᱚᱱᱤᱧ ᱠᱟᱨᱦᱟ ᱟᱠᱟᱫ᱾ ᱥᱤᱢ ᱨᱟᱜ ᱠᱷᱚᱱ ᱞᱮ ᱠᱟᱨᱦᱟᱭᱟ ᱟᱨ ᱵᱮᱨ ᱨᱟᱠᱟᱵ ᱛᱮᱫᱚ ᱤᱧ ᱵᱟᱵᱟ ᱫᱚ ᱮᱴᱟᱜ ᱠᱤᱥᱟᱹᱬ ᱴᱷᱮᱱ ᱠᱟᱹᱢᱤ ᱪᱟᱞᱟᱜᱼᱟᱭ᱾ ᱟᱨ ᱠᱤᱥᱟᱹᱬ ᱫᱚ ᱤᱧ ᱦᱟᱲᱟᱢᱵᱟ ᱨᱮᱱ ᱥᱟᱰᱜᱮ ᱵᱷᱟᱫᱩ ᱦᱟᱲᱟᱢ ᱞᱮ ᱢᱮᱛᱟᱭᱟ, ᱩᱱᱤ ᱠᱤᱥᱟᱹᱬ ᱠᱟᱱᱟᱭ᱾ ᱴᱤᱱ ᱚᱲᱟᱜ ᱩᱱᱤ ᱜᱮᱭ ᱠᱚᱨᱟᱣ ᱟᱠᱟᱫ ᱛᱮ ᱴᱤᱱ ᱠᱚᱞᱮ ᱢᱮᱛᱟ ᱠᱚᱣᱟ᱾ ᱟᱪᱪᱷᱟ᱾ ᱠᱤᱥᱟᱹᱬ ᱫᱚ ᱵᱟᱨ ᱦᱚᱲ ᱜᱮᱠᱚ ᱛᱟᱦᱮᱸ ᱠᱟᱱᱟ᱾ ᱢᱤᱫᱴᱟᱝ ᱫᱚ ᱠᱷᱟᱯᱨᱟ ᱠᱚᱠᱚ ᱢᱮᱛᱟ ᱠᱚᱣᱟ, ᱠᱷᱟᱯᱨᱟ ᱚᱲᱟᱜ ᱞᱮᱫᱟᱭ, ᱟᱨ ᱢᱤᱫᱴᱮᱱ ᱫᱚ ᱴᱤᱱ ᱠᱚ, ᱟᱨ ᱵᱟᱹᱠᱤ ᱨᱮᱸᱜᱮᱡ ᱜᱮ, ᱡᱚᱛᱚ ᱦᱚᱲ ᱨᱮᱸᱜᱮᱡ ᱜᱮ᱾ ᱚᱱᱮ ᱚᱱᱠᱟ᱾ ᱟᱫᱚ ᱚᱱᱟ ᱯᱚᱭᱥᱟ ᱛᱟᱦᱮᱱ ᱠᱷᱟᱡ ᱫᱚ ᱡᱟᱦᱟᱸ ᱞᱮᱠᱟ ᱠᱟᱛᱮ ᱜᱤᱧ ᱯᱟᱲᱦᱟᱣ ᱠᱮᱭᱟ, ᱢᱟᱱᱮ ᱯᱟᱲᱦᱟᱣ ᱨᱮᱫᱚ ᱢᱮᱱᱫᱟᱹᱧ ᱦᱚᱲᱤᱧ ᱜᱤᱫᱽᱨᱟᱹ ᱴᱤᱭᱩᱥᱚᱱᱤᱧ ᱯᱟᱲᱦᱟᱣ ᱠᱮᱫ ᱠᱚᱣᱟ, ᱢᱮᱱᱫᱟᱹᱧ ᱫᱟᱠᱟ ᱛᱮᱫ ᱤᱢᱟᱹᱧ ᱯᱮᱭᱟ, ᱤᱧ ᱯᱟᱲᱦᱟᱣ ᱯᱮᱭᱟ᱾ ᱟᱫᱚ ᱚᱱᱟ ᱵᱷᱚᱨᱛᱤ ᱞᱟᱹᱜᱤᱫ ᱦᱚᱸ 350 ᱴᱟᱠᱟ, ᱩᱱ ᱫᱚ ᱵᱤᱨᱟᱴ ᱴᱟᱠᱟ᱾ ᱟᱞᱮ 62.5 ᱴᱟᱠᱟ ᱨᱮ ᱤᱧ ᱢᱟᱥᱴᱟᱨᱤᱧ ᱵᱚᱞᱚ ᱟᱠᱟᱱᱟ, 62.5 ᱴᱟᱠᱟ᱾ ᱟᱨ ᱱᱤᱛᱚᱜ 18,000 ᱤᱭᱟᱹ ᱜᱤᱧ ᱯᱮᱱᱥᱚᱱ ᱜᱤᱧ ᱧᱟᱢ᱾ ᱪᱮᱫ ᱞᱮᱠᱟ ᱩᱞᱴᱟᱹ ᱫᱤᱥᱚᱢ᱾ ᱩᱞᱴᱟᱹ ᱫᱤᱥᱚᱢ ᱜᱮ᱾ 62.5 ᱴᱟᱠᱟ ᱨᱤᱧ ᱵᱚᱞᱚ ᱟᱠᱟᱱ ᱢᱟᱥᱴᱟᱨᱤᱧ᱾ ᱟᱨ ᱱᱤᱛᱚᱜ 18,000 ᱤᱧ ᱯᱮᱱᱥᱚᱱ ᱜᱮ᱾ 18,370᱾ ᱟᱪᱪᱷᱟ, ᱟᱪᱪᱷᱟ, ᱟᱪᱪᱷᱟ᱾ ᱦᱮᱸ᱾ ᱟᱪᱪᱷᱟ, ᱵᱮᱥ᱾ ᱟᱨ ᱜᱚᱢᱠᱮ, ᱛᱮᱦᱮᱧ ᱫᱚ ᱦᱟᱸᱜ ᱢᱟᱪᱮᱫ ᱢᱟᱦᱟ ᱠᱟᱱᱟ, ᱛᱚ ᱩᱱᱠᱩ ᱢᱟᱪᱮᱫ ᱠᱚ ᱞᱟᱹᱜᱤᱫ ᱛᱮ ᱪᱮᱫ ᱥᱟᱸᱫᱮᱥ ᱮᱢ ᱮᱢᱟ? ᱢᱟᱱᱮ ᱢᱟᱪᱮᱫ ᱦᱩᱭᱩᱜ ᱞᱟᱹᱜᱤᱫ ᱛᱮ ᱪᱮᱫ ᱞᱮᱠᱟ ᱯᱚᱨᱤᱥᱨᱚᱢ ᱦᱩᱭᱩᱜᱼᱟ, ᱟᱨ ᱢᱟᱪᱮᱫ ᱠᱚ ᱞᱟᱹᱜᱤᱫ ᱥᱟᱸᱫᱮᱥ ᱪᱮᱫ ᱦᱮᱱᱟᱜᱼᱟ? ᱢᱟᱪᱮᱫ ᱠᱚᱫᱚ ᱢᱮᱱᱟ, ᱢᱟᱪᱮᱫ ᱠᱟᱱ ᱠᱷᱟᱡ ᱯᱮ, ᱟᱫᱚ ᱜᱤᱫᱽᱨᱟᱹ ᱠᱚ ᱞᱟᱹᱜᱤᱫ ᱫᱚ ᱚᱞ ᱯᱮ᱾ ᱟᱫᱚ ᱚᱞ ᱢᱟ ᱱᱮᱛᱟᱨ ᱢᱟ ᱵᱟᱝ ᱠᱚ ᱚᱞᱮᱫ᱾ ᱟᱭᱮ ᱵᱤᱭᱮ ᱮᱢᱮ ᱯᱟᱥ ᱦᱚᱲ ᱦᱚᱸ ᱚᱞᱚᱜ ᱫᱚ ᱵᱟᱠᱚ ᱫᱟᱲᱮᱭᱟᱜ ᱠᱟᱱᱟ, ᱵᱟᱝ ᱠᱚ ᱚᱞ ᱫᱟ᱾ ᱚᱞ ᱫᱚ ᱡᱷᱚᱛᱚ ᱦᱚᱲ ᱚᱞ ᱦᱩᱭᱩᱜᱼᱟ᱾ ᱡᱷᱚᱛᱚ ᱦᱚᱲ ᱠᱚ ᱚᱞ, ᱡᱷᱚᱛᱚ ᱦᱚᱲ, ᱢᱟᱪᱮᱫ ᱦᱚᱸ ᱟᱨ ᱯᱟᱹᱴᱷᱩᱣᱟᱹ ᱦᱚᱸ᱾ ᱢᱮᱱᱫᱟ, ᱪᱮᱫ ᱮᱢ ᱚᱞᱟ? ᱟᱫᱚ ᱱᱤᱡᱮᱨᱟᱜ ᱡᱤᱵᱚᱱᱤ ᱦᱚᱸ ᱵᱟᱢ ᱚᱞᱟ, ᱦᱟᱱᱟ ᱫᱤᱱᱟᱹᱢ ᱦᱤᱞᱳᱜ ᱰᱟᱭᱨᱤ ᱡᱩᱫᱤᱢ ᱚᱞᱟ ᱥᱮ, ᱰᱟᱭᱨᱤ ᱚᱞ ᱚᱞ ᱛᱮᱜᱮᱢ ᱥᱟᱦᱤᱛᱛᱤᱠᱚᱜᱼᱟ, ᱢᱟᱱᱮ ᱥᱟᱶᱦᱮᱫ᱾ ᱟᱪᱪᱷᱟ, ᱟᱪᱪᱷᱟ, ᱵᱮᱥ, ᱟᱹᱰᱤ ᱫᱟᱢᱟᱱ ᱠᱟᱛᱷᱟ ᱛᱚ᱾ ᱢᱟᱱᱮ ᱡᱩᱫᱤ ᱚᱞ ᱨᱮᱭᱟᱜ ᱪᱮᱫ ᱦᱚᱸ ᱵᱟᱢ ᱧᱟᱢ ᱮᱫᱟ, ᱛᱟᱦᱞᱮ ᱫᱤᱱᱟᱹᱢ ᱦᱤᱞᱳᱜ ᱱᱤᱡᱮᱨᱟᱜ ᱠᱟᱛᱷᱟ ᱚᱞ ᱤᱫᱤ ᱢᱮ, ᱪᱮᱫ ᱠᱚᱢ ᱪᱤᱠᱟᱹ ᱠᱮᱫᱟ᱾ ᱦᱮᱸ, ᱛᱮᱦᱮᱧ ᱟᱨ ᱚᱱᱟ ᱠᱚ ᱚᱞ ᱛᱮᱜᱮ ᱚᱱᱚᱞᱤᱭᱟᱹᱢ ᱛᱮᱭᱟᱨᱚᱜᱼᱟ᱾ ᱦᱮᱸ, ᱟᱨ ᱱᱤᱡᱮ ᱦᱚᱸᱢ ᱥᱟᱵᱫᱷᱟᱱᱚᱜᱼᱟ᱾ ᱢᱟᱱᱮ ᱛᱮᱦᱮᱧ ᱫᱚ 7ᱴᱟ ᱨᱤᱧ ᱵᱮᱨᱮᱫ ᱮᱱᱟ, ᱦᱚᱞᱟ ᱫᱚ 5ᱴᱟ ᱨᱤᱧ ᱵᱮᱨᱮᱫ ᱞᱮᱱᱟ, ᱰᱟᱭᱨᱤᱢ ᱚᱞ ᱞᱮᱠᱷᱟᱱ ᱟᱢ ᱛᱮᱜᱮ ᱟᱢᱟᱜ ᱫᱳᱥᱮᱢ ᱧᱮᱞ ᱧᱟᱢᱟ᱾ ᱟᱪᱪᱷᱟ, ᱟᱪᱪᱷᱟ᱾ ᱦᱮᱸ, ᱦᱚᱞᱟ ᱫᱚ 5ᱴᱟ ᱨᱤᱧ ᱵᱮᱨᱮᱫ ᱮᱱᱟ, ᱛᱮᱦᱮᱧ ᱫᱚ 6ᱴᱟ ᱨᱤᱧ ᱵᱮᱨᱮᱫ ᱮᱱᱟ, ᱛᱮᱦᱮᱧ ᱫᱚ 7ᱴᱟ ᱨᱤᱧ ᱵᱮᱨᱮᱫ ᱮᱱᱟ᱾ ᱟᱢ ᱛᱮᱜᱮ ᱟᱢᱮᱢ ᱥᱩᱫᱷᱨᱟᱹᱜᱼᱟ᱾ ᱱᱚᱣᱟ ᱛᱚ ᱮᱠᱫᱚᱢ ᱟᱹᱰᱤ ᱫᱟᱢᱟᱱ ᱠᱟᱛᱷᱟ ᱠᱟᱱᱟ᱾ ᱦᱮᱸ, ᱱᱚᱝᱠᱟ ᱠᱟᱛᱮ ᱜᱮ ᱚᱞ ᱤᱫᱤ ᱞᱮᱠᱷᱟᱡ ᱠᱚ ᱟᱠᱚᱣᱟᱜ ᱡᱤᱵᱚᱱ ᱠᱚ ᱵᱮᱱᱟᱣᱟ᱾ ᱟᱪᱪᱷᱟ, ᱟᱪᱪᱷᱟ᱾ ᱟᱨ ᱠᱟᱛᱷᱟ ᱨᱮᱦᱚᱸᱢ ᱡᱤᱛᱠᱟᱹᱨᱚᱜᱼᱟ᱾ ᱢᱟᱱᱮ, ᱱᱤᱛᱚᱜ ᱫᱚ ᱵᱟᱹᱧ ᱢᱮᱱᱫᱟ, ᱦᱟᱱᱮ ᱛᱤᱥ ᱨᱤᱧ ᱚᱞ ᱠᱟᱫᱟ, ᱚᱱᱟᱨᱮ ᱧᱮᱞ ᱢᱮ᱾ ᱟᱪᱪᱷᱟ᱾ ᱦᱳᱭ᱾ ᱵᱮᱥ, ᱟᱭᱢᱟ ᱥᱟᱨᱦᱟᱣ᱾ ᱟᱨ ᱢᱚᱴᱟᱢᱩᱴᱤ ᱟᱭᱢᱟ ᱠᱟᱛᱷᱟ ᱜᱮ ᱜᱟᱞᱢᱟᱨᱟᱣ ᱦᱩᱭᱱᱟ, ᱦᱮᱸ᱾ ᱥᱚᱢᱟᱡᱽ ᱨᱮᱭᱟᱜ ᱥᱮ ᱥᱟᱶᱛᱟ ᱨᱮᱭᱟᱜ, ᱦᱮᱸ᱾ ᱥᱟᱶᱦᱮᱫ ᱨᱮᱭᱟᱜ᱾ ᱦᱮᱸ᱾ ᱦᱳᱭ᱾ ᱟᱪᱪᱷᱟ᱾ ᱦᱮᱸ᱾ ᱟᱨ ᱥᱚᱧᱡᱚᱭ ᱵᱟᱹᱵᱩ, ᱦᱮᱸ, ᱥᱟᱨᱦᱟᱣ ᱜᱮ᱾ ᱥᱚᱧᱡᱚᱭ ᱵᱟᱹᱵᱩ, ᱡᱩᱫᱤ ᱟᱨ ᱡᱟᱦᱟᱱᱟᱜ ᱠᱩᱠᱞᱤ ᱡᱩᱫᱤ ᱜᱚᱢᱚᱥᱛᱟ ᱵᱟᱹᱵᱩ ᱴᱷᱮᱱᱮᱢ ᱫᱚᱦᱚᱭ ᱠᱷᱟᱱ᱾ ᱵᱟᱝ, ᱟᱫᱚ ᱦᱮᱸ, ᱟᱫᱚ ᱤᱧ ᱦᱚᱧ ᱦᱮᱸ, ᱱᱚᱝᱠᱟᱱ ᱢᱤᱫᱴᱮᱱ ᱯᱩᱨᱩᱫᱷᱩᱞ ᱚᱱᱚᱞᱤᱭᱟᱹ ᱥᱩᱨ ᱨᱮᱢ ᱧᱟᱢ ᱟᱠᱟᱫᱮᱭᱟ᱾ ᱧᱟᱢ, ᱧᱟᱢ᱾ ᱩᱱᱤ ᱴᱷᱮᱱ ᱠᱷᱚᱱᱟᱜ ᱡᱩᱫᱤ ᱟᱢᱟᱜ ᱟᱹᱰᱤ ᱜᱚᱨᱚᱵᱽ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ᱾ ᱱᱚᱜᱼᱚ ᱱᱚᱝᱠᱟ ᱯᱩᱨᱩᱫᱷᱩᱞ ᱚᱱᱚᱞᱤᱭᱟᱹ ᱥᱩᱨ ᱨᱮ ᱫᱩᱲᱩᱵ ᱠᱟᱛᱮ ᱤᱧ ᱯᱟᱱᱛᱮ ᱫᱟᱲᱮᱭ ᱠᱟᱫᱟ, ᱚᱱᱟᱜᱮ ᱢᱤᱫᱴᱮᱱ ᱟᱹᱰᱤ ᱜᱚᱨᱚᱵᱽ ᱨᱮᱱᱟᱜ ᱠᱟᱛᱷᱟ᱾ ᱟᱹᱰᱤ ᱜᱚᱨᱚᱵᱽ ᱤᱧ ᱵᱩᱡᱷᱟᱹᱣ ᱮᱫᱟ ᱤᱧ ᱦᱚᱸ᱾ ᱟᱪᱪᱷᱟ, ᱟᱪᱪᱷᱟ᱾ ᱵᱮᱥ, ᱛᱟᱦᱞᱮ ᱠᱷᱟᱱ ᱛᱮᱦᱮᱧᱟᱜ ᱜᱟᱞᱢᱟᱨᱟᱣ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱡᱚᱦᱟᱨ᱾ ᱟᱪᱪᱷᱟ, ᱦᱮᱸ, ᱡᱚᱦᱟᱨ ᱜᱮ, ᱡᱚᱦᱟᱨ, ᱡᱚᱦᱟᱨ, ᱡᱚᱦᱟᱨ᱾